ᱡᱟᱦᱟᱱᱟᱜ ᱨᱚᱲ ᱢᱮ᱾ ᱴᱷᱤᱠ, ᱴᱷᱤᱠ, ᱴᱷᱤᱠ᱾ ᱪᱮᱫ ᱮᱢ ᱦᱟᱛᱟᱣ ᱠᱮᱫᱟ ᱛᱟᱦᱞᱮ ᱚᱱᱟ ᱤᱭᱟᱹ, ᱵᱤᱡᱽᱱᱮᱥ ᱠᱟᱨᱰ? Business card. ᱢᱟ ᱞᱟᱹᱭ ᱢᱮ, ᱯᱳᱭᱞᱳ ᱨᱮ ᱵᱟᱢ ᱞᱟᱹᱭ ᱞᱮᱠᱷᱟᱡ ᱫᱚ᱾ ᱦᱟᱯᱮᱭᱟ᱾ ᱟᱹᱪᱩᱨ ᱢᱮ ᱠᱮᱢᱮᱨᱟ᱾ ᱦᱟᱭ ᱜᱟᱛᱮ ᱠᱚ, ᱱᱚᱜᱼᱚᱭ ᱞᱮ ᱦᱮᱡ ᱠᱟᱱᱟ ᱡᱷᱤᱞᱤᱢᱤᱞᱤ ᱯᱚᱲᱟᱰᱤ ᱯᱟᱛᱟ, ᱱᱚᱜᱼᱚᱭ ᱧᱮᱧᱮᱞ᱾ ᱱᱚᱜᱼᱚᱭ ᱯᱨᱚᱥᱛᱩᱛᱤ ᱪᱟᱞᱟᱜ ᱠᱟᱱᱟ, ᱤᱭᱟᱹ ᱨᱮᱱᱟᱜ ᱯᱟᱛᱟ ᱦᱩᱭᱩᱜᱼᱟ ᱱᱚᱰᱮ, ᱥᱴᱚᱞ ᱠᱚ ᱵᱟᱹᱭᱥᱟᱹᱜᱼᱟ, ᱚᱱᱟ ᱠᱚᱨᱮ ᱯᱮ ᱧᱮᱞ ᱫᱟᱲᱮᱭᱟᱜ ᱠᱟᱱᱟ᱾ ᱱᱩᱭ ᱢᱮᱱᱟᱭᱟ ᱥᱚᱢᱤᱨ, ᱟᱨ ᱩᱱᱤ ᱜᱟᱛᱮ ᱠᱚᱲᱟ ᱢᱤᱫᱴᱟᱝ ᱢᱮᱱᱟᱭᱟ᱾ ᱦᱟᱭ᱾ ᱱᱚᱣᱟ ᱯᱮ ᱧᱮᱧᱟᱢ ᱮᱫᱟ, ᱱᱚᱛᱮ ᱦᱚᱸ ᱥᱴᱚᱞ ᱞᱟᱹᱜᱤᱫ ᱵᱮᱱᱟᱣ ᱦᱩᱭ ᱠᱟᱱᱟ ᱯᱨᱚᱥᱛᱩᱛᱤ, ᱟᱨᱚ ᱦᱟᱱᱟ ᱫᱷᱟᱨᱮ ᱦᱚᱸ ᱥᱴᱚᱞ ᱞᱟᱹᱜᱤᱫ ᱦᱩᱭ ᱠᱟᱱᱟ᱾ ᱪᱚᱞᱚ ᱠᱟᱹᱴᱤᱡ ᱥᱩᱨ ᱥᱩᱨ ᱵᱚᱱ ᱧᱮᱞ ᱞᱮᱜᱮ, ᱚᱱᱛᱮ ᱵᱚᱱ ᱧᱮᱧᱟᱢ ᱮᱫᱟ᱾ ᱪᱚᱞᱚ ᱚᱱᱛᱮ ᱯᱟᱛᱟ ᱰᱟᱹᱦᱤ ᱥᱮᱫ᱾ ᱛᱮᱦᱮᱧ ᱦᱤᱡᱩᱜ ᱯᱮ ᱡᱷᱚᱛᱚ ᱦᱚᱲ ᱜᱮ᱾ ᱛᱮᱦᱮᱧ ᱦᱩᱭᱩᱜ ᱠᱟᱱᱟ, ᱛᱤᱱᱟᱹᱜ ᱠᱷᱚᱱᱟᱜ ᱭᱟ ᱜᱟᱭᱟᱱ ᱟᱨᱟᱢᱵᱷᱚᱜᱼᱟ? ᱜᱟᱭᱟᱱ ᱟᱨᱟᱢᱵᱷᱚᱜᱼᱟ ᱢᱚᱴᱟᱢᱩᱴᱤ 8ᱴᱟ, 8ᱴᱟ ᱥᱮᱫ ᱠᱷᱚᱱᱟᱜ ᱜᱟᱭᱟᱱ ᱟᱨᱟᱢᱵᱷᱚᱜᱼᱟ᱾ ᱟᱨ ᱯᱟᱛᱟ ᱮᱱᱮᱡ ᱫᱚ ᱜᱟᱯᱟ ᱥᱮᱛᱟᱜ ᱦᱩᱭᱩᱜᱼᱟ, ᱢᱟᱱᱮ ᱨᱚᱵᱤᱵᱟᱨ ᱥᱮᱛᱟᱜ ᱢᱚᱴᱟᱢᱩᱴᱤ 6ᱴᱟ ᱥᱮᱫ ᱠᱷᱚᱱᱟᱜ ᱦᱩᱭᱩᱜᱼᱟ᱾ ᱜᱟᱭᱟᱱ ᱪᱟᱵᱟ ᱞᱮᱱᱠᱷᱟᱱ ᱜᱮ ᱯᱟᱛᱟ ᱮᱱᱮᱡ ᱟᱨᱟᱢᱵᱷᱚᱜᱼᱟ᱾ ᱟᱨ ᱟᱹᱰᱤ ᱩᱛᱟᱹᱨ ᱱᱮᱣᱛᱟ ᱯᱮᱲᱟ ᱠᱚ ᱢᱮᱱᱟᱜ ᱠᱚᱣᱟ, ᱩᱱᱠᱩ ᱠᱚ ᱛᱮᱦᱮᱧ ᱢᱚᱴᱟᱢᱩᱴᱤ 4ᱴᱟ ᱥᱮᱫ ᱠᱷᱚᱱᱟᱜ ᱜᱮ ᱟᱨᱟᱢᱵᱷᱚᱜᱼᱟ ᱦᱟᱸᱜ ᱠᱷᱟᱱ᱾ ᱱᱮᱣᱛᱟ ᱯᱮᱲᱟ ᱠᱚ ᱢᱮᱱᱟᱜ ᱠᱚᱣᱟ, ᱩᱱᱠᱩ ᱠᱚ ᱡᱟᱦᱟᱱᱟᱜ ᱵᱟᱨᱮᱛᱮ ᱵᱷᱟᱥᱚᱱ ᱠᱚ ᱞᱟᱹᱭᱟ᱾ ᱱᱚᱣᱟ ᱠᱟᱹᱴᱤᱡ ᱥᱴᱚᱞ ᱠᱚᱵᱚᱱ ᱧᱮᱞ ᱞᱮᱜᱮ᱾ ᱪᱚᱞᱚ ᱞᱟᱦᱟ ᱥᱮᱫ ᱵᱚᱱ ᱦᱚᱸ, ᱧᱮᱞ ᱞᱟᱦᱟ ᱥᱮᱫ ᱜᱮ ᱱᱚᱛᱮ᱾ ᱯᱮ ᱦᱚᱲ ᱞᱟᱭᱤᱵᱷ ᱢᱮᱱᱟᱜ ᱠᱚᱣᱟ᱾ ᱱᱚᱜᱼᱚᱭ ᱱᱚᱛᱮ ᱠᱷᱚᱱᱟᱜ᱾ ᱦᱮᱞᱳ᱾ ᱚᱱᱟ ᱠᱚᱨᱮ ᱦᱟᱸᱜ ᱠᱷᱟᱱ ᱵᱳᱭ ᱫᱚᱠᱟᱱ, ᱜᱮᱸᱫᱟᱜ ᱫᱚᱠᱟᱱ, ᱟᱨ ᱪᱮᱫ ᱫᱚᱠᱟᱱ ᱭᱟ? ᱟᱨ ᱪᱮᱫ ᱫᱚᱠᱟᱱ ᱦᱩᱭᱩᱜᱼᱟ? ᱜᱮᱸᱫᱟᱜ ᱫᱚᱠᱟᱱ, ᱵᱳᱭ ᱫᱚᱠᱟᱱ, ᱟᱨ ᱵᱳᱭ ᱫᱚᱠᱟᱱ, ᱟᱨ ᱠᱷᱮᱞᱱᱟ ᱫᱚᱠᱟᱱ, ᱠᱷᱮᱞᱱᱟ ᱫᱚᱠᱟᱱ, ᱡᱚᱛᱚ ᱞᱟᱹᱰᱩ ᱫᱚᱠᱟᱱ, ᱞᱟᱹᱰᱩ ᱫᱚᱠᱟᱱ᱾ ᱟᱹᱰᱤ ᱠᱤᱪᱷᱩ ᱜᱮ ᱦᱤᱡᱩᱜᱼᱟ, ᱡᱚᱛᱚ ᱨᱚᱠᱚᱢ ᱜᱮ ᱦᱳᱭ, ᱦᱤᱡᱩᱜᱼᱟ, ᱦᱮᱸ ᱥᱮ? ᱟᱨᱚ ᱚᱸᱰᱮ ᱫᱚ ᱤᱭᱟᱹ ᱦᱩᱭᱩᱜ ᱞᱟᱹᱜᱤᱫ, ᱚᱱᱮ ᱪᱤᱨ ᱠᱚ ᱩᱰᱷᱟᱹᱣ ᱞᱟᱹᱜᱤᱫ ᱯᱚᱲᱟᱰᱤ ᱯᱟᱛᱟ ᱨᱮ ᱢᱟᱨᱥᱟᱞ ᱜᱟᱶᱛᱟ ᱪᱤᱨ ᱩᱰᱷᱟᱹᱣ ᱠᱟᱹᱢᱤ ᱠᱚ ᱪᱟᱞᱟᱜ ᱠᱟᱱᱟ᱾ ᱱᱚᱜᱼᱚᱭ ᱠᱚ ᱯᱨᱚᱥᱛᱩᱛᱤᱭᱮᱫᱟ ᱱᱤᱛᱚᱜ᱾ ᱱᱤᱛᱚᱜ ᱛᱤᱱᱟᱹᱜ ᱵᱟᱡᱟᱜ ᱠᱟᱱᱟ ᱴᱟᱭᱤᱢ? ᱴᱟᱭᱤᱢ ᱵᱟᱡᱟᱜ ᱠᱟᱱ ᱛᱟᱢᱟ ᱠᱚᱢ ᱥᱮ ᱠᱚᱢ 9ᱴᱟ 19᱾ 9ᱴᱟ 19, ᱢᱚᱴᱟᱢᱩᱴᱤ 10ᱴᱟ 11ᱴᱟ ᱥᱮᱫ ᱪᱤᱨ ᱩᱰᱷᱟᱹᱣ ᱦᱩᱭᱩᱜᱼᱟ᱾ ᱚᱱᱟ ᱠᱚᱨᱮ ᱥᱴᱚᱞ ᱵᱟᱹᱭᱥᱟᱹᱜᱼᱟ᱾ ᱟᱪᱪᱷᱟ, ᱠᱷᱩᱫᱤᱨᱟᱢ ᱢᱟᱱᱰᱤ ᱞᱟᱹᱭᱫᱟᱭ thanks. ᱴᱷᱤᱠ ᱜᱮᱭᱟ, ᱟᱹᱰᱤ ᱱᱟᱯᱟᱭ᱾ ᱚᱸᱰᱮ ᱢᱤᱫᱴᱟᱝ ᱥᱴᱚᱞ ᱞᱮ ᱦᱟᱛᱟᱣ ᱮᱫᱟ, ᱡᱚᱛᱚ ᱦᱚᱲ ᱜᱮ ᱦᱤᱡᱩᱜ ᱯᱮ ᱦᱟᱸᱜ ᱠᱷᱟᱱ᱾ ᱱᱚᱸᱰᱮ ᱦᱟᱸᱜ ᱫᱚᱠᱟᱱ ᱞᱮ ᱵᱟᱹᱭᱥᱟᱹᱣᱟ᱾ ᱟᱨ ᱱᱩᱭ ᱠᱚᱢᱤᱴᱤ ᱵᱚᱭᱦᱟ ᱱᱚᱸᱰᱮ ᱫᱩᱲᱩᱵ ᱠᱟᱱ ᱛᱟᱵᱚᱱᱟᱭ᱾ ᱦᱮᱸ, ᱠᱚᱢᱤᱴᱤ ᱵᱚᱭᱦᱟ ᱫᱩᱲᱩᱵ ᱠᱟᱱᱟ ᱠᱚ, ᱱᱩᱠᱩ ᱱᱚᱸᱰᱮ ᱯᱨᱚᱥᱛᱩᱛᱤ ᱠᱚ ᱦᱟᱛᱟᱣ ᱮᱫᱟ, ᱚᱠᱚᱭ ᱚᱠᱟᱨᱮ ᱥᱴᱚᱞ ᱠᱚ ᱦᱟᱛᱟᱣᱟ᱾ ᱟᱨ ᱱᱚᱛᱮ ᱫᱚ, ᱱᱚᱛᱮ ᱫᱚ ᱫᱚᱠᱟᱱ ᱠᱚ ᱵᱟᱹᱭᱥᱟᱹᱣ ᱮᱫᱟ᱾ ᱱᱚᱛᱮ ᱯᱚᱲᱟᱰᱤ ᱥᱮᱫ ᱠᱷᱚᱱᱟᱜ ᱡᱟᱦᱟᱸᱭ ᱠᱚᱠᱚ ᱦᱤᱡᱩᱜᱼᱟ, ᱩᱱᱠᱩ ᱠᱚᱠᱚ ᱧᱮᱞᱟ᱾ ᱱᱚᱸᱰᱮ ᱫᱚ ᱰᱟᱭᱨᱮᱠᱴ ᱫᱚ ᱵᱚᱞᱚᱜ ᱡᱟᱭᱜᱟ ᱫᱚ ᱦᱟᱱᱮ ᱦᱟᱸᱰᱮ ᱢᱮᱱ ᱜᱮᱴ ᱢᱮᱱᱟᱜᱼᱟ ᱠᱷᱟᱱ, ᱫᱮᱠᱷᱟᱣ ᱟᱯᱮ ᱚᱠᱟ ᱥᱮᱫ ᱛᱮᱠᱚ ᱵᱚᱞᱚᱜ ᱠᱟᱱᱟ, ᱡᱚᱲᱟ ᱡᱚᱡᱚ ᱫᱟᱨᱮ ᱢᱮᱱᱟᱜᱼᱟ᱾ ᱚᱱᱛᱮ ᱫᱚ ᱢᱩᱪᱟᱹᱫ ᱞᱮᱠᱟᱱ ᱢᱩᱪᱟᱹᱫ ᱮᱱᱟ, ᱟᱨ ᱥᱴᱮᱡᱽ ᱵᱮᱱᱟᱜ ᱠᱟᱱᱟ ᱦᱟᱸᱜ᱾ ᱦᱳᱭ, ᱚᱸᱰᱮ ᱫᱚ ᱪᱤᱨ ᱩᱰᱷᱟᱹᱣ ᱨᱮᱱᱟᱜ ᱠᱟᱹᱢᱤ ᱪᱟᱞᱟᱜ ᱠᱟᱱᱟ ᱦᱟᱸᱜ ᱠᱷᱟᱱ᱾ ᱚᱸᱰᱮ ᱠᱚ ᱠᱟᱹᱴᱤᱡ ᱠᱚ ᱚᱱᱟ ᱠᱚᱠᱚ ᱯᱚᱨᱤᱥᱠᱟᱨ ᱵᱟᱲᱟᱭᱮᱫᱼᱟ᱾ ᱟᱨ ᱱᱚᱛᱮ ᱦᱩᱭᱩᱜ ᱠᱟᱱᱟ ᱥᱴᱮᱡᱽ ᱦᱟᱸᱜ ᱜᱟᱭᱟᱱ ᱦᱩᱭᱩᱜ ᱞᱟᱹᱜᱤᱫ᱾ ᱚᱸᱰᱮ ᱥᱟᱱᱟᱢ ᱠᱚᱜᱮ ᱛᱟᱨᱟᱥᱤᱧ ᱮᱠᱫᱚᱢ ᱥᱮᱴᱮᱨᱚᱜ ᱛᱟᱵᱚᱱ ᱯᱮ᱾ ᱛᱟᱨᱟᱥᱤᱧ ᱠᱷᱚᱱᱟᱜ ᱜᱟᱯᱟ ᱳᱭ 12ᱴᱟ ᱦᱟᱹᱨᱤᱡ, ᱫᱤᱱᱟᱹᱢᱟᱱ 12ᱴᱟ ᱦᱟᱹᱨᱤᱡ᱾ ᱱᱚᱰᱮ ᱦᱟᱸᱜ ᱜᱟᱭᱟᱱ ᱦᱩᱭᱩᱜᱼᱟ᱾ ᱱᱚᱸᱰᱮ ᱠᱚ ᱟᱹᱜᱩ ᱠᱚᱣᱟ ᱫᱟᱥ ᱥᱟᱣᱩᱱᱰ ᱡᱷᱤᱞᱤᱢᱤᱞᱤ᱾ ᱡᱷᱤᱞᱤᱢᱤᱞᱤ ᱢᱮᱱᱟᱭᱟ ᱢᱟ᱾ ᱜᱟᱭᱟᱱ ᱵᱷᱟᱹᱜᱤ ᱦᱩᱭᱩᱜᱼᱟ᱾ ᱱᱚᱸᱰᱮ ᱦᱟᱸᱜ ᱯᱟᱛᱟ ᱮᱱᱮᱡ ᱫᱚ ᱦᱩᱭᱩᱜᱼᱟ᱾ ᱢᱟᱹᱡᱷᱤ ᱦᱟᱲᱟᱢ ᱥᱮ ᱚᱠᱚᱭ ᱢᱟᱹᱡᱷᱤ? ᱚ, ᱟᱪᱪᱷᱟ, ᱟᱪᱪᱷᱟ, ᱯᱩᱡᱟᱹ ᱪᱟᱞᱟᱜ ᱠᱟᱱᱟ᱾ ᱟᱪᱪᱷᱟ, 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 ᱱᱟᱭᱠᱮ ᱯᱩᱡᱟᱹ ᱛᱮᱦᱮᱧ ᱠᱟᱹᱢᱤ ᱦᱚᱨᱟ ᱪᱟᱞᱟᱜ ᱠᱟᱱᱟ, ᱯᱩᱡᱟᱹ ᱯᱟᱥᱟ ᱨᱮᱱᱟᱜ᱾ ᱟᱪᱪᱷᱟ, ᱛᱟᱨ ᱢᱮᱱᱟᱜᱼᱟ ᱚᱱᱛᱮ᱾ ᱦᱮᱸ, ᱚᱸᱰᱮ ᱥᱴᱮᱡᱽ ᱪᱟᱞᱟᱜ ᱠᱟᱱᱟ᱾ ᱥᱩᱥᱤᱞ ᱫᱟ ᱢᱮᱱᱟᱭᱟ ᱤᱭᱟᱹ ᱞᱟᱛᱟᱨ ᱨᱮ, ᱥᱴᱮᱡᱽ ᱞᱟᱛᱟᱨ ᱨᱮ᱾ ᱤᱭᱩᱴᱩᱵᱟᱨ ᱪᱮᱫ ᱞᱮᱠᱟᱱᱟ? ᱤᱭᱩᱴᱩᱵᱟᱨ ᱚᱸᱰᱮ ᱵᱮᱱᱟᱣ ᱫᱟᱭ᱾ ᱢᱟᱭᱤᱠ ᱠᱚ ᱱᱚᱣᱟ ᱠᱚᱨᱮ ᱠᱚ ᱨᱮᱰᱤ ᱠᱟᱫᱟ᱾ ᱫᱟᱥ ᱥᱟᱣᱩᱱᱰ ᱨᱮᱱᱟᱜ ᱡᱷᱤᱞᱤᱢᱤᱞᱤ᱾ ᱱᱚᱜᱼᱚᱭ ᱚᱯᱟᱨᱮᱴᱚᱨ ᱢᱮᱱᱟᱭᱟ ᱥᱩᱥᱤᱞ ᱫᱟ, ᱞᱟᱛᱟᱨ ᱨᱮ ᱢᱮᱱᱟᱭᱟ᱾ ᱦᱮᱡ ᱞᱮᱱᱠᱷᱟᱱ ᱥᱟᱱᱟᱢ ᱠᱚ ᱧᱟᱯᱟᱢ ᱯᱮ ᱥᱩᱥᱤᱞ ᱫᱟ ᱥᱟᱞᱟᱜ᱾ ᱟᱨ ᱱᱚᱜᱼᱚᱭ ᱮᱠᱷᱚᱱᱳ ᱟᱹᱣᱨᱤ ᱪᱟᱞᱟᱜᱼᱟ ᱠᱟᱹᱢᱤ, ᱢᱚᱴᱟᱢᱩᱴᱤ ᱦᱩᱭᱩᱜ ᱠᱟᱱᱟ, ᱟᱨ ᱠᱤᱪᱷᱩ ᱠᱷᱚᱱ ᱠᱷᱟᱱ ᱜᱮ ᱦᱟᱸᱜ ᱢᱚᱴᱟᱢᱩᱴᱤ 12ᱴᱟ ᱱᱟᱜᱟᱫ ᱠᱚᱢᱯᱞᱤᱴᱚᱜᱼᱟ ᱥᱴᱮᱡᱽ ᱠᱚ᱾ ᱱᱚᱜᱼᱚᱭ ᱱᱚᱰᱮ ᱢᱟᱭᱤᱠ ᱠᱚ, ᱤᱭᱟᱹ ᱠᱚ, ᱪᱚᱸᱜᱟ ᱠᱚᱠᱚ ᱫᱚᱦᱚ ᱠᱟᱫᱟ᱾ ᱪᱚᱸᱜᱟ ᱫᱚ ᱪᱮᱫ ᱠᱚ ᱞᱟᱹᱭᱟ? ᱪᱚᱸᱜᱟ ᱜᱮ? ᱢᱟᱭᱤᱠ ᱪᱚᱸᱜᱟ᱾ ᱚ, ᱟᱪᱪᱷᱟ, ᱢᱟᱭᱤᱠ ᱪᱚᱸᱜᱟ᱾ ᱟᱨ ᱱᱚᱜᱼᱚ ᱱᱚᱝᱠᱟᱛᱮ ᱥᱴᱚᱞ ᱵᱟᱹᱭᱥᱟᱹᱜᱼᱟ ᱱᱚᱝᱠᱟᱛᱮ᱾ ᱦᱟᱱᱮ ᱧᱮᱞ ᱢᱮ, ᱟᱨᱚ ᱪᱷᱳ ᱱᱮᱭ, ᱪᱷᱳ ᱱᱮᱭ ᱜᱟᱹᱲᱤ᱾ ᱱᱚᱜᱼᱚ ᱱᱚᱝᱠᱟ ᱛᱮ ᱦᱟᱸᱜ ᱠᱷᱟᱱ সব ভিডিও পোস্ট করবে ডিএম রুসিকা। ᱚᱵᱚᱥᱥᱚ, ᱚᱵᱚᱥᱥᱚ, ᱚᱵᱚᱥᱥᱚ᱾ ᱜᱟᱯᱟ ᱦᱟᱸᱜ ᱛᱟᱦᱮᱱ ᱯᱮ ᱤᱭᱟᱹ ᱨᱮ, ᱪᱮᱱᱮᱞ ᱨᱮ᱾ ᱦᱮᱸ, ᱢᱤᱫ ᱫᱷᱟᱣ ᱦᱚᱲ ᱠᱚ ᱡᱟᱣᱨᱟ ᱞᱮᱱᱠᱷᱟᱱ ᱵᱚᱭᱦᱟ ᱱᱚᱰᱮ ᱞᱟᱭᱤᱵᱷ ᱵᱟᱝ ᱜᱟᱱᱚᱜᱼᱟ, ᱦᱳᱭ ᱥᱮ? ᱢᱟᱱᱮ ᱱᱮᱴᱣᱟᱨᱠ ᱵᱟᱭ ᱠᱟᱹᱢᱤᱭᱟ᱾ ᱵᱟᱠᱷᱟᱱ ᱵᱚᱞᱮ ᱞᱟᱭᱤᱵᱷ ᱵᱟᱭ ᱮᱢ ᱞᱮᱫᱟ, ᱟᱫᱚ ᱞᱟᱭᱤᱵᱷ ᱚᱱᱟ ᱠᱷᱟᱹᱛᱤᱨ ᱵᱟᱝ ᱦᱩᱭᱩᱜᱼᱟ ᱡᱮ ᱢᱤᱫ ᱫᱷᱟᱣ ᱦᱚᱲ ᱠᱚᱠᱚ ᱡᱟᱣᱨᱟ ᱥᱟᱹᱛ ᱞᱮᱱᱠᱷᱟᱱ ᱮᱭ ᱢᱟᱱᱮ ᱞᱟᱭᱤᱵᱷ ᱮᱢ ᱵᱟᱝ ᱜᱟᱱᱚᱜᱼᱟ ᱟᱨᱠᱤ, ᱢᱟᱱᱮ ᱱᱮᱴᱣᱟᱨᱠ ᱰᱤᱥᱴᱟᱵᱟᱭ, ᱴᱷᱤᱠ ᱟᱪᱷᱮ᱾ ᱟᱨ ᱞᱟᱭᱴᱤᱝ ᱡᱩᱫᱤ ᱴᱷᱤᱠ ᱴᱷᱟᱠ ᱛᱟᱦᱮᱱᱟ, ᱛᱟᱦᱚᱞᱮ ᱧᱤᱫᱟᱹ ᱵᱮᱲᱟ ᱨᱮᱱᱟᱜ ᱯᱨᱳᱜᱨᱟᱢ ᱠᱚ ᱵᱷᱟᱹᱜᱤ ᱤᱭᱟᱹᱜᱼᱟ᱾ ᱜᱟᱭᱟᱱ ᱢᱮᱱᱟᱜᱼᱟ, ᱛᱤᱱᱟᱹᱜ ᱜᱟᱱ ᱢᱮᱱᱟᱜᱼᱟ? 10ᱴᱤ ᱥᱮ 12ᱴᱤ, ᱚᱱᱠᱟ ᱜᱮ ᱢᱮᱱᱟᱜᱼᱟ, 10-12ᱴᱤ ᱜᱟᱭᱟᱱ ᱢᱮᱱᱟᱜᱼᱟ᱾ ᱦᱤᱡᱩᱜ ᱯᱮ ᱧᱮᱧᱮᱞ, ᱴᱷᱤᱠ ᱟᱪᱷᱮ᱾ ᱦᱮᱸ, ᱟᱹᱰᱤ ᱩᱛᱟᱹᱨ ᱚᱱᱚᱞᱤᱭᱟᱹ ᱠᱚᱜᱮ ᱠᱚ ᱦᱤᱡᱩᱜ ᱠᱟᱱᱟ᱾ ᱚᱠᱚᱭᱟᱜ ᱚᱠᱚᱭ ᱯᱮ ᱠᱩᱥᱤᱭᱟᱛᱟ ᱵᱚᱱᱟ, ᱠᱟᱹᱴᱤᱡ ᱱᱚᱸᱰᱮ ᱯᱮ ᱧᱮᱞᱟ, ᱵᱷᱟᱹᱜᱤ ᱵᱟᱹᱲᱤᱡ, ᱦᱮᱸ ᱵᱟᱝ? ᱟᱵᱚ ᱩᱫᱩᱜ, ᱟᱵᱚ ᱧᱮᱞ ᱦᱚᱪᱚ ᱞᱟᱹᱜᱤᱫ ᱜᱮᱠᱚ ᱩᱫᱩᱜ ᱟᱵᱚᱱᱟ᱾ ᱟᱫᱚ ᱦᱤᱡᱩᱜ ᱯᱮ ᱥᱟᱱᱟᱢ ᱜᱮ ᱧᱮᱧᱮᱞ᱾ ᱦᱮᱸ, ᱟᱨ ᱱᱚᱣᱟ ᱠᱚᱨᱮ ᱫᱚ ᱥᱴᱚᱞ ᱵᱟᱹᱭᱥᱟᱹᱜᱼᱟ᱾ ᱱᱚᱜᱼᱚ ᱱᱚᱣᱟ ᱠᱚ ᱯᱮ ᱧᱮᱞ ᱮᱫᱟ, ᱱᱚᱣᱟ ᱠᱚᱨᱮ ᱮᱭ ᱵᱳᱭ ᱫᱚᱠᱟᱱ, ᱮᱭ ᱛᱟᱯᱚᱨᱮ ᱮᱭ ᱜᱮᱸᱫᱟᱜ ᱫᱚᱠᱟᱱ, ᱟᱨᱚ ᱦᱟᱹᱵᱤ ᱡᱟᱹᱵᱤ ᱦᱮᱱᱛᱮᱱ ᱫᱚᱠᱟᱱ ᱠᱚ ᱵᱟᱹᱭᱥᱟᱹᱜᱼᱟ᱾ ᱟᱨ ᱱᱚᱜᱼᱚᱭ ᱯᱮ ᱧᱮᱧᱟᱢ ᱮᱫᱟ, ᱤᱧ ᱟᱨ ᱥᱚᱢᱤᱨ ᱢᱮᱱᱟᱜ ᱞᱤᱧᱟ᱾ ᱟᱨ ᱴᱷᱤᱠ ᱜᱮᱭᱟ᱾ ᱥᱤᱛᱩᱝ ᱦᱚᱸ ᱫᱚᱢᱮ ᱥᱤᱛᱩᱝ ᱠᱟᱱᱟ, ᱧᱮᱞ ᱜᱮᱭᱟ ᱯᱮ᱾ ᱟᱨ ᱛᱟᱹᱣ ᱨᱮᱦᱚᱸ ᱞᱤᱧ ᱦᱮᱡ ᱠᱟᱱᱟ ᱚᱱᱛᱮ ᱵᱮᱱᱟᱣ ᱟᱨᱠᱤ, ᱞᱟᱭᱤᱵᱷ ᱪᱟᱹᱞᱩ ᱠᱟᱫᱟᱞᱤᱧ᱾ ᱟᱪᱪᱷᱟ, ᱱᱟᱭᱤᱴ ᱡᱟᱛᱨᱟ ᱨᱮ ᱞᱟᱭᱤᱵᱷ ᱨᱮ ᱦᱤᱡᱩᱜ ᱵᱮᱱ ᱫᱟᱫᱟ᱾ ᱱᱚᱰᱮ ᱞᱟᱭᱤᱵᱷ ᱵᱟᱭ ᱠᱟᱹᱢᱤᱭᱟ ᱵᱚᱭᱦᱟ᱾ ᱱᱮᱴᱣᱟᱨᱠ ᱫᱚᱢᱮ ᱱᱮᱴᱣᱟᱨᱠ ᱯᱨᱚᱵᱞᱮᱢ ᱜᱮᱭᱟ, ᱢᱟᱱᱮ ᱮᱭ ᱠᱚᱭᱮᱠ, ᱢᱟᱱᱮ 10-12 ᱦᱟᱡᱟᱨ ᱦᱚᱲ ᱠᱚ ᱡᱟᱣᱨᱟᱜᱼᱟ, ᱴᱷᱤᱠ ᱟᱪᱷᱮ᱾ ᱱᱚᱰᱮ ᱱᱮᱴᱣᱟᱨᱠ ᱵᱟᱭ ᱠᱟᱹᱢᱤᱭᱟ᱾ ᱱᱤᱛᱚᱜ ᱠᱟᱹᱢᱤᱭᱮᱫᱟ, ᱱᱤᱛᱚᱜ ᱫᱚ ᱯᱷᱟᱸᱠᱟ ᱜᱮᱭᱟ, ᱱᱤᱛᱚᱜ ᱫᱚ ᱟᱹᱣᱨᱤ ᱠᱚ ᱦᱤᱡᱩᱜᱼᱟ᱾ ᱟᱨ ᱱᱚᱰᱮ ᱫᱚ ᱥᱟᱱᱛᱟᱲᱟᱜ ᱜᱟᱲ ᱠᱚᱨᱮᱱᱟᱜ ᱪᱤᱱᱦᱟᱹᱯ ᱠᱚᱠᱚ ᱫᱮᱠᱷᱟᱣᱟ ᱦᱟᱸᱜ ᱠᱷᱟᱱ᱾ ᱱᱚᱰᱮ ᱦᱮᱡ ᱠᱚ ᱱᱚᱜᱼᱚᱭ ᱠᱚ ᱵᱮᱱᱟᱣ ᱪᱟᱞᱟᱜ ᱠᱟᱱᱟ ᱠᱟᱹᱢᱤ ᱠᱚ᱾ ᱱᱚᱰᱮ ᱚᱠᱟ ᱡᱟᱹᱛᱤ ᱯᱟᱹᱨᱤᱥ ᱜᱟᱲ ᱠᱚ, ᱦᱮᱸ, ᱦᱟᱸᱜ ᱠᱷᱟᱱ ᱡᱚᱛᱚ ᱦᱚᱲ ᱵᱚᱞᱚᱜ ᱛᱟᱵᱚᱱ ᱯᱮ᱾ ᱦᱮᱡ ᱠᱟᱛᱮ ᱦᱟᱸᱜ ᱧᱮᱧᱟᱢ ᱟᱯᱮ, ᱚᱸᱰᱮ ᱠᱟᱹᱢᱤ ᱪᱟᱞᱟᱜ ᱠᱟᱱᱟ ᱦᱟᱸᱜ ᱠᱷᱟᱱ᱾ ᱫᱷᱤᱱᱟᱹᱱ ᱟᱹᱭᱩᱵ ᱠᱷᱟᱱ ᱜᱮ ᱦᱟᱸᱜ ᱠᱷᱟᱱ ᱥᱟᱱᱟᱢ ᱯᱮ ᱧᱮᱧᱟᱢᱟ, ᱱᱚᱰᱮ ᱯᱮ ᱥᱮᱴᱮᱨ ᱞᱮᱱᱠᱷᱟᱱ ᱜᱮ᱾ ᱡᱩᱫᱤᱭᱳ ᱵᱷᱤᱰᱤᱭᱳ ᱯᱳᱥᱴ ᱦᱩᱭᱩᱜᱼᱟ, ᱛᱟᱹᱣ ᱦᱤᱡᱩᱜ ᱛᱟᱵᱚᱱ ᱯᱮ᱾ ᱟᱪᱪᱷᱟ, ᱴᱩᱰᱩ ᱚᱯᱷᱤᱥᱤᱭᱟᱞ, ᱱᱟᱭᱤᱥ᱾ ᱦᱚᱯᱚᱱ ᱵᱟᱹᱵᱩ, thank you. ᱟᱨ ᱚᱸᱰᱮ ᱫᱚ ᱱᱟᱭᱠᱮ ᱵᱟᱵᱟ ᱯᱩᱡᱟᱹ ᱯᱟᱥᱟ ᱠᱮᱫᱟ᱾ ᱱᱤᱛᱚᱜ ᱦᱟᱱᱮ ᱦᱟᱸᱰᱮ ᱮᱭ ᱥᱟᱨᱡᱚᱢ ᱰᱷᱟᱹᱨᱣᱟᱹᱜ ᱵᱤᱫ ᱠᱟᱛᱮ᱾ ᱦᱳᱭ, ᱟᱨ ᱱᱚᱰᱮ ᱱᱤᱛᱚᱜ ᱱᱚᱜᱼᱚᱭ ᱥᱴᱚᱞ ᱠᱚ ᱚᱠᱚᱭ ᱚᱠᱟ ᱨᱮᱠᱚ ᱦᱟᱛᱟᱣ ᱠᱟᱜᱼᱟ, ᱚᱱᱟ ᱠᱚᱠᱚ ᱧᱮᱞᱮᱜᱼᱟ᱾ ᱟᱪᱪᱷᱟ, ᱢᱮᱱ ᱜᱮᱴ ᱞᱤᱧ ᱫᱮᱠᱷᱟᱣ ᱮᱫᱟ, ᱚᱱᱛᱮ ᱢᱮᱱ ᱜᱮᱴ ᱠᱚ ᱵᱮᱱᱟᱣ ᱠᱟᱫᱟ᱾ ᱚᱸᱰᱮ ᱦᱩᱭᱩᱜ ᱠᱟᱱᱟ ᱢᱮᱱ ᱜᱮᱴ᱾ ᱱᱚᱝᱠᱟ ᱛᱮᱠᱚ ᱦᱤᱡᱩᱜᱼᱟ ᱥᱟᱱᱟᱢ ᱜᱮ᱾ ᱵᱟᱨᱭᱟ ᱡᱚᱡᱚ ᱫᱟᱨᱮ ᱢᱮᱱᱟᱜᱼᱟ᱾ ᱢᱮᱱ ᱜᱮᱴ ᱱᱚᱣᱟ ᱫᱚ᱾ ᱢᱮᱱ ᱜᱮᱴ, ᱱᱚᱣᱟ ᱫᱚ ᱢᱮᱱ ᱜᱮᱴ᱾ ᱱᱚᱜᱼᱚᱭ ᱥᱴᱚᱞ ᱠᱚ ᱵᱟᱹᱭᱥᱟᱹᱣ ᱟᱨᱟᱢᱵᱚ ᱥᱩᱨᱩ ᱠᱟᱱᱟ ᱦᱟᱸᱜ ᱠᱷᱟᱱ᱾ ᱚᱱᱟ ᱫᱚ ᱦᱩᱭᱩᱜ ᱠᱟᱱᱟ ᱢᱮᱱ ᱜᱮᱴ᱾ ᱚᱱᱟ ᱫᱚ ᱨᱟᱥᱛᱟ ᱫᱚ ᱪᱟᱞᱟᱣᱱᱟ ᱥᱚᱡᱷᱮ ᱯᱚᱲᱟᱰᱤ᱾ ᱚᱱᱟ ᱫᱷᱟᱨᱮ ᱫᱚ ᱯᱚᱲᱟᱰᱤ ᱪᱟᱞᱟᱣᱱᱟ᱾ ᱟᱨ ᱱᱚᱣᱟ ᱫᱷᱟᱨᱮ ᱨᱮᱱᱟᱜ ᱫᱚ ᱪᱟᱞᱟᱣᱱᱟ ᱵᱩᱨᱩᱰᱟᱸᱜᱟ, ᱡᱚᱥᱯᱩᱨ᱾ ᱡᱚᱥᱯᱩᱨ, ᱠᱟᱴᱟᱜᱚᱲᱟ, ᱦᱟᱨᱟᱫᱟ᱾ ᱦᱟᱱᱛᱮ ᱪᱟᱞᱟᱣᱱᱟ ᱟᱹᱰᱤ ᱡᱷᱟᱹᱞ᱾ ᱟᱨ ᱱᱚᱣᱟ ᱦᱚᱸ ᱪᱟᱞᱟᱣᱱᱟ, ᱱᱚᱣᱟ ᱫᱷᱟᱨᱮ ᱨᱮᱱᱟᱜ ᱫᱚ ᱪᱟᱞᱟᱣᱱᱟ ᱡᱷᱤᱞᱤᱢᱤᱞᱤ, ᱯᱚᱲᱟᱰᱤ, ᱮᱭ ᱪᱷᱮᱸᱫᱟ ᱯᱟᱛᱷᱚᱨ ᱥᱮᱫ ᱪᱟᱞᱟᱣᱱᱟ, ᱮᱭ ᱯᱩᱛᱞᱟᱹᱰᱟᱸᱜᱟ, ᱵᱟᱨᱤᱠᱳᱞ᱾ ᱟᱨ ᱪᱟᱞᱟᱣᱱᱟ ᱨᱟᱱᱤᱵᱟᱸᱫᱷ᱾ ᱪᱟᱠᱷᱱᱟ ᱵᱮᱱ ᱟᱹᱜᱩᱭᱮᱫᱟ ᱥᱮ? ᱪᱟᱠᱷᱱᱟ ᱵᱮᱱ ᱟᱹᱜᱩᱭᱮᱫᱟ ᱥᱮ? ᱯᱩᱨᱩᱞᱤᱭᱟᱹ, ᱱᱚᱣᱟ ᱨᱟᱥᱛᱟ ᱨᱮᱫᱚ ᱯᱩᱨᱩᱞᱤᱭᱟᱹ ᱡᱮᱞᱟ ᱠᱷᱚᱱᱟᱜ ᱟᱹᱰᱤ ᱦᱚᱲ ᱠᱚ ᱦᱤᱡᱩᱜᱼᱟ᱾ ᱟᱹᱞᱤᱧ ᱦᱚᱸᱞᱤᱧ ᱦᱤᱡᱩᱜᱼᱟ, ᱟᱹᱞᱤᱧ ᱦᱚᱸ ᱯᱩᱨᱩᱞᱤᱭᱟᱹ ᱡᱮᱞᱟ ᱨᱮᱱ ᱠᱟᱱ ᱜᱮᱭᱟᱞᱤᱧ᱾ ᱟᱨ ᱥᱟᱱᱟᱢ ᱠᱚ ᱦᱤᱡᱩᱜ ᱯᱮ, ᱟᱨ ᱡᱩᱫᱤ ᱯᱮ ᱧᱮᱧᱟᱢ ᱞᱤᱧᱟ, ᱛᱟᱦᱚᱞᱮ ᱠᱟᱹᱴᱤᱡ ᱫᱚ ᱨᱚᱲ ᱟᱹᱞᱤᱧ ᱯᱮ, ᱦᱮᱸ ᱥᱮ? ᱵᱟᱠᱷᱟᱱ ᱯᱮ ᱞᱟᱹᱭᱟ ᱵᱟᱹᱠᱤᱱ ᱨᱚᱲᱟ᱾ ᱦᱳᱭ, ᱠᱟᱹᱴᱤᱡ ᱟᱹᱞᱤᱧ ᱩᱨᱩᱢ ᱠᱟᱹᱞᱤᱧ ᱯᱮ, ᱩᱨᱩᱢ ᱠᱟᱹᱞᱤᱧ ᱯᱮ᱾ ᱟᱹᱞᱤᱧ ᱫᱚ ᱜᱚᱴᱟ ᱜᱮᱞᱤᱧ ᱧᱮᱧᱟᱢᱚᱜᱼᱟ᱾ ᱦᱳᱭ, ᱟᱨ ᱜᱚᱴᱟ ᱜᱮᱞᱤᱧ ᱛᱟᱦᱮᱱᱟ, ᱡᱟᱦᱟᱸ ᱡᱟᱭᱜᱟ ᱨᱮ ᱯᱟᱛᱟ ᱦᱩᱭᱩᱜᱼᱟ, ᱚᱱᱟ ᱠᱚᱨᱮ ᱞᱤᱧ ᱛᱟᱦᱮᱱ ᱜᱮᱭᱟ᱾ ᱟᱨ ᱨᱚᱲ ᱫᱚ ᱨᱚᱲ ᱟᱹᱞᱤᱧ ᱯᱮ, ᱟᱹᱞᱤᱧ ᱵᱟᱹᱞᱤᱧ ᱨᱚᱲ ᱨᱮᱦᱚᱸ ᱟᱯᱮ ᱨᱮᱦᱚᱸ ᱨᱚᱲ ᱟᱹᱞᱤᱧ ᱯᱮ᱾ ᱦᱮᱸ, ᱵᱟᱠᱷᱟᱱ ᱯᱮ ᱞᱟᱹᱭᱟ, "ᱵᱟᱝ, ᱫᱟᱫᱟ ᱛᱟᱹᱠᱤᱱ ᱵᱟᱹᱠᱤᱱ ᱨᱚᱲᱟ, ᱥᱮ ᱵᱷᱟᱭ ᱛᱟᱹᱠᱤᱱ ᱵᱟᱹᱠᱤᱱ ᱨᱚᱲᱟ, ᱦᱮᱸ, ᱥᱮ ᱵᱚᱭᱦᱟ ᱵᱟᱹᱠᱤᱱ ᱨᱚᱲᱟ᱾" ᱨᱚᱲ ᱜᱮᱭᱟᱞᱤᱧ, ᱠᱤᱱᱛᱩ ᱟᱫᱚ ᱴᱟᱴᱠᱟ ᱟᱹᱰᱤ ᱦᱚᱲ ᱠᱚ ᱩᱨᱩᱢ ᱞᱤᱧᱟ ᱛᱚ, ᱚᱠᱚᱭ ᱠᱚ ᱞᱟᱹᱭᱟ, ᱟᱯᱮ ᱛᱮᱜᱮ ᱨᱚᱲ ᱦᱩᱭᱩᱜ ᱛᱟᱯᱮᱭᱟ᱾ ᱨᱚᱲ ᱟᱹᱞᱤᱧ ᱯᱮ, "ᱪᱮᱞᱮ ᱫᱟᱫᱟ, ᱪᱮᱫ ᱞᱮᱠᱟ ᱢᱮᱱᱟᱜ ᱵᱤᱱᱟ?" ᱦᱮᱸ ᱥᱮ ᱵᱟᱝ? ᱦᱮᱸ, ᱡᱟᱦᱟᱱᱟᱜ ᱜᱮ ᱢᱤᱫᱴᱟᱝ ᱞᱟᱹᱭ ᱯᱮ, ᱠᱟᱹᱴᱤᱡ ᱨᱟᱹᱥᱠᱟᱹ ᱞᱤᱧ ᱵᱩᱡᱷᱟᱹᱣᱟ ᱟᱹᱞᱤᱧ ᱦᱚᱸ, ᱡᱮ ᱵᱟᱝ ᱢᱮᱱᱟᱜ ᱠᱚᱣᱟ ᱠᱤᱪᱷᱩ ᱵᱚᱭᱦᱟ ᱛᱟᱠᱚ᱾ ᱦᱮᱸ, ᱵᱚᱭᱦᱟ ᱛᱟᱠᱚ ᱢᱮᱱᱟᱜ ᱠᱚᱣᱟ, ᱠᱟᱹᱴᱤᱡ ᱠᱚ ᱜᱚᱞᱯᱷᱚ ᱵᱟᱲᱟᱭᱟ ᱥᱮᱠᱤᱱ ᱨᱚᱲ ᱵᱟᱲᱟᱭᱟ ᱡᱟᱦᱟᱸ ᱠᱚᱨᱮ ᱧᱟᱯᱟᱢ ᱵᱟᱲᱟ᱾ ᱦᱮᱸ, ᱚᱸᱰᱮ ᱯᱚᱲᱟᱰᱤ ᱯᱟᱛᱟ ᱦᱩᱭᱩᱜᱼᱟ ᱱᱚᱸᱰᱮ, ᱚᱸᱰᱮ ᱦᱮᱞᱛᱷ ᱥᱮᱱᱴᱟᱨ ᱦᱚᱸ ᱢᱮᱱᱟᱜᱼᱟ ᱥᱩᱨ ᱨᱮ᱾ ᱱᱮᱛᱟᱨ ᱱᱟᱣᱟ ᱠᱚ ᱵᱮᱱᱟᱣ ᱠᱟᱫᱟ, ᱫᱤᱱ ᱠᱟᱞᱚᱢ ᱫᱚ ᱵᱟᱝ ᱛᱟᱦᱮᱸ ᱞᱮᱱᱟ᱾ ᱟᱨ ᱱᱮᱥ ᱠᱚ ᱵᱮᱱᱟᱣ ᱠᱟᱫᱟ, ᱟᱹᱣᱨᱤ ᱪᱟᱹᱞᱩᱜᱼᱟ ᱟᱨᱠᱤ᱾ ᱟᱹᱣᱨᱤ ᱠᱷᱚᱱᱟᱜ ᱜᱮ ᱱᱩᱠᱩ ᱠᱚ ᱦᱤᱡᱩᱜ ᱠᱟᱱᱟ ᱦᱟᱸᱜ ᱠᱷᱟᱱ ᱯᱚᱨᱚᱵᱽ ᱧᱮᱞ᱾ ᱯᱟᱛᱟ ᱧᱮᱞ ᱠᱚ᱾ ᱯᱟᱛᱟ ᱧᱮᱞ ᱠᱚ ᱦᱤᱡᱩᱜ ᱠᱟᱱᱟ᱾ ᱱᱩᱠᱩ ᱯᱮ ᱧᱮᱞ ᱫᱟᱲᱮ ᱠᱚ ᱠᱟᱱᱟ, ᱱᱤᱛᱚᱜ ᱠᱷᱚᱱᱟᱜ ᱡᱟᱭᱜᱟ ᱠᱚ ᱫᱚᱠᱷᱚᱞ ᱠᱟᱜᱼᱟ᱾ ᱦᱮᱸ᱾ ᱛᱟᱯᱚᱨᱮ ᱡᱟᱦᱟᱸᱭ ᱠᱚ ᱥᱴᱚᱞ ᱠᱚᱠᱚ ᱦᱟᱛᱟᱣ ᱠᱟᱫᱟ, ᱮᱰᱵᱷᱟᱱᱥ ᱨᱮ ᱵᱟᱝ ᱦᱮᱡ ᱞᱮᱱᱠᱷᱟᱱ ᱴᱷᱤᱠ ᱴᱷᱟᱠ ᱴᱟᱭᱤᱢ ᱨᱮ ᱫᱚᱠᱟᱱ ᱠᱚ ᱵᱟᱠᱚ ᱠᱷᱩᱞᱟᱹᱣ ᱫᱟᱲᱮᱭᱟᱜᱼᱟ᱾ ᱯᱟᱛᱟ ᱧᱮᱞ ᱛᱚᱨᱟᱭ ᱯᱮ᱾ ᱱᱤᱛᱚᱜ ᱨᱮ ᱯᱟᱛᱟ ᱧᱮᱞ ᱯᱮ ᱦᱮᱡ ᱠᱚᱜ ᱠᱟᱱᱟ᱾ ᱦᱟᱯᱮ, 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 ᱟᱨ ᱜᱟᱹᱰᱤ ᱦᱤᱡᱩᱜ ᱠᱟᱱᱟ᱾ ᱪᱚᱞᱚ ᱦᱟᱱᱛᱮ, ᱚᱸᱰᱮ ᱜᱟᱹᱰᱤ, ᱡᱟᱦᱟᱸᱭ ᱠᱚ ᱮᱢᱟᱨᱡᱮᱱᱥᱤ ᱡᱩᱫᱤ ᱯᱟᱲᱟᱣ ᱟᱯᱮᱭᱟ ᱟᱨᱠᱤ, ᱯᱟᱛᱟ ᱧᱮᱞ ᱦᱮᱡ ᱠᱟᱛᱮ ᱚᱸᱰᱮ ᱧᱮᱞ ᱯᱮ ᱦᱟᱸᱜ ᱠᱷᱟᱱ, ᱱᱚᱜᱼᱚᱭ ᱱᱚᱰᱮ, ᱱᱚᱜᱼᱚᱭ ᱤᱭᱟᱹ ᱥᱩᱨ ᱨᱮᱜᱮ ᱜᱟᱹᱰᱭᱟᱹ ᱢᱮᱱᱟᱜᱼᱟ, ᱱᱚᱜᱼᱚᱭ ᱱᱚᱰᱮ ᱯᱟᱛᱟ ᱴᱟᱺᱰᱤ ᱱᱚᱰᱮ᱾ ᱦᱮᱸ, ᱚᱸᱰᱮ ᱵᱮᱠ ᱥᱟᱭᱤᱰ, ᱯᱟᱛᱟ ᱴᱟᱺᱰᱤ ᱵᱮᱠ ᱥᱟᱭᱤᱰ ᱨᱮᱜᱮ ᱚᱸᱰᱮ ᱦᱟᱸᱜ ᱚᱱᱠᱟ ᱱᱚᱜᱼᱚᱭ ᱢᱤᱫᱴᱟᱝ ᱡᱟᱢ ᱫᱟᱨᱮ ᱢᱮᱱᱟᱜᱼᱟ᱾ ᱚᱸᱰᱮ ᱡᱟᱢ ᱫᱟᱨᱮ ᱛᱟᱭᱚᱢ ᱥᱮᱫ ᱨᱮᱜᱮ ᱢᱤᱫᱴᱟᱝ ᱯᱩᱠᱷᱨᱤ ᱢᱮᱱᱟᱜᱼᱟ ᱚᱸᱰᱮ᱾ ᱯᱩᱠᱷᱨᱤ ᱢᱮᱱᱟᱜᱼᱟ᱾ ᱢᱟᱱᱮ ᱯᱩᱠᱷᱨᱤ ᱵᱚᱞᱛᱮ ᱦᱚᱸᱜᱼᱚ ᱱᱟᱴᱟᱜ ᱚᱲᱟᱜ ᱥᱩᱨ ᱨᱮ᱾ ᱚᱱᱟᱴᱟᱜ ᱚᱲᱟᱜ ᱡᱩᱫᱤ ᱯᱮ ᱧᱟᱢᱟ, ᱛᱟᱦᱚᱞᱮ ᱞᱟᱹᱭ ᱯᱮ ᱡᱮ ᱫᱟᱜ ᱦᱚᱸᱞᱮ ᱧᱟᱢ ᱠᱟᱫᱟ᱾ ᱦᱚᱸᱜᱼᱚ ᱱᱚᱸᱰᱮ ᱫᱟᱜ ᱢᱮᱱᱟᱜᱼᱟ᱾ ᱦᱮᱸ, ᱞᱟᱡ ᱠᱚ ᱱᱩᱱᱟᱹᱜ ᱜᱚᱨᱚᱢ ᱨᱮᱦᱚᱸ ᱵᱟᱹᱲᱤᱡ ᱜᱮ ᱫᱟᱲᱮᱭᱟᱜᱼᱟ᱾ ᱟᱫᱚ ᱦᱚᱸᱜᱼᱚ ᱱᱚᱸᱰᱮ ᱦᱤᱡᱩᱜ ᱛᱟᱵᱚᱱ ᱯᱮ, ᱚᱱᱛᱮ ᱵᱟᱹᱫᱽ ᱵᱟᱹᱭᱦᱟᱹᱲ ᱚᱥᱩᱵᱤᱫᱷᱟ ᱵᱟᱹᱱᱩᱜᱼᱟ᱾ ᱟᱵᱚ ᱥᱟᱱᱛᱟᱲᱟᱜ ᱫᱚ ᱯᱮ ᱵᱟᱲᱟᱭ ᱜᱮᱭᱟ ᱛᱚ, ᱵᱟᱹᱫᱽ ᱵᱟᱹᱭᱦᱟᱹᱲ ᱵᱤᱨ ᱠᱚᱨᱮ ᱤᱭᱟᱹ ᱠᱚᱨᱮ ᱜᱚᱴᱟ ᱜᱮ ᱵᱚᱱ ᱠᱷᱟᱹᱞᱤ ᱫᱟᱲᱮᱭᱟᱜᱼᱟ ᱟᱨᱠᱤ᱾ ᱦᱮᱸ, ᱡᱟᱦᱟᱸ ᱴᱷᱮᱱ ᱜᱮ ᱠᱷᱟᱹᱞᱤ ᱦᱚᱴᱚ ᱠᱟᱛᱮ ᱱᱚᱸᱰᱮ ᱢᱚᱴᱟᱢᱩᱴᱤ ᱟᱹᱨᱩᱵ ᱡᱟᱭᱜᱟ ᱢᱮᱱᱟᱜᱼᱟ᱾ ᱦᱮᱸ, ᱡᱚᱛᱷᱮᱥᱴᱚ ᱫᱟᱜ ᱢᱮᱱᱟᱜᱼᱟ ᱟᱨᱠᱤ, ᱥᱟᱯᱷᱟ ᱞᱮᱠᱟ ᱫᱚ᱾ ᱟᱨ ᱛᱩᱯᱩ ᱫᱚ ᱛᱩᱯᱩᱱ ᱠᱟᱱ ᱜᱮᱭᱟ ᱠᱚ ᱦᱚᱲ ᱫᱚ᱾ ᱵᱷᱟᱜᱮ ᱜᱮᱭᱟ, ᱫᱟᱜ ᱫᱚ ᱵᱟᱝ ᱵᱟᱹᱲᱤᱡᱼᱟ᱾ ᱟᱪᱪᱷᱟ, ᱱᱚᱣᱟ ᱦᱚᱸ ᱢᱤᱫᱴᱟᱝ ᱡᱟᱦᱟᱸᱭ ᱠᱚ ᱵᱟᱯᱮ ᱧᱮᱞ ᱠᱟᱫᱟ ᱡᱮ ᱯᱟᱛᱟ ᱴᱟᱺᱰᱤ ᱪᱟᱞᱟᱣ ᱠᱟᱛᱮ ᱦᱟᱸᱜ ᱠᱷᱟᱱ ᱫᱟᱜ ᱠᱚᱨᱮᱱᱟᱜ ᱚᱥᱩᱵᱤᱫᱷᱟ ᱦᱩᱭᱩᱜᱼᱟ᱾ ᱫᱟᱜ ᱫᱚ ᱵᱟᱝ ᱚᱥᱩᱵᱤᱫᱷᱟ, ᱟᱨ ᱧᱩ ᱫᱟᱜ ᱫᱚ ᱦᱚᱭᱛᱳ ᱴᱮᱝᱠᱤ ᱦᱚᱭᱛᱳ ᱠᱚ ᱟᱹᱜᱩᱭᱟ᱾ ᱴᱮᱝᱠᱤ ᱢᱮᱱᱟᱜᱼᱟ ᱠᱤ ᱱᱤᱛᱚᱜ? ᱴᱮᱝᱠᱤ ᱟᱹᱣᱨᱤ ᱠᱚ ᱟᱹᱜᱩᱭᱟ᱾ ᱴᱮᱝᱠᱤ ᱟᱹᱣᱨᱤ ᱠᱚ ᱟᱹᱜᱩᱭᱟ, ᱦᱚᱭᱛᱳ ᱠᱚ ᱟᱹᱜᱩᱭᱟ ᱦᱟᱸᱜ ᱠᱷᱟᱱ᱾ ᱫᱟᱜ ᱠᱚᱫᱚ ᱵᱟᱝ ᱚᱥᱩᱵᱤᱫᱷᱟ᱾ ᱫᱟᱜ ᱫᱚ ᱚᱱᱛᱮ ᱨᱮᱦᱚᱸ ᱧᱟᱢᱚᱜᱼᱟ, ᱠᱚᱞ ᱢᱮᱱᱟᱜᱼᱟ᱾ ᱠᱟᱹᱴᱤᱡ ᱱᱚᱰᱮ ᱠᱷᱚᱱᱟᱜ ᱞᱮ ᱪᱟᱞᱟᱣ ᱞᱮᱱᱠᱷᱟᱡ ᱜᱮ ᱠᱟᱹᱴᱤᱡ᱾ ᱚᱸᱰᱮ ᱥᱩᱨ, ᱚᱱᱮ ᱚᱸᱰᱮ ᱚᱱᱛᱮ ᱡᱩᱫᱤ ᱯᱮ ᱪᱟᱞᱟᱜᱼᱟ, ᱚᱱᱮ ᱚᱱᱛᱮ ᱯᱮ ᱪᱟᱞᱟᱣ ᱞᱮᱱᱠᱷᱟᱡ ᱜᱮ ᱡᱚᱡᱚᱢ ᱫᱷᱟᱨᱮ ᱨᱮ ᱠᱚᱞ ᱢᱮᱱᱟᱜᱼᱟ᱾ ᱠᱚᱞ ᱢᱮᱱᱟᱜᱼᱟ᱾ ᱚᱱᱮ ᱚᱸᱰᱮ ᱡᱚᱡᱚᱢ ᱛᱤ ᱫᱷᱟᱨᱮ ᱨᱮ, ᱨᱳᱰ ᱫᱷᱟᱨᱮ ᱨᱮᱜᱮ᱾ ᱵᱟᱠᱷᱟᱱ ᱯᱮ ᱞᱟᱹᱭᱟ ᱯᱚᱲᱟᱰᱤ ᱢᱳᱲ ᱵᱟᱝ ᱪᱟᱞᱟᱣ ᱞᱮᱱᱠᱷᱟᱱ ᱫᱟᱜ ᱵᱟᱞᱮ ᱧᱟᱢᱟ, ᱚᱱᱠᱟ ᱫᱚ ᱵᱟᱝ᱾ ᱠᱚᱞ ᱢᱮᱱᱟᱜᱼᱟ, ᱚᱱᱮ ᱚᱸᱰᱮ ᱦᱚᱸ ᱠᱚᱞ ᱢᱮᱱᱟᱜᱼᱟ, ᱚᱱᱮ ᱚᱸᱰᱮ ᱤᱭᱟᱹ ᱨᱮ ᱯᱟᱛᱟ ᱴᱟᱺᱰᱤ ᱦᱟᱱᱟ ᱫᱷᱟᱨᱮ ᱴᱷᱮᱱ᱾ ᱦᱳᱭ᱾ ᱚᱱᱟ ᱯᱟᱛᱟ ᱴᱟᱺᱰᱤ ᱪᱚᱛᱛᱚᱨ ᱨᱮᱜᱮ ᱴᱤᱭᱩ ᱠᱚᱞ ᱦᱚᱸ ᱢᱮᱱᱟᱜᱼᱟ᱾ ᱟᱪᱪᱷᱟ, ᱱᱚᱣᱟ ᱥᱮᱱᱴᱟᱨ ᱴᱷᱮᱱ ᱠᱚᱞ ᱵᱟᱠᱚ ᱵᱟᱹᱭᱥᱟᱹᱣ ᱠᱟᱫᱟ ᱱᱚᱸᱰᱮ? ᱱᱚᱸᱰᱮ ᱵᱟᱠᱚ ᱵᱟᱹᱭᱥᱟᱹᱣ ᱠᱟᱫᱟ᱾ ᱚᱸᱰᱮ? ᱵᱟᱝ, ᱵᱟᱝ᱾ ᱦᱮᱸ? ᱵᱟᱝ᱾ ᱟᱪᱪᱷᱟ, ᱟᱪᱪᱷᱟ, ᱱᱚᱸᱰᱮ ᱰᱷᱮᱠᱚᱡ ᱠᱚᱞ ᱵᱟᱹᱱᱩᱜᱼᱟ, ᱱᱚᱸᱰᱮ ᱫᱚ ᱴᱮᱝᱠᱤ ᱢᱮᱱᱟᱜᱼᱟ᱾ ᱵᱟᱠᱷᱟᱱ ᱯᱮ ᱞᱟᱹᱭᱟ ᱥᱮᱱᱴᱟᱨ ᱴᱷᱮᱱ ᱫᱚ ᱰᱷᱮᱠᱚᱡ ᱠᱚᱞ, ᱰᱷᱮᱠᱚᱡ ᱠᱚᱞ ᱫᱚ ᱵᱟᱹᱱᱩᱜᱼᱟ, ᱱᱚᱸᱰᱮ ᱫᱚ ᱴᱮᱝᱠᱤ ᱢᱮᱱᱟᱜᱼᱟ, ᱠᱤᱱᱛᱩ ᱮᱠᱷᱚᱱ ᱟᱹᱣᱨᱤ ᱠᱚ ᱪᱟᱹᱞᱩᱭᱟ ᱥᱮ, ᱦᱚᱭᱛᱳ ᱯᱮᱨᱮᱡ ᱦᱚᱲ ᱵᱟᱹᱱᱩᱜ ᱠᱚᱣᱟ, ᱵᱟᱠᱚ ᱯᱮᱨᱮᱡ ᱠᱟᱫᱟ᱾ ᱟᱫᱚ ᱠᱚ ᱯᱮᱨᱮᱡ ᱞᱮᱠᱷᱟᱱ ᱫᱚ ᱟᱹᱰᱤ ᱵᱷᱟᱹᱞᱤ ᱠᱚᱜᱼᱟ᱾ ᱟᱨ ᱡᱟᱭᱦᱳᱠ ᱟᱨᱠᱤ, ᱪᱟᱹᱞᱩ ᱵᱟᱹᱱᱩᱜᱼᱟ ᱛᱚ, ᱪᱟᱹᱞᱩ ᱛᱟᱦᱮᱸ ᱞᱮᱱᱠᱷᱟᱱ ᱫᱚ ᱚᱵᱚᱥᱥᱚ ᱧᱟᱢ ᱠᱚᱜᱼᱟ᱾ ᱟᱨ ᱠᱚᱢᱤᱴᱤ ᱠᱚ ᱴᱮᱝᱠᱤ ᱠᱚ ᱟᱹᱜᱩᱭᱮᱫᱟ ᱦᱟᱸᱜ ᱠᱷᱟᱱ, ᱫᱟᱜ ᱴᱮᱝᱠᱤ ᱵᱮᱵᱚᱥᱛᱷᱟ ᱫᱚ ᱛᱟᱦᱮᱱᱟ᱾ ᱱᱚᱜᱼᱚ ᱱᱚᱸᱰᱮ ᱯᱮ ᱧᱮᱞ ᱮᱫᱟ, ᱱᱚᱛᱮ ᱯᱚᱲᱟᱰᱤ ᱥᱮᱫ ᱠᱷᱚᱱ ᱦᱮᱡ ᱞᱮᱱᱠᱷᱟᱱ ᱱᱚᱜᱼᱚ ᱱᱚᱝᱠᱟ ᱯᱮ ᱧᱮᱧᱟᱢᱟ, ᱱᱚᱜᱼᱚ ᱱᱚᱝᱠᱟ᱾ ᱟᱨ ᱱᱚᱣᱟ ᱜᱮ ᱯᱟᱛᱟ ᱴᱟᱺᱰᱤ ᱫᱚ ᱦᱟᱸᱜ᱾ ᱟᱫᱚ ᱩᱨᱩᱢ ᱩᱨᱩᱢ ᱦᱚᱲ ᱠᱚ ᱦᱤᱡᱩᱜᱼᱟ ᱩᱯᱤ ᱞᱮᱠᱟ᱾ ᱦᱮᱸ, ᱟᱹᱰᱤ ᱟᱹᱰᱤ ᱡᱳᱨ ᱦᱚᱲ ᱠᱚ ᱦᱤᱡᱩᱜᱼᱟ᱾ ᱟᱫᱚ ᱱᱚᱝᱠᱟ ᱫᱚ ᱵᱟᱯᱮ ᱧᱮᱧᱟᱢᱟ, ᱢᱟᱱᱮ ᱚᱱᱟ ᱱᱚᱣᱟ ᱫᱷᱟᱨᱮ ᱨᱮ ᱚᱱᱟ ᱡᱚᱢ ᱫᱚᱠᱟᱱ ᱠᱚᱠᱚ ᱵᱟᱹᱭᱥᱟᱹᱣᱟ᱾ ᱱᱚᱜᱼᱚᱭ ᱰᱟᱝ ᱠᱚᱠᱚ ᱵᱤᱫ ᱠᱟᱫᱟ ᱥᱮ, ᱚᱱᱟ ᱫᱚ ᱡᱚᱢ ᱫᱚᱠᱟᱱ ᱦᱟᱸᱜ ᱠᱚ ᱵᱟᱹᱭᱥᱟᱹᱣᱟ᱾ ᱦᱳᱭ, ᱛᱟᱦᱞᱮ ᱫᱤᱠᱩ ᱯᱟᱪᱮᱫ᱾ ᱵᱟᱝ ᱠᱟᱱᱟ ᱫᱤᱠᱩ᱾ ᱦᱟᱹᱱᱤᱴᱟᱜ ᱤᱭᱟᱹ, ᱠᱮᱱᱰᱤᱰᱮᱴ᱾ ᱦᱳᱭ, ᱦᱩᱭᱩᱜᱼᱟ᱾ ᱟᱪᱪᱷᱟ᱾ ᱪᱮᱫ ᱞᱮᱠᱟᱞᱤᱧ ᱧᱮᱞᱚᱜ ᱠᱟᱱᱟ ᱵᱚᱭᱦᱟ? ᱚᱠᱚᱭ ᱵᱷᱟᱜᱮ ᱞᱤᱧ ᱧᱮᱞᱚᱜ ᱠᱟᱱᱟ, ᱠᱟᱹᱴᱤᱡ ᱠᱚᱢᱮᱱᱴ ᱠᱟᱛᱮ ᱞᱟᱹᱭ ᱯᱮ, ᱦᱳᱭ ᱥᱮ᱾ ᱦᱮᱸ, ᱱᱩᱭ ᱫᱚ ᱦᱤᱨᱳ ᱠᱚᱲᱟ ᱠᱟᱱ ᱛᱟᱹᱞᱤᱧᱟᱭ, ᱠᱤᱱᱛᱩ ᱴᱩᱯᱤ ᱥᱚᱵ ᱥᱚᱢᱚᱭ ᱦᱚᱨᱚᱜ ᱠᱟᱜᱼᱟᱭ᱾ ᱟᱫᱚᱧ ᱢᱮᱛᱟᱭᱟ, "ᱩᱵ ᱧᱩᱨᱩᱜ ᱛᱟᱢᱟ", ᱦᱮᱸ, ᱩᱵ ᱧᱩᱨᱩᱜ ᱛᱟᱢᱟ᱾ ᱴᱟᱠᱞᱟ ᱜᱮᱭᱟ, ᱟᱫᱚ ᱚᱱᱟ ᱫᱚ ᱴᱩᱯᱤ ᱵᱟᱭ ᱴᱟᱠᱞᱟ, ᱴᱟᱠᱞᱟ ᱫᱚ ᱵᱟᱭ ᱴᱟᱠᱞᱟᱣᱟ ᱟᱨᱠᱤ᱾ ᱟᱫᱚ ᱵᱮᱥᱤ ᱴᱩᱯᱤ ᱦᱚᱨᱚᱜ ᱠᱟᱜ ᱠᱷᱟᱱ ᱫᱚ ᱴᱟᱠᱞᱟᱜ ᱜᱮᱭᱟ ᱩᱵ ᱫᱚ, ᱞᱚᱞᱚᱜ ᱠᱟᱱᱟ ᱥᱮ, ᱮᱢᱱᱤ ᱛᱮᱜᱮ ᱛᱤᱱᱟᱹᱜ ᱵᱷᱟᱯᱚᱜᱼᱟ᱾ ᱟᱨ ᱵᱷᱟᱯ ᱨᱮ ᱴᱩᱯᱤ ᱦᱚᱨᱚᱜ ᱠᱟᱜ, ᱟᱫᱚᱭ ᱞᱟᱹᱭᱟᱭ, "ᱭᱟ ᱫᱟᱫᱟ, ᱩᱵ ᱧᱩᱨᱩᱜ ᱠᱟᱱ ᱛᱤᱧ ᱫᱚ᱾" ᱵᱟᱠᱷᱟᱱ ᱫᱚ ᱟᱹᱰᱤ ᱦᱮᱱᱰᱥᱟᱢ ᱠᱚᱲᱟ ᱠᱟᱱ ᱜᱮᱭᱟᱭ᱾ ᱫᱟᱨᱮ ᱵᱩᱴᱟᱹ ᱨᱮ ᱟᱹᱰᱤ ᱦᱮᱢᱟᱞ ᱜᱮ ᱵᱩᱡᱩᱜ ᱠᱟᱱᱟ, ᱧᱮᱞ ᱫᱟᱯᱮ ᱥᱮ? ᱟᱹᱰᱤ ᱪᱮᱦᱨᱟ ᱵᱩᱡᱩᱜ ᱠᱟᱱᱟ, ᱡᱟᱭᱜᱟ ᱦᱚᱸ ᱥᱮᱨᱚᱠᱚᱢ ᱢᱮᱱᱟᱜᱼᱟ᱾ ᱟᱹᱰᱤ ᱦᱮᱢᱟᱞ, ᱢᱟᱱᱮ ᱚᱸᱰᱮ ᱱᱚᱜᱼᱚᱭ ᱥᱟᱨᱡᱚᱢ ᱦᱮᱢᱟᱞ ᱢᱮᱱᱟᱜᱼᱟ, ᱛᱟᱨᱯᱚᱨᱮ ᱢᱟᱛᱠᱚᱢ ᱦᱮᱢᱟᱞ ᱢᱮᱱᱟᱜᱼᱟ, ᱛᱟᱨᱯᱚᱨᱮ ᱪᱮᱫ ᱦᱮᱢᱟᱞ ᱢᱮᱱᱟᱜᱼᱟ? ᱟᱨᱚ ᱡᱚᱡᱚ ᱦᱮᱢᱟᱞ ᱢᱮᱱᱟᱜᱼᱟ᱾ ᱟᱪᱪᱷᱟ, ᱡᱚᱡᱚ ᱦᱮᱢᱟᱞ ᱨᱮᱜᱮ ᱦᱩᱭᱩᱜ ᱠᱟᱱᱟ ᱢᱮᱱ ᱜᱮᱴ᱾ ᱡᱚᱡᱚ ᱦᱮᱢᱟᱞ ᱵᱟᱨᱭᱟ ᱫᱟᱨᱮ ᱢᱮᱱᱟᱜᱼᱟ, ᱡᱚᱡᱚ ᱫᱟᱨᱮ᱾ ᱦᱮᱸ, ᱡᱚᱲᱟ ᱫᱚ ᱢᱟᱱᱮ ᱥᱩᱨ ᱥᱩᱨ ᱛᱟᱦᱮᱸ ᱞᱮᱱᱠᱷᱟᱱ ᱜᱮ ᱡᱚᱲᱟ ᱠᱚ ᱞᱟᱹᱭᱫᱟ᱾ ᱟᱫᱚ ᱠᱚ ᱞᱟᱹᱭᱫᱟ ᱡᱚᱲᱟ ᱡᱚᱡᱚ ᱫᱟᱨᱮ ᱴᱷᱮᱱ ᱜᱮ ᱢᱮᱱ ᱜᱮᱴ ᱫᱚ᱾ ᱱᱚᱜᱼᱚᱭ ᱦᱟᱸᱜ ᱯᱮ ᱧᱮᱧᱟᱢ ᱮᱫᱟ ᱦᱟᱸᱜ ᱠᱷᱟᱱ, ᱱᱚᱜᱼᱚ ᱱᱚᱰᱮ ᱦᱩᱭᱩᱜ ᱠᱟᱱᱟ, ᱚᱱᱮ ᱡᱚᱲᱟ ᱡᱚᱡᱚ ᱫᱟᱨᱮ ᱧᱮᱞᱚᱜ ᱠᱟᱱ, ᱚᱱᱟᱜᱮ ᱱᱚᱜᱼᱚ ᱱᱚᱰᱮ, ᱚᱱᱟ ᱦᱩᱭᱩᱜ ᱠᱟᱱᱟ ᱢᱮᱱ ᱜᱮᱴ᱾ ᱟᱨ ᱡᱟᱦᱟᱸᱭ ᱠᱚ ᱨᱮᱸᱜᱮᱡ ᱛᱮᱠᱚ ᱦᱤᱡᱩᱜ ᱠᱟᱱᱟ, ᱢᱟᱱᱮ ᱧᱤᱫᱟᱹ ᱦᱚᱭᱛᱳ ᱨᱮᱸᱜᱮᱡ ᱠᱚᱣᱟ, ᱱᱚᱜᱼᱚ ᱱᱚᱰᱮ ᱦᱳᱴᱮᱞ ᱢᱮᱱᱟᱜᱼᱟ᱾ ᱦᱳᱴᱮᱞ ᱨᱮ ᱡᱚᱢ ᱯᱮ, ᱧᱩᱭ ᱯᱮ, ᱟᱨ ᱢᱤᱫ ᱧᱤᱫᱟᱹ ᱜᱟᱭᱟᱱ ᱧᱮᱞ ᱯᱮ᱾ ᱚᱸᱰᱮ ᱫᱟᱠᱟ ᱵᱮᱵᱚᱥᱛᱷᱟ ᱢᱮᱱᱟᱜᱼᱟ᱾ ᱠᱚᱲᱟ ᱠᱚ ᱵᱟᱠᱚ ᱞᱟᱹᱭ ᱵᱟᱲᱟᱭᱮᱫᱟ, ᱮᱠᱷᱚᱱ ᱟᱹᱣᱨᱤ ᱠᱚ ᱪᱤᱴᱟᱹᱣᱟ᱾ ᱪᱮᱫ ᱵᱚᱭᱦᱟ, ᱫᱟᱠᱟ ᱵᱮᱵᱚᱥᱛᱷᱟ ᱛᱟᱦᱮᱱᱟ ᱛᱚ? ᱦᱮᱸ, ᱚᱸᱰᱮ ᱫᱚ ᱫᱟᱠᱟ ᱵᱮᱵᱚᱥᱛᱷᱟ ᱛᱟᱦᱮᱱᱟ᱾ ᱟᱨ ᱦᱟᱱᱛᱮ ᱨᱮᱫᱚ ᱪᱮᱫ ᱠᱟᱱᱟ ᱭᱟ? ᱟᱪᱪᱷᱟ, ᱱᱚᱸᱰᱮ ᱫᱚ ᱡᱷᱤᱞᱟᱹᱯᱤ ᱡᱟᱹᱱᱤᱡ ᱠᱷᱟᱱ ᱠᱚ ᱟᱹᱜᱩᱭᱟ ᱦᱟᱸᱜ ᱠᱷᱟᱱ᱾ ᱡᱷᱤᱞᱟᱹᱯᱤ, ᱡᱟᱦᱟᱱᱟᱜ ᱞᱟᱹᱰᱩ, ᱡᱟᱦᱟᱱᱟᱜ ᱜᱮ ᱦᱟᱸᱜ ᱞᱟᱹᱰᱩ ᱠᱚ, ᱡᱮ ᱚᱲᱟᱜ ᱪᱟᱞᱟᱜ ᱥᱚᱢᱚᱭ ᱦᱟᱸᱜ ᱠᱷᱟᱱ ᱫᱟᱜ ᱠᱚ, ᱴᱮᱠᱴᱟᱨ ᱨᱮ ᱤᱭᱟᱹ ᱥᱟᱦᱟᱱ ᱠᱚᱠᱚ ᱟᱹᱜᱩ ᱠᱟᱜᱼᱟ ᱟᱨᱠᱤ᱾ ᱢᱤᱫ ᱧᱤᱫᱟᱹ ᱡᱩᱞ ᱦᱩᱭᱩᱜᱼᱟ ᱛᱚ, ᱫᱟᱠᱟ ᱤᱥᱤᱱ ᱢᱮᱱᱟᱜᱼᱟ, ᱩᱛᱩ ᱤᱥᱤᱱ ᱢᱮᱱᱟᱜᱼᱟ᱾ ᱟᱨ ᱦᱟᱱᱮ ᱛᱮᱫᱚ ᱪᱮᱫ ᱭᱟ? ᱚᱱᱛᱮ ᱫᱚ ᱦᱟᱸᱜ ᱵᱟᱝ ᱠᱩᱰᱵᱩᱨ ᱟᱠᱷᱲᱟ ᱭᱟ᱾ ᱚ, ᱦᱟᱱᱟ ᱫᱚ ᱦᱟᱱᱛᱮ ᱫᱚ ᱠᱩᱰᱵᱩᱨ ᱟᱠᱷᱲᱟ, ᱦᱟᱱᱮ ᱦᱟᱱᱛᱮ ᱯᱮ ᱧᱮᱧᱟᱢ ᱮᱫᱟ ᱡᱟᱦᱟᱸᱭ ᱠᱚ ᱠᱩᱰᱵᱩᱨ ᱟᱠᱷᱲᱟ ᱥᱮᱫ ᱪᱟᱞᱟᱜ ᱨᱮᱱᱟᱜ ᱟᱹᱰᱤ ᱦᱚᱲᱜᱮ ᱢᱮᱱᱟᱜ ᱵᱚᱱᱟ ᱛᱚ᱾ ᱠᱩᱰᱵᱩᱨ ᱟᱠᱷᱲᱟ ᱱᱚᱛᱮ ᱨᱮ ᱢᱤᱫ ᱫᱷᱟᱨᱮ ᱨᱮ ᱠᱚᱨᱟᱣ ᱦᱩᱭ ᱠᱟᱱᱟ, ᱯᱩᱨᱟᱹ ᱵᱮᱨᱤᱠᱮᱰ, ᱢᱟᱱᱮ ᱵᱮᱨᱤᱠᱮᱰ ᱢᱟᱱᱮ ᱵᱟᱵᱮᱨ ᱛᱮ ᱟᱨᱠᱤ, ᱵᱟᱵᱮᱨ ᱛᱮ ᱵᱮᱨᱤᱠᱮᱰ ᱮᱢ ᱢᱮᱱᱟᱜᱼᱟ᱾ ᱚᱱᱛᱮ ᱪᱟᱞᱟᱜ ᱛᱟᱵᱚᱱ ᱯᱮ᱾ ᱠᱩᱰᱵᱩᱨ ᱟᱠᱷᱲᱟ ᱯᱩᱨᱟᱹ ᱢᱤᱫ ᱥᱤᱧ ᱢᱤᱫ ᱧᱤᱫᱟᱹ ᱥᱟᱨᱵᱷᱤᱥ ᱛᱟᱦᱮᱱᱟ, ᱡᱷᱚᱛᱚ ᱞᱮᱠᱟᱱᱟᱜ ᱜᱮ ᱥᱟᱨᱵᱷᱤᱥ ᱛᱟᱦᱮᱱᱟ ᱟᱨᱠᱤ᱾ ᱡᱟᱦᱟᱸ ᱛᱤᱱᱟᱹᱜ ᱟᱵᱚᱣᱟᱜ ᱧᱩ ᱵᱟᱧᱪᱟᱜ ᱞᱮᱠᱟᱱᱟᱜ ᱡᱤᱱᱤᱥ ᱢᱮᱱᱟᱜᱼᱟ, ᱡᱚᱛᱚ ᱜᱮ ᱱᱚᱜᱼᱚᱭ ᱱᱤᱛᱚᱜ ᱠᱷᱚᱱᱟᱜ ᱠᱚ ᱨᱮᱰᱤᱭᱮᱜᱼᱟ, ᱚᱠᱚᱭ ᱚᱠᱟᱨᱮ ᱥᱴᱚᱞ ᱠᱚ ᱵᱟᱹᱭᱥᱟᱹᱣᱟ᱾ ᱵᱷᱟᱡᱟ ᱵᱷᱩᱡᱤ ᱠᱚ ᱚᱠᱚᱭ ᱠᱚ ᱫᱚᱨᱠᱟᱨ ᱠᱷᱟᱱ ᱫᱚ ᱱᱚᱛᱮ ᱜᱮ ᱦᱤᱡᱩᱜ ᱛᱟᱵᱚᱱ ᱯᱮ, ᱱᱚᱛᱮ ᱨᱮᱜᱮ ᱡᱷᱚᱛᱚ ᱧᱟᱢᱚᱜᱼᱟ᱾ ᱱᱚᱜᱼᱚ ᱱᱚᱰᱮ ᱢᱮᱱ ᱜᱮᱴ, ᱠᱩᱰᱵᱩᱨ ᱟᱠᱷᱲᱟ ᱨᱮᱱᱟᱜ ᱢᱮᱱ ᱜᱮᱴ ᱦᱩᱭᱩᱜ ᱠᱟᱱᱟ ᱱᱚᱰᱮ᱾ ᱮᱠᱷᱚᱱᱳ ᱟᱹᱣᱨᱤ ᱠᱚᱢᱯᱞᱤᱴᱚᱜᱼᱟ, ᱦᱟᱸᱜ ᱠᱷᱟᱱ ᱠᱚᱢᱯᱞᱤᱴ ᱞᱮᱱᱠᱷᱟᱱ ᱜᱮ ᱦᱟᱸᱜ ᱯᱮ ᱵᱩᱡᱽ ᱫᱟᱲᱮᱭᱟᱜᱼᱟ, ᱟᱨ ᱯᱮ ᱦᱮᱡ ᱞᱮᱱᱠᱷᱟᱱ ᱢᱟ ᱟᱨᱚ ᱯᱮ ᱵᱩᱡᱽ ᱫᱟᱲᱮᱭᱟᱜᱼᱟ᱾ ᱟᱨ ᱚᱱᱛᱮ ᱠᱤᱪᱷᱩ ᱦᱟᱱᱛᱮ ᱦᱚᱸ ᱢᱮᱱᱟᱜᱼᱟ, ᱱᱚᱛᱮ ᱫᱚ ᱠᱟᱹᱴᱤᱡ ᱢᱟᱱᱟ ᱜᱮᱭᱟ᱾ ᱡᱟᱦᱟᱸ ᱴᱷᱮᱱ ᱢᱟᱱᱮ ᱢᱟᱱᱟ ᱫᱚ ᱵᱟᱝ ᱢᱟᱱᱟᱣᱟ, ᱠᱩᱰᱵᱩᱨ ᱟᱠᱷᱲᱟ ᱵᱷᱤᱛᱤᱨ ᱨᱮᱜᱮ ᱵᱚᱱ ᱵᱮᱵᱚᱥᱛᱷᱟᱭ ᱢᱟ ᱟᱨᱠᱤ ᱚᱱᱟ ᱠᱚᱫᱚ᱾ ᱵᱟᱠᱷᱟᱱ ᱫᱚ ᱮᱴᱟᱜ ᱮᱴᱟᱜ ᱡᱟᱭᱜᱟ ᱨᱮ ᱛᱟᱦᱮᱸ ᱞᱮᱱᱠᱷᱟᱱ ᱟᱫᱚ ᱠᱚ ᱞᱟᱹᱭᱟ, ᱱᱩᱠᱩ ᱫᱚ ᱯᱟᱛᱟ ᱧᱮᱞ ᱨᱮᱱ ᱠᱟᱱᱟ ᱠᱚ ᱥᱮ ᱵᱟᱝ ᱠᱟᱱᱟ ᱠᱚ ᱟᱨᱠᱤ᱾ ᱛᱚ ᱯᱟᱛᱟ ᱫᱚ ᱦᱟᱸᱜ ᱠᱷᱟᱱ ᱦᱩᱭᱩᱜ ᱠᱟᱱᱟ ᱛᱮᱦᱮᱧ 4ᱴᱟ ᱠᱷᱚᱱᱟᱜ, 4ᱴᱟ ᱠᱷᱚᱱᱟᱜ ᱢᱟᱱᱮ ᱚᱞᱨᱮᱰᱤ ᱟᱨᱟᱢᱵᱚ ᱟᱠᱟᱱᱟ, ᱱᱚᱜᱼᱚᱭ ᱯᱩᱡᱟᱹ ᱯᱟᱥᱟ ᱦᱩᱭᱱᱟ ᱱᱤᱛᱚᱜ᱾ ᱦᱮᱸ, ᱟᱫᱚ ᱵᱩᱡᱽ ᱫᱟᱵᱚᱱ ᱛᱚ, ᱟᱵᱚ ᱫᱚ ᱠᱟᱹᱴᱤᱡ ᱠᱟᱹᱢᱤ ᱡᱚᱝ ᱦᱚᱲ ᱠᱟᱱᱟ ᱵᱚᱱ, ᱚᱲᱟᱜ ᱨᱮᱱᱟᱜ ᱠᱟᱹᱢᱤ ᱠᱚ ᱵᱟᱵᱚᱱ ᱥᱟᱹᱛ ᱦᱚᱴᱚ ᱠᱟᱜ ᱠᱷᱟᱱ ᱵᱟᱵᱚᱱ ᱦᱤᱡᱩᱜ ᱜᱮᱭᱟ ᱥᱮ᱾ ᱟᱫᱚ ᱠᱟᱹᱢᱤ ᱵᱚᱱ ᱥᱟᱹᱛᱟ, ᱛᱟᱨᱯᱚᱨᱮ ᱵᱚᱱ ᱦᱤᱡᱩᱜᱼᱟ᱾ ᱚᱲᱟᱜ ᱠᱚᱨᱮ ᱥᱤᱢ ᱠᱚ, ᱢᱮᱨᱚᱢ ᱠᱚ, ᱮᱢᱟᱱ ᱠᱚ ᱢᱮᱱᱟᱜ ᱠᱚᱣᱟ, ᱩᱱᱠᱩ ᱵᱚᱱ ᱵᱟᱠᱛᱚ ᱦᱚᱴᱚ ᱠᱟᱠᱚᱣᱟ, ᱛᱟᱨᱯᱚᱨᱮ ᱯᱟᱛᱟ ᱧᱮᱞ ᱵᱚᱱ ᱦᱤᱡᱩᱜᱼᱟ᱾ ᱟᱨ ᱡᱟᱦᱟᱸᱭ ᱠᱚ ᱯᱷᱨᱤ ᱜᱮ ᱠᱷᱟᱱ ᱫᱚ ᱞᱚᱜᱚᱱ ᱜᱮ ᱦᱤᱡᱩᱜ ᱛᱟᱵᱚᱱ ᱯᱮ, ᱳᱭ 3ᱴᱟ ᱥᱮᱫ, ᱢᱟᱱᱮ 4ᱴᱟ ᱛᱮ ᱵᱚᱞᱚᱜ ᱛᱟᱵᱚᱱ ᱯᱮ ᱟᱨᱠᱤ᱾ ᱡᱚᱛᱚ ᱞᱮᱠᱟᱱᱟᱜ ᱥᱟᱨᱵᱷᱤᱥ ᱢᱮᱱᱟᱜᱼᱟ᱾ ᱡᱟᱦᱟᱸᱭ ᱠᱚ ᱵᱟᱥ ᱠᱚᱛᱮ ᱯᱮ ᱦᱤᱡᱩᱜᱼᱟ, ᱩᱱᱠᱩ ᱫᱚ ᱞᱚᱜᱚᱱ ᱜᱮ ᱦᱤᱡᱩᱜ ᱛᱟᱵᱚᱱ ᱯᱮ, ᱠᱟᱨᱚᱱ ᱜᱟᱹᱰᱤ ᱠᱚ ᱛᱚ, ᱜᱟᱹᱰᱤ ᱠᱚᱨᱮᱱᱟᱜ ᱵᱮᱯᱟᱨ, ᱛᱤ ᱨᱮᱯᱮ ᱧᱟᱢᱟ ᱵᱟᱯᱮ ᱧᱟᱢᱟ ᱦᱟᱸᱜ ᱠᱷᱟᱱ᱾ ᱱᱤᱛᱚᱜ ᱫᱚᱠᱟᱱ ᱵᱟᱹᱭᱥᱟᱹᱣ ᱨᱮᱱᱟᱜ ᱫᱚᱢᱮ ᱠᱚ ᱟᱲᱟ ᱯᱟᱴᱟᱭᱮᱫᱟ ᱦᱟᱸᱜ ᱠᱷᱟᱱ, ᱢᱟᱱᱮ ᱟᱹᱰᱤ ᱨᱟᱹᱜᱤ ᱥᱤᱛᱩᱝ ᱠᱟᱱᱟ ᱛᱚ, ᱥᱤᱛᱩᱝ ᱨᱮ ᱦᱟᱸᱜ ᱠᱷᱟᱱ ᱟᱵᱚᱦᱟᱣᱟ ᱛᱮᱦᱮᱧ ᱠᱤᱱᱛᱩ ᱵᱷᱟᱹᱜᱤ ᱢᱮᱱᱟᱜᱼᱟ ᱟᱵᱚᱦᱟᱣᱟ᱾ ᱦᱮᱸ, ᱟᱵᱚᱦᱟᱣᱟ ᱫᱤᱭᱮ ᱫᱚ ᱠᱳᱱᱳ ᱚᱥᱩᱵᱤᱫᱷᱟ ᱵᱟᱹᱱᱩᱜᱼᱟ᱾ ᱱᱚᱜᱼᱚᱭ ᱢᱮᱱ ᱜᱮᱴ ᱡᱚᱲᱟ ᱡᱚᱡᱚ ᱫᱟᱨᱮ ᱥᱮᱫ ᱛᱮᱞᱤᱧ ᱪᱟᱞᱟᱜ ᱠᱟᱱᱟ ᱚᱱᱠᱟᱛᱮ᱾ ᱱᱚᱝᱠᱟ ᱛᱮᱜᱮ ᱯᱮ ᱵᱚᱞᱚᱜᱼᱟ ᱥᱟᱱᱟᱢ ᱠᱚᱜᱮ ᱦᱟᱸᱜ ᱠᱷᱟᱱ᱾ ᱚᱱᱛᱮ ᱜᱮ ᱪᱟᱞᱟᱜᱼᱟ ᱥᱮ ᱪᱮᱫ? ᱦᱮᱸ? ᱵᱟᱝ ᱠᱟᱱᱟ᱾ ᱚᱠᱚᱭᱴᱟᱜ? ᱤᱧ ᱡᱟᱶᱟᱭ ᱠᱟᱱᱟᱭ᱾ ᱩᱱᱤ ᱨᱮᱱ ᱜᱤᱫᱽᱨᱟᱹ ᱠᱟᱱᱟᱭ᱾ ᱚᱠᱚᱭᱨᱮ? ᱩᱱᱤ ᱦᱟᱸᱰᱮ᱾ ᱱᱚᱜᱼᱚᱭ ᱠᱟᱹᱢᱤ ᱠᱚ ᱪᱟᱞᱟᱜ ᱠᱟᱱᱟ ᱦᱟᱸᱰᱮ ᱦᱟᱸᱰᱮ᱾ ᱮᱭ ᱡᱟᱦᱮᱨ ᱠᱚᱨᱮᱱᱟᱜ ᱠᱟᱹᱢᱤ ᱠᱚ, ᱯᱩᱡᱟᱹ ᱯᱟᱥᱟ ᱠᱟᱹᱢᱤ ᱠᱚ᱾ ᱚᱸᱰᱮ ᱞᱟᱝ ᱪᱟᱞᱟᱣ ᱦᱤᱡᱩᱜᱼᱟ ᱥᱮ ᱯᱩᱡᱟᱹ ᱯᱟᱥᱟ ᱴᱷᱮᱱ? ᱚᱸᱰᱮ ᱫᱚ ᱵᱟᱞᱟᱝ ᱵᱚᱸᱜᱟᱜᱼᱟ᱾ ᱟᱪᱪᱷᱟ, ᱯᱩᱡᱟᱹ ᱯᱟᱥᱟ ᱴᱷᱮᱱ ᱫᱚ ᱟᱹᱞᱤᱧ ᱫᱚ ᱵᱟᱹᱞᱤᱧ ᱪᱟᱞᱟᱜ ᱠᱟᱱᱟ, ᱠᱟᱨᱚᱱ ᱡᱩᱛᱟᱹ ᱠᱚᱞᱤᱧ ᱦᱚᱨᱚᱜ ᱠᱟᱫᱟ ᱫᱚᱢᱮ, ᱴᱩᱯᱤ ᱠᱚᱞᱤᱧ ᱦᱚᱨᱚᱜ ᱠᱟᱫᱟ᱾ ᱟᱪᱪᱷᱟ, ᱛᱟᱦᱚᱞᱮ ᱡᱚᱛᱚ ᱜᱮ ᱦᱤᱡᱩᱜ ᱛᱟᱵᱚᱱ ᱯᱮ, ᱪᱮᱫ ᱟᱫᱚ? ᱟᱹᱞᱤᱧ ᱦᱚᱸᱞᱤᱧ ᱦᱤᱡᱩᱜ ᱠᱟᱱᱟ᱾ ᱦᱮᱸ, ᱪᱟᱞᱟᱜ ᱟᱵᱚᱱ ᱯᱮ᱾ ᱪᱟᱞᱟᱜ ᱦᱩᱭᱩᱜᱼᱟ, ᱪᱟᱞᱟᱜ ᱦᱩᱭᱩᱜᱼᱟ᱾ ᱱᱚᱜᱼᱚᱭ ᱪᱟᱞᱟᱜ ᱞᱟᱹᱜᱤᱫ ᱠᱚᱲᱟ ᱠᱚᱠᱚ ᱞᱟᱹᱭᱫᱟ ᱠᱚ, ᱫᱟᱠᱟ ᱡᱚᱢ ᱨᱮᱸᱜᱮᱡ ᱠᱟᱜ ᱞᱮᱭᱟ ᱫᱚᱢᱮ᱾ ᱞᱟᱹᱭ ᱦᱚᱸ ᱵᱟᱠᱚ ᱞᱟᱹᱭ ᱵᱟᱲᱟᱭᱮᱫᱟ, ᱫᱟᱠᱟ ᱡᱚᱢ ᱪᱟᱞᱟᱜ ᱯᱮ ᱢᱮᱱᱛᱮ ᱟᱞᱮ ᱥᱮᱫ᱾ ᱳᱦ, ᱛᱮᱨᱮᱞ ᱵᱩᱴᱟᱹ ᱨᱮᱞᱤᱧ ᱛᱤᱸᱜᱩᱭᱮᱱᱟ᱾ ᱛᱮᱨᱮᱞ ᱵᱩᱴᱟᱹ ᱨᱮᱞᱤᱧ ᱛᱤᱸᱜᱩ ᱟᱠᱟᱱᱟ ᱱᱚᱸᱰᱮ᱾ ᱡᱟᱦᱟᱸᱭ ᱠᱚ ᱩᱢᱩᱞᱚᱜ ᱯᱮ ᱦᱤᱡᱩᱜ ᱠᱷᱟᱱ, ᱛᱮᱨᱮᱞ ᱵᱩᱴᱟᱹ ᱨᱮ ᱦᱤᱡᱩᱜ ᱛᱟᱵᱚᱱ ᱯᱮ᱾ ᱱᱚᱜᱼᱚ ᱱᱚᱸᱰᱮ ᱛᱮᱨᱮᱞ ᱫᱚ ᱡᱚ ᱠᱟᱱᱟ ᱥᱮ ᱟᱹᱣᱨᱤ? ᱵᱟᱝ᱾ ᱱᱮᱥ ᱫᱚ ᱩᱞ ᱦᱚᱸ ᱵᱟᱝ ᱡᱚ ᱞᱮᱱᱟ ᱟᱨ ᱛᱮᱨᱮᱞ ᱦᱚᱸ ᱵᱟᱝ ᱡᱚ ᱞᱮᱱᱟ, ᱟᱨ ᱥᱚᱥᱚ ᱵᱤᱞᱤ ᱦᱚᱸ ᱪᱟᱵᱟᱭᱮᱱᱟ᱾ ᱴᱷᱤᱠ ᱜᱮᱭᱟ, ᱛᱟᱦᱚᱞᱮ ᱚᱱᱠᱟ ᱜᱮ ᱱᱚᱸᱰᱮ ᱥᱚᱢᱤᱨ ᱡᱩᱫᱤ ᱦᱟᱸᱜ ᱯᱟᱛᱟ ᱴᱟᱺᱰᱤ ᱨᱮᱯᱮ ᱧᱟᱢᱮᱭᱟ, ᱛᱟᱦᱚᱞᱮ ᱨᱚᱲᱟᱭ ᱯᱮ, ᱟᱨ ᱤᱧ ᱡᱩᱫᱤ ᱯᱮ ᱧᱟᱢᱤᱧᱟ, ᱛᱟᱦᱚᱞᱮ ᱟᱨᱚ ᱵᱮᱥᱤ ᱨᱚᱲᱟᱹᱧ ᱯᱮ᱾ ᱟᱥᱚᱞ ᱢᱟᱹᱞᱤᱠ ᱫᱚ ᱱᱩᱭ ᱠᱟᱱ ᱜᱮᱭᱟ ᱛᱚ, ᱤᱭᱩᱴᱩᱵᱽ᱾ ᱟᱥᱚᱞ ᱢᱟᱹᱞᱤᱠ ᱫᱚ? ᱞᱟᱭᱤᱵᱷ ᱡᱚᱠᱷᱚᱱᱮ ᱪᱟᱞᱟᱣ ᱠᱟᱫᱟᱭ, ᱛᱚᱠᱷᱚᱱ ᱫᱚ ᱱᱩᱭ ᱫᱚ ᱢᱟᱱᱮ ᱟᱪᱪᱷᱟ, ᱞᱟᱭᱤᱵᱷ ᱫᱚ ᱤᱧᱟᱹᱜ ᱨᱮᱜᱮ ᱪᱟᱞᱟᱜ ᱠᱟᱱᱟ᱾ ᱢᱟᱹᱞᱤᱠ ᱫᱚ ᱱᱩᱭ ᱠᱟᱱᱟᱭ, ᱡᱟᱦᱟᱸ ᱯᱮ ᱞᱟᱭᱤᱵᱷ ᱵᱷᱤᱰᱤᱭᱳ ᱠᱚᱯᱮ ᱧᱮᱞ ᱵᱟᱲᱟᱭ ᱛᱟᱭ ᱜᱮᱭᱟ ᱥᱮ, ᱱᱩᱭ ᱫᱚ ᱢᱟᱹᱞᱤᱠ ᱠᱟᱱᱟᱭ, ᱟᱫᱚ ᱤᱧ ᱦᱚᱸ ᱠᱟᱹᱱᱟᱹᱧ, ᱟᱫᱚ ᱦᱤᱛᱟᱹᱱ ᱫᱚ ᱵᱟᱹᱧ ᱪᱟᱞᱟᱣ ᱫᱟ ᱤᱧ ᱫᱚ ᱞᱟᱭᱤᱵᱷ ᱠᱚᱫᱚ᱾ ᱩᱱᱤᱭᱟᱜ ᱜᱤᱧ ᱧᱮᱞ ᱵᱟᱲᱟᱭᱮᱫ ᱛᱟᱭ ᱛᱟᱦᱮᱸᱫ, ᱠᱟᱹᱴᱤᱡ ᱠᱟᱹᱴᱤᱡ ᱦᱤᱛᱟᱹᱱ ᱜᱤᱧ ᱧᱮᱞᱮᱫ ᱛᱟᱭ ᱛᱟᱦᱮᱸᱫ ᱦᱟᱞᱠᱟ ᱦᱟᱞᱠᱟ, ᱦᱮᱸ᱾ ᱟᱫᱚ ᱚᱱᱟᱛᱮ ᱧᱟᱢ ᱠᱮᱫ ᱢᱤᱭᱟᱹᱧ᱾ ᱵᱟᱝ, ᱧᱟᱢ ᱫᱚ ᱵᱟᱝ, ᱟᱨᱠᱤ ᱢᱤᱫ ᱥᱟᱶ ᱛᱮᱜᱮᱞᱤᱧ ᱦᱮᱡ ᱠᱟᱱᱟ ᱦᱮᱡ ᱫᱚ᱾ ᱦᱮᱸ, ᱟᱫᱚ ᱦᱟᱱᱮ ᱦᱟᱴ ᱞᱤᱧ ᱪᱟᱞᱟᱣ ᱞᱮᱱᱟ, ᱦᱟᱴ ᱧᱮᱞ ᱵᱟᱲᱟ ᱠᱮᱫᱟ ᱡᱮ ᱪᱮᱫ ᱞᱮᱠᱟ ᱠᱚ ᱥᱟᱡᱟᱣ ᱠᱟᱫᱟ ᱱᱚᱜᱼᱚᱭ ᱱᱚᱸᱰᱮ ᱦᱟᱸᱜ ᱠᱷᱟᱱ᱾ ᱟᱨ ᱩᱱᱤ ᱛᱟᱭᱚᱢ ᱨᱮ ᱡᱟᱦᱟᱸᱭ ᱢᱮᱱᱟᱭ ᱛᱟᱞᱮ, ᱩᱱᱤ ᱵᱟᱭᱤᱠ ᱨᱮ ᱫᱮᱡ ᱠᱟᱱᱟᱭ, ᱵᱟᱭᱤᱠ ᱨᱮ ᱫᱮᱡ ᱠᱟᱱᱟ, ᱩᱱᱤ ᱦᱚᱸ ᱠᱟᱹᱴᱤᱡ ᱡᱩᱫᱤ ᱯᱮ ᱧᱮᱞᱮᱭᱟ ᱦᱟᱸᱜ, ᱧᱮᱞᱮ ᱠᱟᱹᱴᱤᱡ ᱨᱚᱲᱟᱭ ᱯᱮ᱾ ᱨᱚᱲᱟᱭ ᱯᱮ᱾ ᱦᱮᱸ, ᱨᱚᱲᱟᱭ ᱯᱮ ᱩᱱᱤ ᱦᱚᱸ᱾ ᱵᱟᱠᱷᱟᱱ ᱞᱟᱹᱭᱟ ᱤᱧ ᱦᱚᱸᱠᱚ ᱧᱮᱞ ᱵᱟᱲᱟ ᱠᱤᱫᱤᱧᱟ, ᱵᱟᱠᱚ ᱨᱚᱲ ᱟᱹᱫᱤᱧᱟ ᱯᱟᱛᱟ ᱴᱟᱺᱰᱤ ᱨᱮ᱾ ᱴᱷᱤᱠ ᱜᱮᱭᱟ, ᱛᱟᱦᱚᱞᱮ ᱫᱷᱤᱱᱟᱹᱱ ᱦᱟᱸᱜ ᱠᱷᱟᱱ ᱟᱨᱚ ᱛᱟᱨᱟᱥᱤᱧ ᱢᱤᱫ ᱫᱷᱟᱣ ᱵᱚᱱ ᱦᱤᱡᱩᱜᱼᱟ ᱞᱟᱭᱤᱵᱷ ᱨᱮ, ᱡᱩᱫᱤᱧ ᱦᱮᱡ ᱥᱮᱴᱮᱨ ᱫᱟᱲᱮᱭᱟᱜ ᱠᱟᱱᱟ ᱴᱷᱤᱠᱟᱹᱱᱟ ᱨᱮ, ᱛᱟᱦᱚᱞᱮ ᱞᱟᱭᱤᱵᱷ ᱤᱧ ᱫᱮᱠᱷᱟᱣ ᱟᱯᱮᱭᱟ᱾ ᱟᱨ ᱵᱟᱠᱷᱟᱱ ᱜᱟᱯᱟ ᱥᱮᱛᱟᱜ᱾ ᱟᱨ ᱵᱟᱠᱷᱟᱱ ᱜᱟᱯᱟ ᱥᱮᱛᱟᱜ᱾ ᱢᱤᱫ ᱧᱤᱫᱟᱹ ᱡᱟᱹᱯᱤᱫ ᱞᱟᱹᱜᱤᱫ ᱱᱩᱭ, ᱧᱤᱫᱟᱹ ᱵᱟᱭ ᱦᱤᱡᱩᱜ ᱞᱟᱹᱜᱤᱫ ᱞᱟᱹᱭᱫᱟᱭ, ᱵᱩᱡᱽ ᱫᱟᱢ? ᱵᱟ, ᱡᱟᱹᱯᱤᱫ ᱫᱚᱨᱠᱟᱨ ᱠᱟᱱᱟ ᱵᱚᱭᱦᱟ᱾ ᱵᱟ᱾ ᱡᱟᱹᱯᱤᱫ ᱟᱸᱜᱟᱭᱟ, ᱛᱟᱯᱚᱨᱮ ᱦᱤᱡᱩᱜᱼᱟᱭ, ᱛᱟᱯᱚᱨᱮ ᱟᱯᱮ ᱵᱷᱤᱰᱤᱭᱳ ᱩᱫᱩᱜ ᱟᱯᱮᱭᱟᱭ᱾ ᱥᱮᱛᱟᱜ ᱵᱮᱲᱟ? ᱥᱮᱛᱟᱜ ᱵᱮᱲᱟ᱾ ᱥᱮᱛᱟᱜ ᱵᱮᱲᱟ᱾ ᱧᱤᱫᱟᱹ ᱱᱟᱜ ᱵᱟᱭ ᱫᱮᱠᱷᱟᱣ ᱟᱯᱮᱭᱟ ᱞᱟᱹᱭᱫᱟᱭ᱾ ᱵᱟᱝ, ᱵᱟᱝ, ᱫᱮᱠᱷᱟᱣ ᱟᱯᱮᱭᱟᱹᱧ, ᱫᱮᱠᱷᱟᱣ ᱟᱯᱮᱭᱟᱹᱧ᱾ ᱧᱤᱫᱟᱹ ᱡᱩᱫᱤᱧ ᱦᱮᱡ ᱫᱟᱲᱮᱭᱟᱜᱼᱟ, ᱠᱟᱨᱚᱱ ᱥᱴᱮᱱᱰ ᱠᱚ ᱵᱟᱹᱧ ᱟᱹᱜᱩ ᱠᱟᱫᱟ ᱤᱧ ᱫᱚ᱾ ᱴᱷᱤᱠ ᱟᱪᱷᱮ, ᱧᱤᱫᱟᱹ ᱥᱴᱮᱱᱰ ᱠᱚ ᱫᱚᱨᱠᱟᱨᱚᱜᱼᱟ, ᱤᱭᱟᱹ ᱡᱩᱫᱤ ᱞᱟᱹᱭ ᱫᱟᱠᱚ ᱞᱟᱭᱤᱵᱷ ᱨᱮ ᱮᱢ ᱢᱮ᱾ ᱞᱟᱭᱤᱵᱷ ᱱᱚᱰᱮ ᱩᱱᱟᱹᱜ ᱦᱚᱲ ᱠᱚ ᱛᱟᱦᱮᱱᱟ, ᱞᱟᱭᱤᱵᱷ ᱵᱟᱝ ᱪᱟᱞᱟᱜᱼᱟ ᱵᱚᱭᱦᱟ᱾ ᱵᱟᱠᱷᱟᱱ ᱫᱚ ᱞᱟᱭᱤᱵᱷ ᱠᱚᱨᱟᱣ ᱠᱚ ᱦᱩᱭ ᱠᱚᱜᱼᱟ᱾ ᱱᱮᱴᱣᱟᱨᱠ ᱫᱚᱢᱮ ᱰᱤᱥᱴᱟᱵ ᱜᱮᱭᱟ, ᱵᱟᱠᱷᱟᱱ ᱫᱚ ᱚᱲᱟᱜ ᱨᱮ ᱜᱤᱛᱤᱡ ᱠᱟᱛᱮ ᱜᱮᱯᱮ ᱧᱮᱞ ᱠᱮᱭᱟ, ᱚᱥᱩᱵᱤᱫᱷᱟ ᱵᱟᱝ ᱛᱟᱦᱮᱸ ᱞᱮᱱᱟ᱾ ᱦᱮᱸ, ᱠᱤᱱᱛᱩ ᱵᱟᱹᱧ ᱞᱟᱭᱤᱵᱷᱟ, ᱪᱮᱫᱟᱜ ᱥᱮ ᱤᱧ ᱡᱩᱫᱤᱧ ᱞᱟᱭᱤᱵᱷ ᱟᱯᱮ ᱵᱟᱯᱮ ᱦᱤᱡᱩᱜᱼᱟ ᱧᱮᱧᱮᱞ, ᱦᱳᱭ ᱥᱮ? ᱠᱤᱱᱛᱩ ᱦᱤᱡᱩᱜ ᱯᱮ, ᱤᱧ ᱵᱟᱹᱧ ᱞᱟᱭᱤᱵᱷᱟ, ᱞᱟᱦᱟ ᱨᱤᱧ ᱞᱟᱹᱭ ᱠᱟᱫᱟ ᱡᱮ ᱱᱚᱰᱮ ᱱᱮᱴᱣᱟᱨᱠ ᱦᱚᱸ ᱵᱟᱭ ᱧᱟᱢᱟ᱾ ᱵᱟᱥ ᱦᱤᱡᱩᱜ ᱯᱮ, ᱞᱟᱭᱤᱵᱷ ᱱᱚᱰᱮ ᱜᱟᱭᱟᱱ ᱧᱮᱞ ᱯᱮ, ᱛᱟᱯᱚᱨᱮ ᱞᱟᱭᱤᱵᱷ ᱞᱤᱧ ᱧᱮᱞ ᱦᱚᱪᱚ ᱯᱮᱭᱟ ᱦᱟᱸᱜ᱾ ᱞᱟᱦᱟ ᱦᱤᱡᱩᱜ ᱯᱮ᱾ ᱦᱮᱸ᱾ ᱞᱟᱦᱟ ᱦᱤᱡᱩᱜ ᱯᱮ, ᱛᱟᱯᱚᱨᱮ ᱞᱟᱭᱤᱵᱷ ᱨᱮᱯᱮ ᱤᱭᱟᱹᱭᱟ᱾ ᱛᱟᱯᱚᱨᱮ ᱦᱟᱸᱜ ᱜᱟᱯᱟ ᱢᱮᱭᱟᱝ ᱥᱮᱫ ᱵᱷᱤᱰᱤᱭᱳ ᱟᱯᱞᱳᱰᱚᱜᱼᱟ ᱦᱟᱸᱜ, ᱚᱱᱟ ᱧᱮᱞ ᱯᱮ ᱦᱟᱸᱜ, ᱦᱮᱸ ᱥᱮ? ᱜᱟᱯᱟ ᱢᱮᱭᱟᱝ ᱢᱟᱱᱮ ᱜᱟᱯᱟ ᱟᱯᱮ ᱚᱠᱟ ᱠᱚᱨᱮ ᱯᱮ ᱛᱟᱦᱮᱸ ᱠᱟᱱᱟ, 12ᱴᱟ ᱦᱟᱹᱨᱤᱡ ᱯᱟᱛᱟ ᱮᱱᱮᱡ ᱦᱩᱭᱩᱜᱼᱟ᱾ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ, ᱦᱮᱸ ᱥᱮ? ᱜᱟᱯᱟ 12ᱴᱟ ᱦᱟᱹᱨᱤᱡ ᱯᱟᱛᱟ ᱮᱱᱮᱡ ᱦᱩᱭᱩᱜᱼᱟ᱾ ᱟᱨ ᱯᱟᱛᱟ ᱧᱮᱞ ᱛᱚ ᱚᱵᱚᱥᱥᱳᱭ ᱯᱮ ᱦᱤᱡᱩᱜ ᱠᱟᱱ ᱜᱮᱭᱟ᱾ ᱜᱟᱭᱟᱱ ᱧᱮᱞ ᱯᱮ ᱢᱤᱫ ᱧᱤᱫᱟᱹ, ᱟᱨᱚ ᱯᱟᱛᱟ ᱮᱱᱮᱡ ᱦᱩᱭᱩᱜᱼᱟ ᱥᱮᱛᱟᱜ᱾ ᱟᱨ ᱱᱩᱭ ᱫᱚ ᱦᱟᱸᱜ ᱦᱤᱡᱩᱜ ᱠᱟᱱᱟᱭ, ᱱᱩᱭ ᱫᱚ ᱱᱚᱸᱰᱮ ᱜᱮ ᱛᱟᱭ ᱚᱲᱟᱜ, ᱤᱭᱟᱹ ᱨᱮ, ᱯᱟᱛᱟ ᱴᱟᱺᱰᱤ ᱨᱮ᱾ ᱤᱧ ᱦᱚᱸ ᱚᱱᱠᱟ ᱜᱮ, ᱢᱤᱫ ᱮᱵᱷᱮᱱ ᱡᱟᱹᱯᱤᱫ ᱠᱟᱛᱮᱧ ᱦᱤᱡᱩᱜᱼᱟ ᱦᱟᱸᱜ, ᱜᱟᱯᱟ ᱥᱮᱛᱟᱜ ᱥᱮᱫ ᱜᱮ ᱧᱟᱢᱤᱧᱟ᱾ ᱛᱮᱦᱮᱧ ᱦᱚᱸᱧ ᱦᱤᱡᱩᱜᱼᱟ ᱦᱮᱡ ᱫᱚ᱾ ᱫᱚᱠᱟᱱ ᱦᱟᱸᱜ ᱠᱷᱩᱞᱟᱹᱣᱟᱭ ᱢᱤᱫᱴᱟᱝ᱾ ᱫᱚᱠᱟᱱ ᱠᱚ ᱯᱟᱸᱡᱟ ᱵᱟᱲᱟᱭ ᱯᱮ, ᱦᱳᱭ ᱥᱮ᱾ ᱱᱚᱜᱼᱚᱭ ᱱᱚᱝᱠᱟ ᱱᱚᱝᱠᱟ ᱥᱚᱵ ᱥᱚᱢᱚᱭ ᱧᱤᱫᱟᱹ ᱦᱚᱸ ᱴᱩᱯᱤ ᱦᱚᱨᱚᱜ ᱠᱟᱜᱼᱟᱭ᱾ ᱡᱩᱫᱤ ᱫᱚᱠᱟᱱ ᱨᱮᱯᱮ ᱧᱟᱢᱤᱧᱟ ᱥᱮ, ᱮᱠᱫᱚᱢ ᱯᱷᱨᱤ ᱛᱤᱧ ᱠᱷᱟᱣᱟ ᱯᱮᱭᱟ᱾ ᱯᱷᱨᱤ ᱛᱮ ᱫᱚᱠᱟᱱ ᱨᱮ ᱡᱩᱫᱤ ᱧᱟᱢ ᱯᱮᱭᱟᱭ᱾ ᱵᱟ, ᱫᱚᱠᱟᱱ ᱨᱮ ᱡᱩᱫᱤᱧ ᱛᱟᱦᱮᱱᱟ ᱟᱨᱠᱤ᱾ ᱟᱪᱪᱷᱟ, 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 ᱟᱪᱪᱷᱟ᱾ ᱫᱚᱠᱟᱱ ᱨᱮ ᱡᱩᱫᱤ ᱛᱟᱦᱮᱱᱟ, ᱯᱷᱨᱤ ᱛᱮ ᱪᱮᱫ ᱮᱢ ᱠᱷᱟᱣᱟ ᱠᱚᱣᱟ? ᱞᱟᱹᱰᱩ ᱠᱚ᱾ ᱞᱟᱹᱰᱩ ᱯᱟᱪᱮ ᱞᱟᱹᱰᱩ ᱫᱚᱠᱟᱱ ᱨᱮ ᱵᱟᱢ ᱛᱟᱦᱮᱱ? ᱟᱫᱚ ᱪᱮᱫ ᱫᱚᱠᱟᱱ ᱨᱮ ᱛᱟᱦᱮᱱᱟ? ᱚᱱᱟ ᱜᱮᱛᱚ, ᱪᱮᱫ ᱫᱚᱠᱟᱱ ᱨᱮᱢ ᱛᱟᱦᱮᱱᱟ ᱟᱢ ᱜᱮᱛᱚᱢ ᱵᱟᱲᱟᱭᱟ᱾ ᱟᱢ ᱫᱚ ᱞᱟᱹᱭ ᱫᱟ ᱞᱟᱹᱰᱩ ᱫᱚᱠᱟᱱ ᱯᱷᱨᱤ ᱛᱤᱧ ᱠᱷᱟᱣᱟ ᱯᱮᱭᱟ, ᱯᱟᱪᱮ ᱞᱟᱹᱰᱩ ᱫᱚᱠᱟᱱ ᱨᱮ ᱵᱟᱢ ᱛᱟᱦᱮᱱ? ᱯᱩᱨᱤ ᱫᱟᱹᱲ ᱠᱟᱱᱟᱢ ᱥᱮ? ᱱᱩᱱᱟᱹᱜ ᱥᱤᱛᱩᱝ ᱜᱮᱭᱟ ᱯᱚᱲᱟᱰᱤ᱾ ᱦᱟᱛᱟᱣ ᱞᱟᱹᱜᱤᱫ᱾ ᱦᱮᱸ᱾ ᱩᱢᱩᱞ ᱨᱮ ᱢᱮᱱᱟᱜ ᱞᱤᱧ ᱛᱮ ᱠᱟᱹᱴᱤᱡ ᱟᱹᱰᱤ ᱪᱮᱦᱨᱟ ᱵᱩᱡᱩᱜ ᱠᱟᱱᱟ, ᱮᱠᱫᱚᱢ ᱟᱹᱰᱤ ᱨᱮᱭᱟᱲ ᱜᱮ, ᱢᱟᱱᱮ ᱮᱥᱤ ᱨᱩᱢ ᱨᱮ ᱢᱮᱱᱟᱜ ᱞᱤᱧ ᱞᱮᱠᱟ ᱵᱩᱡᱽ ᱫᱟᱞᱤᱧ ᱛᱮ᱾ ᱦᱳᱭ, ᱢᱟᱱᱮ ᱪᱟᱞᱟᱜ ᱵᱟᱝ ᱥᱟᱱᱟ ᱠᱟᱱᱟ ᱚᱲᱟᱜ ᱥᱮᱫ᱾ ᱪᱟᱞᱟᱜ ᱟᱹᱞᱤᱧ ᱛᱚᱵᱮ, ᱫᱟᱠᱟ ᱡᱚᱢ ᱧᱩ ᱨᱮᱱᱟᱜ ᱵᱮᱯᱟᱨ ᱢᱮᱱᱟᱜᱼᱟ᱾ ᱥᱤᱞᱟᱡᱤᱛ ᱠᱚ ᱧᱟᱢ ᱞᱮᱱᱠᱷᱟᱱ ᱟᱹᱰᱤ ᱢᱚᱡᱽ ᱜᱮ ᱦᱩᱭ ᱠᱚᱜᱼᱟ᱾ ᱪᱮᱫ ᱥᱤᱞᱟᱡᱤᱛ ᱫᱚ ᱪᱮᱫ ᱡᱤᱱᱤᱥ ᱭᱟ? ᱥᱤᱞᱟᱡᱤᱛ ᱢᱮᱱᱟᱜᱼᱟ᱾ ᱦᱟᱯᱮ ᱩᱱᱤ ᱵᱚᱭᱦᱟᱴᱟᱜ ᱞᱟᱹᱭ ᱫᱟᱭ ᱥᱤᱞᱟᱡᱤᱛ ᱧᱟᱢ ᱞᱮᱱᱠᱷᱟᱱ ᱪᱮᱫ, ᱥᱤᱞᱟᱡᱤᱛ ᱢᱟᱱᱮ ᱪᱮᱫ? ᱥᱤᱞᱟᱡᱤᱛ ᱫᱚ ᱟᱹᱰᱤ ᱪᱮᱫ ᱤᱧ ᱞᱟᱹᱭᱟ, ᱢᱟᱱᱮ ᱦᱟᱱᱮ ᱫᱳᱭ ᱢᱤᱥᱴᱤ ᱞᱮᱠᱟᱱᱟᱜ ᱡᱤᱱᱤᱥ ᱠᱟᱱᱟ, ᱟᱹᱰᱤ ᱢᱟᱱᱮ ᱧᱩ ᱞᱮᱠᱷᱟᱱ ᱟᱹᱰᱤ ᱨᱮᱭᱟᱲ ᱧᱚᱜ ᱜᱮ ᱵᱩᱡᱷᱟᱹᱜᱼᱟ᱾ ᱥᱟᱞᱥᱟ, ᱤᱧ ᱫᱚ ᱥᱤᱞᱟᱡᱤᱛ ᱤᱧ ᱵᱟᱲᱟᱭᱟ, ᱦᱟᱱᱮ ᱦᱮᱸᱫᱮ ᱜᱮ᱾ ᱵᱚᱨᱚ ᱫᱤᱥᱚᱢ ᱥᱮᱫ ᱠᱚ ᱵᱟᱲᱟᱭᱟ᱾ ᱮᱭ, ᱥᱤᱞᱟᱡᱤᱛ ᱦᱟᱱᱟ ᱦᱟᱴ ᱨᱮ ᱵᱟᱠᱚ ᱟᱹᱠᱷᱨᱤᱧᱟ, ᱦᱟᱱᱮ ᱫᱷᱤᱨᱤ ᱨᱮᱱᱟᱜ ᱤᱭᱟᱹ, ᱫᱷᱤᱨᱤ ᱨᱮᱱᱟᱜ ᱤᱭᱟᱹ, ᱪᱮᱫ ᱩᱫᱽᱜᱟᱹᱨ᱾ ᱚᱱᱟ ᱥᱤᱞᱟᱡᱤᱛ ᱫᱚ᱾ ᱫᱷᱤᱨᱤ, ᱯᱟᱛᱷᱚᱨᱮᱨ ᱜᱷᱟᱢ᱾ ᱥᱤᱞᱟᱡᱤᱛ᱾ ᱦᱳᱭ, ᱯᱟᱛᱷᱚᱨᱮᱨ ᱜᱷᱟᱢ, ᱚᱱᱟ ᱥᱤᱞᱟᱡᱤᱛ, ᱚᱱᱟ ᱠᱤᱱ ᱞᱟᱹᱭ ᱦᱚᱪᱚᱭᱮᱫᱟ, ᱚᱱᱟ ᱜᱮ? ᱵᱟ, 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 ᱚᱱᱟ ᱡᱤᱱᱤᱥ ᱫᱚ ᱵᱟᱝ ᱠᱟᱱᱟ, ᱱᱚᱣᱟ ᱫᱚ ᱥᱟᱞᱥᱟ ᱫᱚ ᱱᱚᱣᱟ ᱤᱭᱟᱹ ᱥᱮᱫ ᱨᱮᱱ ᱠᱚ, ᱵᱚᱨᱚ ᱥᱮᱫ ᱨᱮᱱ ᱠᱚ ᱵᱟᱲᱟᱭᱟ᱾ ᱵᱚᱨᱚ ᱥᱮᱫ ᱨᱮᱱ ᱠᱚ ᱵᱟᱲᱟᱭᱟ, ᱥᱟᱞᱥᱟ᱾ ᱥᱟᱞᱥᱟ, ᱥᱟᱞᱥᱟ᱾ ᱥᱟᱞᱥᱟ᱾ ᱟᱪᱪᱷᱟ, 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 ᱪᱟᱞᱟᱣ ᱠᱷᱟᱹᱛᱤᱨ ᱛᱮ ᱧᱟᱢ ᱟᱪᱪᱷᱟ, ᱟᱪᱪᱷᱟ, ᱵᱟᱸᱠᱩᱲᱟ, ᱯᱷᱳᱱ ᱫᱟ, ᱵᱩᱡᱽ ᱫᱟᱢ, ᱵᱟᱢ ᱯᱷᱳᱱ ᱫᱟ ᱵᱟᱝ? ᱵᱟᱸᱠᱩᱲᱟ ᱵᱚᱞᱴᱮ ᱠᱚᱲᱟ᱾ ᱟᱢ ᱫᱚ ᱟᱞᱚᱢ ᱯᱷᱳᱱ ᱦᱟᱛᱟᱲᱟ ᱱᱤᱛᱚᱜ ᱫᱚ᱾ ᱞᱟᱭᱤᱵᱷ ᱨᱮ ᱛᱤᱱᱟᱹᱜ ᱧᱟᱢ ᱠᱟᱜ ᱢᱮ ᱯᱷᱳᱱ ᱫᱟ᱾ ᱢᱟᱱᱮ ᱚᱱᱟ ᱜᱮ ᱞᱟᱹᱭᱟ, ᱮᱴᱟᱜ ᱠᱤᱪᱷᱩ ᱵᱟᱭ ᱞᱟᱹᱭᱟ᱾ ᱞᱟᱹᱭᱟᱭ ᱪᱮᱫ? ᱞᱟᱭᱤᱵᱷ ᱨᱮ ᱢᱮᱱᱟᱹᱧᱟ, ᱤᱧ ᱜᱮ ᱵᱟᱹᱱᱩᱧᱟ ᱥᱮ ᱪᱮᱫ? ᱟᱢ ᱫᱚ ᱵᱟᱢ ᱦᱤᱡᱩᱜ ᱠᱟᱱ ᱭᱟ᱾ ᱟᱹᱞᱤᱧ ᱫᱚ ᱯᱟᱛᱟ ᱧᱮᱞ ᱞᱤᱧ ᱦᱮᱡ ᱠᱟᱱᱟ ᱱᱤᱛᱚᱜ ᱠᱷᱚᱱᱟᱜ᱾ ᱯᱟᱛᱟ ᱵᱚᱞᱮ ᱠᱚᱛᱷᱟ, ᱡᱷᱤᱞᱤᱢᱤᱞᱤ ᱯᱟᱛᱟ ᱵᱟᱨ ᱵᱟᱨ ᱵᱟᱝ ᱦᱤᱡᱩᱜᱼᱟ᱾ ᱯᱷᱳᱱ ᱫᱚ ᱵᱟᱹᱞᱤᱧ ᱥᱟᱵ ᱛᱟᱢᱟ ᱵᱚᱭᱦᱟ, ᱟᱞᱚᱢ ᱯᱷᱳᱱᱟ᱾ ᱪᱮᱫᱟᱜ ᱡᱮ ᱱᱤᱛᱚᱜ ᱟᱞᱚᱢ ᱯᱷᱳᱱ ᱦᱟᱛᱟᱲᱟ, ᱵᱩᱡᱽ ᱫᱟᱢ? ᱱᱤᱛᱚᱜ ᱵᱟᱠᱷᱟᱱ ᱯᱷᱳᱱ ᱥᱟᱵ ᱢᱟᱱᱮ ᱢᱮᱱᱟᱜ ᱠᱚᱣᱟ ᱞᱟᱭᱤᱵᱷ ᱨᱮ 200 ᱡᱚᱱ ᱦᱚᱲ᱾ ᱩᱱᱠᱩ ᱵᱟᱠᱷᱟᱱ ᱠᱚ ᱞᱟᱹᱭᱟ, ᱞᱟᱭᱤᱵᱷ ᱨᱮ ᱛᱟᱦᱮᱸ ᱛᱟᱦᱮᱸ ᱛᱮ ᱵᱟᱭ ᱥᱟᱵ ᱞᱮᱫ ᱛᱟᱞᱮᱭᱟ ᱯᱷᱳᱱ᱾ ᱴᱷᱤᱠ ᱟᱪᱷᱮ, ᱟᱨᱦᱚᱸ ᱟᱞᱮ ᱞᱮᱠᱟ ᱠᱚ ᱦᱮᱡ ᱠᱟᱱᱟ, ᱟᱨᱚ ᱢᱮᱱᱟᱜ ᱠᱚᱣᱟ, ᱟᱭᱢᱟ ᱜᱟᱱ ᱜᱮ ᱢᱮᱱᱟᱜ ᱠᱚᱣᱟ᱾ ᱱᱩᱠᱩ ᱱᱚᱰᱮ ᱠᱚ ᱫᱩᱲᱩᱵ ᱠᱟᱱᱟ, ᱟᱨᱚ ᱦᱟᱱᱮ ᱦᱟᱱᱛᱮ ᱨᱮ ᱢᱮᱱᱟᱜ ᱠᱚᱣᱟ, ᱦᱟᱱᱮ ᱤᱭᱟᱹ ᱫᱚᱠᱟᱱ ᱠᱚᱠᱚ ᱵᱟᱹᱭᱥᱟᱹᱣ ᱮᱫᱟ᱾ R15 ᱢᱤᱫᱴᱟᱝ ᱦᱮᱡ ᱮᱱᱟ ᱱᱤᱛᱚᱜ ᱜᱮ᱾ ᱦᱮᱸ, ᱢᱚᱱᱮ ᱦᱚᱭ ᱱᱚᱛᱮ ᱠᱚ ᱵᱚᱞᱚ ᱦᱚᱪᱚᱭᱮᱫᱟ᱾ ᱟᱪᱪᱷᱟ, ᱩᱫᱩᱜ ᱟᱯᱮ ᱠᱟᱱᱟᱞᱮ, ᱩᱱᱠᱩ ᱦᱚᱸ ᱟᱞᱮᱨᱮᱱ ᱠᱟᱱ ᱜᱮᱭᱟ ᱠᱚ᱾ ᱡᱩᱫᱤ ᱡᱟᱦᱟᱸ ᱠᱚᱨᱮ ᱯᱮ ᱧᱟᱢ ᱠᱚᱣᱟ, ᱨᱚᱲ ᱫᱚ ᱨᱚᱲ ᱠᱚᱯᱮ᱾ ᱩᱱᱠᱩ ᱥᱴᱚᱞ ᱠᱚ ᱦᱟᱛᱟᱣ ᱠᱟᱫᱟ ᱢᱤᱫᱴᱟᱝ, ᱢᱮᱱᱟᱜ ᱠᱚᱣᱟ ᱟᱞᱮᱨᱮᱱ ᱜᱮ ᱵᱚᱭᱦᱟ ᱠᱚ᱾ ᱤᱧ ᱴᱷᱮᱱ ᱡᱟᱹᱱᱤᱡ ᱵᱟᱝ ᱯᱷᱳᱱ ᱠᱟᱫᱟᱭ ᱵᱟᱝ ᱫᱚ᱾ ᱚᱠᱚᱭ? ᱦᱮᱸ, ᱵᱟᱠᱷᱟᱡ ᱫᱚ᱾ ᱟᱪᱪᱷᱟ, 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 ᱟᱪᱪᱷᱟ᱾ ᱚᱸᱰᱮ ᱞᱟᱭᱤᱵᱷ ᱮ ᱧᱮᱞ ᱮᱫᱟ ᱟᱨ ᱤᱧ ᱴᱷᱮᱱᱮ ᱯᱷᱳᱱ ᱫᱟᱭ᱾ ᱦᱳᱭ᱾ ᱠᱚᱲᱟ ᱠᱚ ᱞᱟᱭᱤᱵᱷ ᱠᱚᱠᱚ ᱧᱮᱞᱮᱜᱼᱟ ᱟᱨ ᱠᱚ ᱯᱷᱳᱱ ᱟᱞᱮ ᱠᱟᱱᱟ, ᱞᱟᱹᱭ ᱫᱟᱠᱚ᱾ ᱟᱫᱚ ᱴᱷᱤᱠ ᱜᱮᱭᱟ ᱦᱟᱸᱜ ᱠᱷᱟᱱ᱾ ᱟᱯᱮ ᱦᱚᱸ ᱯᱷᱳᱱ ᱯᱮ ᱦᱟᱸᱜ᱾ ᱟᱯᱮ ᱦᱚᱸ ᱯᱷᱳᱱ ᱯᱮ᱾ ᱟᱨ ᱡᱟᱦᱟᱸ ᱨᱮ ᱡᱩᱫᱤ ᱯᱟᱛᱟ ᱴᱟᱺᱰᱤ ᱨᱮᱯᱮ ᱧᱟᱢ ᱞᱤᱧᱟ, ᱢᱚᱴᱟᱢᱩᱴᱤ ᱨᱚᱲ ᱟᱹᱞᱤᱧ ᱯᱮ, ᱞᱟᱹᱰᱩ ᱠᱚ ᱠᱤᱨᱤᱧ ᱟᱹᱞᱤᱧ ᱯᱮ, ᱦᱳᱭ ᱥᱮ᱾ ᱟᱨ ᱚᱲᱟᱜ ᱨᱮ ᱚᱱᱟ ᱜᱮᱞᱤᱧ ᱠᱷᱟᱣᱟᱣ ᱠᱚᱣᱟ, ᱞᱟᱹᱭ ᱟᱹᱞᱤᱧ, "ᱵᱟᱝ, ᱯᱮᱲᱟ ᱥᱟᱞᱟᱜ ᱞᱤᱧ ᱧᱟᱯᱟᱢ ᱞᱮᱱᱟ ᱯᱚᱲᱟᱰᱤ ᱯᱟᱛᱟ ᱨᱮ, ᱞᱟᱹᱰᱩ ᱠᱚᱠᱚ ᱠᱤᱨᱤᱧ ᱠᱟᱜ ᱞᱮᱭᱟ, ᱫᱚᱢᱮ ᱡᱷᱤᱞᱟᱹᱯᱤ ᱫᱚᱠᱟᱱ ᱟᱠᱚ ᱦᱟᱸᱜ ᱠᱷᱟᱱ, ᱡᱷᱤᱞᱟᱹᱯᱤ ᱟᱨᱚ ᱮᱢᱟᱱ ᱛᱮᱭᱟᱜ, ᱥᱩᱫᱷᱩ ᱡᱷᱤᱞᱟᱹᱯᱤ ᱫᱚ ᱵᱟᱝ, ᱟᱹᱰᱤ ᱨᱚᱠᱚᱢ ᱞᱟᱹᱰᱩ ᱦᱟᱸᱜ ᱫᱚᱠᱟᱱ ᱛᱟᱦᱮᱱᱟ᱾ ᱡᱩᱫᱤ ᱞᱟᱹᱭ ᱢᱮ᱾ ᱯᱚᱭᱥᱟ ᱠᱚ ᱛᱟᱦᱮᱱ ᱛᱟᱯᱮᱭᱟ, ᱠᱟᱹᱴᱤᱡ ᱠᱷᱟᱣᱟ ᱞᱤᱧ ᱯᱮ ᱟᱨᱠᱤ᱾" ᱦᱮᱸ? ᱚ, ᱛᱮᱦᱮᱧ ᱟᱨᱚ ᱥᱚᱱᱤᱵᱟᱨ ᱦᱟᱴ ᱛᱟᱦᱮᱸ ᱞᱮᱱᱟ ᱤᱭᱟᱹ ᱨᱮ, ᱯᱚᱲᱟᱰᱤ ᱨᱮ᱾ ᱦᱮᱞᱳ᱾ ᱛᱟᱦᱞᱮ ᱫᱷᱤᱱᱟᱹᱱ ᱪᱮᱫ ᱮᱢ ᱞᱟᱹᱭᱫᱟ? ᱡᱚᱛᱚ ᱜᱮ ᱥᱮᱴᱮᱨᱚᱜ ᱛᱟᱵᱚᱱ ᱯᱮ ᱜᱟᱭᱟᱱ ᱧᱮᱞ᱾ ᱦᱮᱸ? ᱥᱟᱶᱛᱮ ᱯᱚᱲᱟᱰᱤ ᱯᱟᱛᱟ ᱯᱟᱛᱟᱢ ᱮᱱᱮᱡ᱾ ᱦᱤᱡᱩᱜᱼᱟ? ᱟᱪᱪᱷᱟ, ᱱᱮᱥ ᱫᱚ ᱨᱮᱥ ᱵᱟᱝ ᱛᱟᱦᱮᱸ ᱞᱮᱱᱟ᱾ ᱯᱚᱲᱟᱰᱤ ᱯᱟᱛᱟ ᱠᱚ ᱦᱤᱡᱩᱜ ᱠᱟᱱᱟ, ᱯᱷᱳᱱ ᱫᱟᱠᱚ, ᱧᱮᱞ ᱫᱟᱯᱮ ᱥᱮ? ᱚ, ᱯᱚᱲᱟᱰᱤ ᱯᱟᱛᱟ ᱠᱚ ᱦᱤᱡᱩᱜ ᱠᱟᱱᱟ, ᱞᱟᱭᱤᱵᱷ ᱠᱚ ᱧᱮᱞ ᱠᱮᱫ ᱛᱮᱠᱚ ᱯᱷᱳᱱ ᱠᱮᱫᱟ, ᱞᱟᱹᱭ ᱫᱟᱠᱚ ᱟᱞᱮ ᱞᱮ ᱪᱟᱞᱟᱜ ᱠᱟᱱᱟ ᱦᱟᱸᱜ ᱠᱷᱟᱱ, ᱟᱨ ᱛᱤᱨᱮᱢ ᱦᱤᱡᱩᱜ ᱠᱟᱱ ᱛᱟᱞᱮᱭᱟ? ᱟᱨ ᱛᱤᱱᱟᱹᱜ ᱞᱟᱹᱰᱩ ᱵᱚᱭᱦᱟ, ᱛᱤᱱᱟᱹᱜ ᱞᱟᱹᱰᱩ ᱛᱤᱱᱟᱹᱜ ᱮᱢ ᱠᱤᱨᱤᱧ ᱟᱞᱮᱭᱟ? ᱯᱚᱲᱟᱰᱤ ᱯᱟᱛᱟᱢ ᱦᱤᱡᱩᱜ ᱠᱟᱱ ᱫᱚ᱾ ᱟᱨ ᱞᱟᱹᱰᱩ ᱛᱤᱱᱟᱹᱜ ᱮᱢ ᱠᱤᱨᱤᱧ ᱟᱹᱞᱤᱧ ᱠᱟᱱᱟ? ᱦᱮᱸ? ᱦᱮᱸ? ᱛᱤᱱᱟᱹᱜ ᱠᱤᱞᱳ? ᱵᱟᱝ, ᱵᱟᱝ, ᱛᱤᱱᱟᱹᱜ ᱠᱤᱞᱳ ᱞᱟᱹᱰᱩᱢ ᱠᱤᱨᱤᱧ ᱟᱹᱞᱤᱧ ᱠᱟᱱᱟ? ᱟᱹᱞᱤᱧ ᱯᱚᱲᱟᱰᱤ ᱯᱟᱛᱟ ᱦᱮᱡ ᱠᱟᱛᱮ ᱱᱚᱜᱼᱚᱭ ᱡᱮ ᱞᱟᱭᱤᱵᱷ ᱞᱤᱧ ᱠᱚᱨᱟᱣ ᱠᱮᱫᱟ, ᱱᱮᱣᱛᱟ ᱠᱮᱫ ᱯᱮ ᱫᱚᱞᱤᱧ᱾ ᱛᱤᱱᱟᱹᱜ ᱠᱮᱡᱤ ᱞᱟᱹᱰᱩᱢ ᱮᱢᱟᱞᱤᱧ ᱠᱟᱱᱟ ᱟᱨᱠᱤ, ᱚᱱᱟ ᱦᱤᱥᱟᱹᱵ ᱛᱮ? 4 ᱠᱤᱞᱳ? 4 ᱠᱤᱞᱳ ᱫᱚ ᱛᱟᱦᱞᱮ ᱚᱠᱚᱭ ᱞᱤᱧ ᱮᱢᱟ ᱠᱚᱣᱟ ᱩᱱᱟᱹᱜ ᱫᱚ? ᱦᱮᱸ? ᱞᱟᱹᱰᱩ ᱡᱚᱢ ᱛᱮᱜᱮ ᱛᱚ ᱟᱹᱞᱤᱧ ᱞᱤᱧ ᱫᱩᱨᱵᱚᱞᱚᱜᱼᱟ ᱦᱟᱸᱜ ᱠᱷᱟᱱ, ᱦᱮᱸ? ᱜᱟᱯᱟ ᱢᱮᱭᱟᱝ ᱧᱮᱞ ᱦᱟᱥᱯᱟᱛᱟᱞ ᱨᱮ ᱢᱮᱱᱟᱜ ᱞᱤᱧᱟ, ᱞᱟᱭᱤᱵᱷ ᱞᱤᱧ ᱮᱢᱟ ᱦᱟᱥᱯᱟᱛᱟᱞ ᱠᱷᱚᱱᱟᱜ᱾ ᱱᱚᱜᱼᱚᱭ ᱯᱚᱲᱟᱰᱤ ᱯᱟᱛᱟ ᱧᱮᱞᱛᱮ ᱦᱟᱥᱯᱟᱛᱟᱞ ᱨᱮ ᱵᱷᱚᱨᱛᱤ ᱢᱮᱱᱟᱜ ᱞᱤᱧᱟ᱾ ᱟᱨᱮ ᱵᱟᱵᱟ ᱨᱮ᱾ ᱵᱟᱵᱟ ᱨᱮ, ᱩᱱᱠᱩ ᱯᱮ ᱦᱚᱲ ᱠᱚ ᱫᱮᱡ ᱠᱟᱱ ᱛᱤᱧᱟ ᱢᱤᱫᱴᱟᱝ᱾ ᱯᱮ ᱦᱚᱲ, ᱰᱨᱟᱭᱵᱷᱟᱨ ᱦᱚᱸ ᱧᱮᱞ ᱦᱩᱭᱩᱜᱼᱟ ᱛᱚ᱾ ᱰᱨᱟᱭᱵᱷᱟᱨ, ᱮᱠᱥᱯᱤᱨᱤᱭᱮᱱᱥ ᱰᱨᱟᱭᱵᱷᱟᱨ᱾ ᱦᱮᱸ, ᱦᱮᱸ᱾ ᱞᱟᱹᱭ ᱢᱮ᱾ ᱯᱚᱲᱟᱰᱤ ᱯᱟᱛᱟ᱾ ᱯᱚᱲᱟᱰᱤ ᱯᱟᱛᱟ ᱨᱮ᱾ ᱪᱮᱫ ᱞᱟᱹᱜᱤᱫ ᱮᱢ ᱦᱤᱡᱩᱜ ᱠᱟᱱᱟ ᱱᱚᱛᱮ ᱫᱚ? ᱦᱟᱴ ᱪᱟᱞᱟᱜ ᱢᱮ, ᱦᱟᱴ, ᱦᱟᱴ ᱨᱩᱣᱟᱹᱲᱚᱜ ᱧᱟᱯᱟᱢ᱾ ᱠᱟᱱᱟᱞᱮ ᱯᱟᱛᱟ, ᱨᱩᱣᱟᱹᱲᱚᱜ ᱠᱟᱱᱟᱞᱮ᱾ ᱟᱞᱮ ᱫᱚᱞᱮ ᱨᱩᱣᱟᱹᱲ ᱞᱟᱹᱜᱤᱫ ᱟᱫᱚ᱾ ᱟᱪᱪᱷᱟ, ᱛᱟᱦᱞᱮ ᱧᱟᱯᱟᱢᱚᱜ ᱜᱮᱭᱟ ᱱᱚᱰᱮ ᱯᱟᱛᱟ ᱴᱟᱺᱰᱤ ᱨᱮ? ᱯᱟᱛᱟ ᱴᱟᱺᱰᱤ ᱨᱮᱯᱮ ᱧᱟᱯᱟᱢᱚᱜ ᱜᱮᱭᱟ ᱥᱮ ᱪᱮᱫ? ᱴᱷᱤᱠ ᱜᱮᱭᱟ, ᱜᱟᱯᱟ ᱦᱟᱸᱜ ᱯᱮ ᱧᱮᱞᱤᱧᱟ ᱯᱟᱛᱟ ᱴᱟᱺᱰᱤ ᱨᱮ᱾ ᱡᱩᱫᱤ ᱥᱮᱛᱟᱜ ᱵᱮᱲᱟ ᱡᱟᱦᱟᱸᱭ ᱠᱚᱯᱮ ᱧᱟᱯᱟᱢᱚᱜᱼᱟ ᱤᱧ ᱥᱟᱞᱟᱜ, ᱥᱮᱛᱟᱜ ᱨᱮᱦᱚᱸ ᱟᱹᱭᱩᱵ ᱨᱮᱦᱚᱸ ᱠᱟᱹᱴᱤᱡ ᱨᱚᱲᱟᱹᱧ ᱯᱮ, ᱦᱮᱸ ᱥᱮ? ᱦᱮᱸ, ᱟᱨ ᱵᱟᱠᱷᱟᱱ ᱯᱷᱳᱱ ᱱᱟᱢᱵᱟᱨ ᱠᱚ ᱠᱷᱚᱭᱤᱧ ᱯᱮ, ᱫᱚᱢᱮᱧ ᱮᱢᱟ ᱯᱮᱭᱟ ᱯᱷᱳᱱ ᱱᱟᱢᱵᱟᱨ ᱠᱚ᱾ ᱮᱢᱱᱤ ᱛᱮᱫᱚ ᱵᱟᱹᱧ ᱥᱮᱭᱟᱨᱟ᱾ ᱟᱨᱚ ᱢᱤᱫ ᱦᱚᱲᱮ ᱯᱷᱳᱱ ᱠᱟᱫᱟ᱾ ᱟᱨᱚ ᱢᱤᱫ ᱦᱚᱲᱮ ᱯᱷᱳᱱ ᱠᱟᱫᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱫᱚᱢᱮ ᱠᱚ ᱯᱷᱳᱱ ᱫᱟ, ᱟᱫᱚ ᱯᱷᱳᱱ ᱱᱟᱢᱵᱟᱨ ᱠᱚ ᱵᱟᱲᱟᱭ ᱛᱮᱠᱚ ᱯᱷᱳᱱ ᱫᱟ, ᱟᱨ ᱡᱟᱦᱟᱸᱭ ᱵᱟᱠᱚ ᱵᱟᱲᱟᱭᱟ ᱩᱱᱠᱩ ᱫᱚ ᱤᱭᱟᱹᱭ ᱯᱮ, ᱠᱚᱢᱮᱱᱴ ᱯᱮ, ᱤᱧ ᱮᱢᱟ ᱯᱮᱭᱟᱹᱧ ᱱᱟᱢᱵᱟᱨ᱾ ᱠᱚᱢᱮᱱᱴ ᱛᱮᱫᱚ ᱵᱟᱹᱧ ᱮᱢᱟ ᱯᱮᱭᱟ, ᱤᱧ ᱨᱚᱲᱤᱧ ᱦᱩᱭᱩᱜᱼᱟ ᱯᱟᱛᱟ ᱴᱟᱺᱰᱤ ᱨᱮ᱾ ᱦᱮᱸ᱾ ᱡᱟᱦᱟᱸᱭ ᱜᱮ ᱯᱟᱛᱟ ᱴᱟᱺᱰᱤ ᱨᱮᱯᱮ ᱨᱚᱲᱟᱹᱧᱟ, ᱩᱱᱠᱩ ᱜᱮ ᱯᱷᱳᱱ ᱱᱟᱢᱵᱟᱨᱤᱧ ᱮᱢᱟ ᱯᱮᱭᱟ᱾ ᱟᱨ ᱯᱷᱳᱱᱟᱹᱧ ᱯᱮ, ᱚᱠᱟ ᱠᱚᱨᱮ ᱯᱟᱛᱟ ᱠᱚ ᱦᱩᱭᱩᱜ ᱠᱟᱱᱟ ᱟᱨᱠᱤ, ᱤᱱᱟᱹ ᱠᱷᱚᱵᱚᱨ ᱠᱚ ᱮᱢᱟᱹᱧ ᱯᱮ, ᱤᱧ ᱫᱚᱧ ᱪᱟᱞᱟᱜ ᱜᱮᱭᱟ ᱯᱟᱛᱟ ᱧᱮᱞ ᱠᱚ᱾ ᱟᱨ ᱱᱩᱭ ᱦᱚᱸ ᱪᱟᱞᱟᱜ ᱜᱮᱭᱟᱭ᱾ ᱟᱹᱞᱤᱧ ᱫᱚ ᱯᱨᱟᱭ ᱡᱟᱭᱜᱟ ᱨᱮᱯᱮ ᱧᱟᱢ ᱞᱤᱧᱟ᱾ ᱯᱨᱟᱭ ᱡᱟᱭᱜᱟ ᱨᱮᱜᱮ᱾ ᱯᱨᱟᱭ ᱡᱟᱭᱜᱟ ᱨᱮᱜᱮ, ᱡᱟᱦᱟᱸ ᱨᱮᱜᱮ ᱞᱤᱧ ᱯᱟᱛᱟ ᱦᱩᱭᱩᱜᱼᱟ, ᱚᱸᱰᱮ ᱜᱮᱯᱮ ᱧᱟᱢ ᱞᱤᱧᱟ᱾ ᱥᱚᱜᱮᱰᱤ ᱯᱟᱛᱟ ᱵᱟᱹᱞᱤᱧ ᱪᱟᱞᱟᱣ ᱠᱟᱱᱟ᱾ ᱥᱚᱜᱮᱰᱤ ᱯᱟᱛᱟ ᱫᱚ ᱟᱞᱮ ᱯᱟᱛᱟ ᱦᱩᱭᱱᱟ, ᱜᱚᱰᱟᱰᱤ ᱯᱟᱛᱟ ᱦᱩᱭᱱᱟ, ᱜᱚᱰᱟᱰᱤ ᱯᱟᱛᱟ᱾ ᱛᱟᱨᱯᱚᱨᱮ ᱜᱚᱰᱟᱰᱤ ᱯᱟᱛᱟ ᱨᱮ ᱟᱨᱚ ᱢᱟᱨᱟᱝ ᱯᱮᱲᱟᱭ ᱛᱟᱦᱮᱸ ᱠᱟᱱᱟ, ᱱᱮᱣᱛᱟ ᱯᱮᱲᱟᱭ ᱛᱟᱦᱮᱸ ᱞᱮᱱᱟ ᱯᱨᱚᱵᱷᱟᱛ ᱴᱩᱰᱩ, ᱵᱟᱝᱞᱟᱫᱮᱥ ᱨᱮᱱ ᱥᱩᱯᱨᱤᱢ ᱠᱳᱨᱴ ᱨᱮᱱ ᱮᱰᱵᱷᱳᱠᱮᱴ᱾ ᱛᱟᱦᱚᱞᱮ ᱚᱱᱟ ᱠᱷᱟᱹᱛᱤᱨ ᱵᱟᱹᱞᱤᱧ ᱪᱟᱞᱟᱣᱱᱟ, ᱞᱟᱹᱭ ᱫᱟᱞᱤᱧ ᱚᱠᱟᱨᱮᱢ ᱧᱮᱞᱮᱭᱟ, ᱦᱮᱸ ᱥᱮ? ᱟᱯᱱᱟᱨ ᱫᱚ ᱵᱮᱝᱜᱚᱞ ᱫᱤᱥᱚᱢ ᱠᱚᱲᱟ ᱟᱨ ᱵᱷᱟᱨᱚᱛ ᱨᱮᱱ ᱦᱚᱲ, ᱚᱱᱠᱟ ᱠᱷᱚᱱᱟᱜ ᱵᱟᱝᱞᱟ ᱫᱤᱥᱚᱢ ᱠᱷᱚᱱᱟᱜ ᱱᱮᱣᱛᱟ ᱠᱟᱛᱮ ᱠᱚ ᱟᱹᱜᱩ ᱠᱟᱫᱮᱭᱟ ᱠᱚᱢᱤᱴᱤ ᱨᱮᱱ ᱦᱚᱲ ᱠᱚ᱾ ᱛᱟᱦᱚᱞᱮ ᱠᱟᱹᱴᱤᱡ ᱪᱮᱫ ᱠᱚᱭ ᱞᱟᱹᱭ ᱠᱮᱫᱟ ᱵᱟᱭ ᱞᱟᱹᱭ ᱠᱮᱫᱟ, ᱚᱱᱟ ᱠᱚ ᱟᱸᱡᱚᱢ ᱵᱟᱲᱟ ᱦᱩᱭᱱᱟ᱾ ᱦᱮᱸ, ᱵᱟᱝᱞᱟᱫᱮᱥ ᱫᱤᱥᱚᱢ ᱨᱮᱱ ᱦᱚᱲ ᱠᱚ ᱪᱮᱫ ᱞᱮᱠᱟ ᱠᱚ ᱜᱟᱞᱢᱟᱨᱟᱜᱼᱟ, ᱚᱱᱟ ᱠᱚ ᱟᱸᱡᱚᱢ ᱦᱩᱭᱱᱟ᱾ ᱦᱮᱸ, ᱚᱱᱟ ᱟᱯᱞᱳᱰ ᱢᱮᱱᱟᱜᱼᱟ ᱪᱮᱱᱮᱞ ᱨᱮ, ᱧᱮᱞ ᱛᱟᱵᱚᱱ ᱯᱮ ᱦᱟᱸᱜ ᱠᱷᱟᱱ᱾ ᱜᱚᱰᱟᱰᱤ ᱯᱟᱛᱟ ᱨᱟᱹᱥᱠᱟᱹ ᱟᱠᱷᱲᱟ ᱢᱮᱱᱟᱜᱼᱟ, ᱜᱚᱰᱟᱰᱤ ᱨᱟᱹᱥᱠᱟᱹ ᱟᱠᱷᱲᱟ 2024 ᱨᱮ᱾ ᱟᱨ ᱞᱟᱹᱭ ᱛᱮᱱᱟᱜ ᱫᱚ ᱟᱫᱚ ᱪᱮᱫ, ᱥᱟᱱᱟᱢ ᱠᱚᱜᱮ ᱦᱤᱡᱩᱜ ᱛᱟᱵᱚᱱ ᱯᱮ᱾ ᱟᱨ ᱦᱮᱡ ᱠᱟᱛᱮ ᱯᱮ ᱪᱤᱠᱟᱹᱭᱟ? ᱧᱮᱞ ᱛᱟᱵᱚᱱ ᱯᱮ ᱜᱟᱭᱟᱱ ᱠᱚ᱾ ᱟᱨ ᱡᱟᱦᱟᱸᱭ ᱠᱚ ᱯᱩᱛᱷᱤ ᱦᱟᱛᱟᱣ ᱨᱮᱱᱟᱜ ᱢᱮᱱᱟᱜ ᱛᱟᱯᱮ ᱠᱷᱟᱱ ᱫᱚ, ᱡᱟᱦᱟᱸ ᱯᱩᱛᱷᱤ ᱵᱟᱝ ᱧᱟᱢᱚᱜ ᱜᱮᱭᱟ ᱡᱟᱦᱟᱸ ᱫᱚᱠᱟᱱ ᱠᱚᱨᱮ, ᱦᱚᱭᱛᱳ ᱥᱤᱝᱜᱮᱞ ᱫᱚᱠᱟᱱ ᱛᱟᱦᱮᱱᱟ ᱛᱚ, ᱡᱟᱦᱟᱸᱭ ᱠᱚᱣᱟᱜ ᱤᱭᱟᱹ ᱠᱚᱨᱮ ᱟᱨᱠᱤ ᱢᱮᱱᱟᱜᱼᱟ ᱵᱟᱡᱟᱨ ᱠᱚᱨᱮ, ᱱᱚᱰᱮ ᱫᱚ ᱯᱚᱨᱚᱵᱽ ᱴᱟᱺᱰᱤ ᱨᱮᱫᱚ ᱡᱷᱚᱛᱚ ᱞᱮᱠᱟᱱᱟᱜ ᱯᱩᱛᱷᱤ ᱫᱚᱠᱟᱱ ᱛᱟᱦᱮᱱᱟ, ᱢᱟᱱᱮ ᱡᱟᱦᱟᱸ ᱵᱳᱭ ᱵᱟᱝ ᱧᱟᱢᱚᱜᱼᱟ ᱟᱨᱠᱤ ᱫᱚᱠᱟᱱ ᱨᱮ, ᱚᱱᱠᱟᱱᱟᱜ ᱵᱳᱭ ᱦᱚᱸᱯᱮ ᱧᱟᱢᱟ ᱱᱚᱰᱮ ᱫᱚ, ᱢᱟᱱᱮ ᱥᱟᱱᱛᱟᱲᱤ ᱵᱳᱭ ᱟᱨᱠᱤ, ᱥᱟᱱᱛᱟᱲᱤ ᱵᱳᱭ ᱠᱚ, ᱥᱟᱱᱛᱟᱲᱤ ᱨᱮᱱᱟᱜ ᱡᱟᱦᱟᱸ ᱛᱤᱱᱟᱹᱜ ᱤᱭᱩᱱᱤᱵᱷᱟᱨᱥᱤᱴᱤ ᱠᱷᱚᱱᱟᱜ ᱟᱨᱟᱢᱵᱚ ᱠᱟᱛᱮ ᱡᱟᱦᱟᱸ ᱠᱚ ᱤᱭᱟᱹ ᱠᱚᱨᱮᱱᱟᱜ ᱢᱮᱱᱟᱜᱼᱟ ᱟᱨᱠᱤ, ᱵᱳᱭ ᱠᱚ ᱡᱷᱚᱛᱚ ᱞᱮᱠᱟᱱᱟᱜ, ᱥᱮᱨᱮᱧ ᱵᱳᱭ, ᱮᱭ ᱮᱢᱱᱤ ᱮᱭ ᱤᱭᱟᱹ ᱨᱮᱱᱟᱜ ᱥᱚᱢᱟᱡᱽ ᱟᱹᱨᱤ ᱵᱳᱭ, ᱡᱷᱚᱛᱚ ᱞᱮᱠᱟᱱᱟᱜ ᱵᱳᱭ ᱠᱚ ᱟᱨᱠᱤ ᱱᱚᱰᱮ ᱧᱟᱢᱚᱜᱼᱟ᱾ ᱱᱚᱜᱼᱚ ᱱᱩᱱᱟᱹᱜ ᱥᱴᱚᱞ ᱢᱮᱱᱟᱜᱼᱟ ᱱᱚᱣᱟ ᱠᱚᱨᱮ, ᱥᱩᱫᱷᱩ ᱵᱳᱭ ᱫᱚᱠᱟᱱ ᱟᱨ ᱜᱮᱸᱫᱟᱜ ᱫᱚᱠᱟᱱ᱾ ᱡᱟᱦᱟᱸᱭ ᱠᱚ ᱩᱱᱠᱩ ᱜᱮᱸᱫᱟᱜ ᱠᱚ ᱵᱟᱯᱮ ᱧᱟᱢ ᱮᱫᱟ ᱵᱟᱡᱟᱨ ᱨᱮ, ᱦᱟᱴ ᱨᱮ, ᱱᱚᱰᱮ ᱚᱱᱠᱟᱱᱟᱜ ᱜᱮᱸᱫᱟᱜ ᱯᱮ ᱧᱟᱢᱟ ᱡᱟᱦᱟᱸ ᱫᱚ ᱦᱟᱴ ᱵᱟᱡᱟᱨ ᱨᱮ ᱵᱟᱯᱮ ᱧᱟᱢᱟ, ᱚᱱᱠᱟ ᱠᱟᱞᱮᱠᱥᱮᱱ ᱛᱟᱦᱮᱱᱟ᱾ ᱱᱚᱰᱮ ᱫᱚ ᱥᱩᱫᱷᱩ ᱥᱟᱱᱛᱟᱲᱟᱜ ᱠᱟᱞᱮᱠᱥᱮᱱ ᱛᱟᱦᱮᱱᱟ᱾ ᱟᱹᱞᱤᱧ ᱫᱚ ᱵᱟᱹᱞᱤᱧ ᱦᱟᱛᱟᱣ ᱠᱟᱫᱟ, ᱠᱟᱨᱚᱱ ᱯᱚᱭᱥᱟ ᱵᱟᱹᱱᱩᱜ ᱛᱟᱹᱞᱤᱧᱟ᱾ ᱟᱨ ᱟᱹᱞᱤᱧ ᱵᱟᱹᱞᱤᱧ ᱦᱟᱛᱟᱣ ᱵᱟᱲᱟᱭᱟ, ᱟᱹᱞᱤᱧ ᱫᱚ ᱯᱨᱟᱭ ᱯᱟᱛᱟ ᱜᱮᱞᱤᱧ ᱪᱟᱞᱟᱜᱼᱟ ᱛᱚ, ᱯᱟᱛᱟ ᱨᱮᱜᱮ ᱞᱤᱧ ᱧᱟᱢ᱾ ᱛᱤᱱᱟᱹᱜ ᱯᱮ ᱦᱟᱛᱟᱣᱟ? ᱢᱮᱱᱟᱜ ᱛᱟᱹᱞᱤᱧᱟ, ᱚᱱᱟ ᱵᱟᱦᱟ ᱨᱮ ᱠᱟᱹᱴᱤᱡ ᱞᱤᱧ ᱵᱮᱵᱚᱦᱟᱨᱟ, ᱟᱨ ᱵᱟᱠᱷᱟᱱ ᱫᱚ ᱵᱮᱵᱚᱦᱟᱨ ᱫᱚ ᱵᱟᱝ ᱦᱩᱭᱩᱜ ᱜᱮᱭᱟ ᱛᱚ, ᱵᱟᱦᱟ ᱨᱮ ᱟᱨ ᱥᱚᱨᱦᱟᱭ ᱨᱮ᱾ ᱥᱮ ᱪᱮᱫ? ᱵᱟᱦᱟ ᱨᱮ ᱥᱚᱨᱦᱟᱭ ᱨᱮᱞᱤᱧ ᱵᱮᱵᱚᱦᱟᱨᱟ ᱟᱹᱞᱤᱧ ᱫᱚ᱾ ᱟᱫᱚ ᱵᱮᱵᱚᱦᱟᱨ ᱵᱚᱞᱛᱮ ᱪᱮᱫ, ᱟᱯᱱᱟᱨ ᱫᱚ ᱫᱷᱩᱛᱤ, ᱤᱱᱟᱹᱜᱮ᱾ ᱞᱟᱹᱭ ᱢᱮ, ᱠᱷᱚᱵᱚᱨ ᱯᱟᱲᱦᱟᱣ ᱢᱮ᱾ ᱛᱟᱦᱚᱞᱮ ᱵᱳᱭ ᱠᱚ, ᱯᱩᱛᱷᱤ ᱠᱚ, ᱟᱨᱚ ᱮᱢᱟᱱᱟᱜ ᱠᱚᱦᱚᱸ ᱧᱟᱢᱚᱜ ᱜᱮᱭᱟ᱾ ᱡᱟᱦᱟᱸᱭ ᱠᱚ ᱟᱨᱚ ᱵᱟᱹᱲᱛᱤ ᱠᱤᱪᱷᱩ ᱯᱮ ᱮᱠᱥᱯᱮᱠᱴ ᱠᱟᱛᱮ ᱯᱮ ᱦᱤᱡᱩᱜ ᱠᱟᱱ ᱠᱷᱟᱱ ᱫᱚ ᱚᱱᱟ ᱦᱚᱸᱯᱮ ᱧᱟᱢᱟ᱾ ᱥᱩᱢᱤᱛ ᱫᱟᱫᱟ᱾ ᱵᱷᱟᱭ᱾ ᱪᱮᱫ ᱞᱟᱹᱭ ᱫᱟᱭ? ᱪᱮᱫ ᱞᱟᱹᱭ ᱫᱟᱭ? ᱠᱷᱚᱨᱪᱟ ᱮᱢᱚᱜ ᱠᱟᱱᱟ ᱛᱚ᱾ ᱠᱷᱚᱨᱪᱟ ᱯᱟᱛᱟ ᱦᱩᱭᱩᱜ ᱠᱟᱱᱟ, ᱚᱠᱟ ᱥᱮᱫ ᱨᱮ ᱠᱷᱚᱨᱪᱟ ᱵᱟᱭ ᱮᱢᱚᱜᱼᱟ, ᱚᱱᱟ ᱞᱟᱹᱭ ᱞᱮᱠᱷᱟᱱ ᱦᱩᱭᱩᱜᱼᱟ? ᱠᱟᱹᱴᱤᱡ ᱢᱟ ᱱᱚᱰᱮ ᱠᱟᱹᱴᱤᱡ᱾ ᱱᱚᱜᱼᱚᱭ ᱠᱚᱢᱤᱴᱤ ᱠᱚᱲᱟ᱾ ᱦᱮᱸ, ᱱᱩᱭ ᱠᱚᱢᱤᱴᱤ ᱠᱚᱲᱟ ᱞᱟᱹᱭ ᱫᱟᱭ ᱠᱷᱚᱨᱪᱟᱧ ᱮᱢᱚᱜᱼᱟ ᱤᱧ᱾ ᱞᱟᱹᱭ ᱫᱟᱭ ᱡᱟᱦᱟᱸᱭ ᱜᱮ ᱯᱟᱛᱟ ᱧᱮᱞ ᱯᱮ ᱦᱤᱡᱩᱜᱼᱟ, ᱟᱫᱚ ᱠᱚᱭᱚᱜ ᱢᱮ ᱵᱚᱭᱦᱟ᱾ ᱦᱮᱸ, ᱦᱮᱸ, ᱩᱱᱤ ᱞᱟᱹᱭ ᱫᱟᱭ ᱩᱨᱩᱢ ᱠᱟᱹᱧ ᱠᱷᱟᱱ ᱡᱩᱫᱤ ᱠᱚ ᱩᱨᱩᱢᱤᱧᱟ, ᱛᱟᱦᱞᱮ ᱦᱟᱸᱜ ᱜᱟᱯᱟ ᱠᱚ ᱮᱠᱥᱮᱱ ᱧᱟᱢ ᱛᱤᱧᱟᱹ ᱠᱚ, ᱦᱚᱞᱟ ᱨᱮᱢ ᱞᱟᱹᱭ ᱠᱟᱫᱟ ᱡᱟᱦᱟᱸᱭ ᱠᱚᱯᱮ ᱦᱤᱡᱩᱜᱼᱟ ᱦᱟᱺᱰᱤ ᱯᱷᱨᱤ᱾ ᱞᱟᱹᱭ ᱫᱟᱭ ᱦᱟᱺᱰᱤ ᱯᱷᱨᱤ᱾ ᱪᱮᱫ ᱦᱟᱺᱰᱤ ᱯᱷᱨᱤ ᱛᱚ? ᱦᱮᱸ, ᱯᱩᱨᱟᱹ᱾ ᱯᱩᱨᱟᱹ ᱦᱟᱺᱰᱤ ᱯᱷᱨᱤ᱾ ᱦᱮᱸ, ᱢᱚᱬᱮ ᱴᱩᱠᱩᱡ, ᱛᱤᱱᱟᱹᱜ ᱴᱩᱠᱩᱡ ᱦᱟᱺᱰᱤ ᱯᱮ ᱫᱚᱦᱚ ᱠᱟᱫᱟ ᱞᱟᱹᱭ ᱯᱮ? ᱦᱮᱸ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱱᱩᱭ ᱠᱚᱲᱟ ᱩᱨᱩᱢ ᱠᱚᱣᱟ ᱯᱮ᱾ ᱟᱨ ᱡᱟᱦᱟᱸ ᱨᱮᱜᱮ ᱯᱮ ᱧᱟᱢᱮᱭᱟ, ᱢᱮᱛᱟ ᱯᱮ ᱦᱟᱺᱰᱤ ᱯᱷᱨᱤᱢ ᱞᱟᱹᱭ ᱠᱟᱫᱟ ᱦᱚᱞᱟ᱾ ᱤᱧ ᱫᱚ ᱵᱟᱹᱧ ᱞᱟᱹᱭ ᱠᱟᱫᱟ, ᱤᱧ ᱫᱚ ᱟᱞᱚᱯᱮ ᱢᱤᱛᱟᱹᱧᱟ᱾ ᱟᱡ ᱜᱮ ᱞᱟᱹᱭ ᱠᱟᱫᱟ ᱦᱟᱺᱰᱤ ᱯᱷᱨᱤ ᱯᱮ ᱧᱟᱢᱟ᱾ ᱴᱷᱤᱠ ᱟᱪᱷᱮ? ᱛᱟᱦᱚᱞᱮ ᱦᱟᱺᱰᱤ ᱯᱷᱨᱤ ᱠᱷᱟᱱ ᱫᱚ ᱠᱤᱱᱛᱩ ᱩᱱᱤ ᱜᱮ ᱠᱷᱚᱭᱮ ᱯᱮ ᱦᱟᱺᱰᱤ ᱯᱷᱨᱤ᱾ ᱟᱫᱚ ᱧᱤᱫᱟᱹ ᱯᱮ ᱧᱟᱢᱮᱭᱟ ᱥᱮ ᱵᱟᱯᱮ ᱧᱟᱢᱮᱭᱟ ᱠᱤ ᱡᱟᱹᱱᱤ ᱦᱟᱸᱜ ᱠᱷᱟᱱ, ᱥᱮᱛᱟᱜ ᱨᱮᱦᱚᱸ ᱢᱮᱛᱟᱭ ᱯᱮ᱾ ᱦᱮᱸ, ᱛᱟᱦᱚᱞᱮ ᱟᱫᱚ ᱪᱮᱫ? ᱴᱷᱤᱠ ᱜᱮᱭᱟ, ᱤᱱᱠᱟᱹ ᱜᱮ᱾ ᱞᱟᱭᱤᱵᱷ ᱟᱹᱰᱤ ᱢᱟᱨᱟᱝ ᱠᱟᱱ ᱛᱟᱵᱚᱱᱟ, ᱟᱨ 40 ᱢᱤᱱᱤᱴ ᱜᱟᱱ ᱦᱩᱭᱩᱜ ᱞᱟᱹᱜᱤᱫᱚᱜ ᱠᱟᱱᱟ᱾ 40 ᱢᱤᱱᱤᱴ ᱦᱩᱭᱩᱜ ᱞᱟᱹᱜᱤᱫ᱾ ᱟᱪᱪᱷᱟ, ᱱᱤᱛᱚᱜ ᱯᱷᱮᱥᱵᱩᱠ ᱨᱮᱞᱤᱧ ᱪᱟᱞᱟᱜᱼᱟ ᱞᱟᱭᱤᱵᱷ᱾ ᱴᱷᱤᱠ ᱟᱪᱷᱮ? ᱯᱷᱮᱥᱵᱩᱠ ᱨᱮ ᱦᱟᱸᱜ ᱦᱤᱡᱩᱜ ᱛᱟᱵᱚᱱ ᱯᱮ, ᱦᱮᱸ ᱥᱮ, ᱚᱱᱠᱟ ᱜᱮ᱾ ᱯᱷᱮᱥᱵᱩᱠ ᱨᱮ ᱦᱤᱡᱩᱜ ᱡᱟᱦᱟᱸᱭ ᱠᱚᱯᱮ ᱵᱟᱲᱟᱭᱟ, ᱡᱟᱦᱟᱸᱭ ᱠᱚᱯᱮ ᱵᱟᱲᱟᱭᱟ᱾ ᱤᱛᱟᱹᱱ ᱨᱳ ᱢᱟᱱᱰᱤ ᱢᱮᱱᱛᱮ ᱢᱮᱱᱟᱜᱼᱟ ᱯᱷᱮᱥᱵᱩᱠ ᱦᱟᱸᱜ, ᱱᱩᱭᱟᱜ ᱠᱟᱱ ᱜᱮᱭᱟ ᱦᱟᱸᱜ᱾ ᱟᱫᱚ ᱫᱤᱭᱮ ᱛᱟᱦᱚᱞᱮ ᱠᱷᱟᱱ ᱚᱱᱟ ᱦᱟᱸᱜ ᱥᱮᱱᱚᱜ ᱛᱟᱵᱚᱱ ᱯᱮ, ᱟᱨ ᱚᱱᱠᱟ ᱜᱮ ᱦᱟᱸᱜ ᱞᱟᱭᱤᱵᱷ ᱵᱚᱱ ᱧᱮᱞᱟ ᱚᱱᱟ ᱨᱮᱜᱮ᱾ ᱚᱱᱟ ᱨᱮᱜᱮ᱾ ᱟᱨ ᱤᱭᱟᱹ ᱨᱮ, ᱥᱚᱢᱮᱨ ᱢᱟᱱᱰᱤ ᱨᱮ? ᱟᱨ ᱥᱚᱢᱮᱨ ᱢᱟᱱᱰᱤ ᱨᱮᱫᱚ ᱦᱟᱸᱜ ᱤᱛᱟᱹᱱ ᱫᱚ ᱦᱟᱸᱜ ᱞᱟᱭᱤᱵᱷ ᱫᱚ ᱦᱟᱸᱜ ᱰᱮᱨᱤᱜᱼᱟ ᱦᱟᱸᱜ, ᱵᱩᱡᱽ ᱫᱟᱢ᱾ ᱮᱠᱪᱩᱭᱮᱞᱤ ᱤᱛᱟᱹᱱ ᱡᱟ ᱥᱤᱛᱩᱝ ᱫᱟᱭ, ᱢᱟᱱᱮ ᱢᱳᱵᱟᱭᱤᱞ ᱠᱚ ᱠᱟᱹᱴᱤᱡ ᱯᱨᱚᱵᱞᱮᱢ ᱫᱟᱭ ᱟᱨᱠᱤ, ᱦᱮᱸ ᱥᱮ? ᱵᱟᱠᱷᱟᱡ ᱫᱚ ᱦᱟᱸᱜ ᱚᱱᱟ ᱨᱮᱵᱚᱱ ᱦᱮᱡ ᱠᱚᱜᱼᱟ ᱚᱱᱟ ᱨᱮᱦᱚᱸ᱾ ᱟᱨ ᱡᱟᱦᱟᱸ ᱱᱚᱣᱟ ᱠᱤᱪᱷᱩ ᱡᱟᱦᱟᱸᱭ ᱵᱚᱱ ᱥᱟᱵᱥᱠᱨᱟᱭᱤᱵ ᱠᱟᱫᱟ, ᱟᱨ ᱵᱟᱹᱵᱩ ᱵᱟᱫᱚᱞᱤ ᱚᱯᱷᱤᱥᱤᱭᱟᱞ, ᱦᱮᱸ ᱥᱮ, ᱠᱟᱹᱴᱤᱡ ᱚᱱᱟ ᱵᱚᱱ ᱥᱟᱵᱥᱠᱨᱟᱭᱤᱵ ᱠᱟᱜ ᱢᱟ, ᱟᱨ ᱵᱮᱥᱤ ᱵᱮᱥᱤ ᱡᱮᱢᱚᱱ ᱞᱟᱭᱤᱠ ᱡᱮᱢᱚᱱ ᱦᱤᱡᱩᱜ ᱛᱟᱵᱚᱱ ᱢᱟ᱾ ᱠᱚᱢ ᱦᱤᱡᱩᱜ ᱠᱟᱱ ᱛᱟᱵᱚᱱᱟ ᱧᱮᱞ ᱫᱤᱧ, ᱦᱮᱸ ᱥᱮ? ᱞᱟᱭᱤᱠ ᱠᱚᱢ ᱦᱤᱡᱩᱜ ᱠᱟᱱᱟ ᱵᱟᱝ? ᱱᱚᱜᱼᱚᱭ ᱛᱚ ᱱᱚᱰᱮ ᱞᱟᱭᱤᱠ ᱯᱮ ᱮᱢ ᱠᱟᱫᱟ ᱢᱚᱴᱟᱢᱩᱴᱤ 100 ᱡᱚᱱ ᱜᱟᱱ᱾ 100 ᱡᱚᱱ, 100 ᱡᱚᱱ, 200 ᱡᱚᱱ ᱨᱮ 100 ᱡᱚᱱ ᱢᱟᱛᱨᱚ ᱞᱟᱭᱤᱠ ᱯᱮ ᱮᱢ ᱠᱟᱫᱟ᱾ ᱟᱨᱮ, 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 100 ᱮᱢ ᱯᱮ᱾ ᱠᱟᱹᱴᱤᱡ, ᱦᱳᱭ, ᱢᱟᱱᱮ ᱵᱟᱯᱮ ᱦᱤᱡᱩᱜᱼᱟ ᱢᱚᱱᱮ ᱦᱩᱭᱩᱜ ᱠᱟᱱᱟ ᱯᱮ ᱯᱟᱛᱟ ᱧᱮᱞ᱾ ᱟᱯᱮ ᱟᱨᱠᱤ ᱵᱟᱯᱮ ᱠᱩᱥᱤᱭᱟᱜ ᱠᱟᱱᱟ ᱥᱮ ᱵᱟᱯᱮ ᱦᱤᱡᱩᱜ ᱞᱟᱹᱜᱤᱫ, ᱚᱱᱟ ᱯᱮ ᱫᱷᱟᱱᱫᱟᱣ ᱠᱟᱫᱟ, ᱵᱩᱡᱽ ᱫᱤᱧ, ᱦᱮᱸ ᱥᱮ᱾ ᱞᱟᱭᱤᱠ ᱠᱟᱹᱴᱤᱡ ᱰᱷᱮᱨ ᱧᱚᱜ ᱞᱟᱭᱤᱠ ᱛᱟᱵᱚᱱ ᱯᱮ, ᱦᱮᱸ ᱥᱮ᱾ ᱟᱨ ᱴᱷᱤᱠ ᱜᱮᱭᱟ, ᱜᱟᱯᱟ ᱦᱟᱸᱜ ᱟᱨᱚ ᱚᱱᱠᱟ ᱜᱮ ᱵᱷᱤᱰᱤᱭᱳ ᱦᱤᱡᱩᱜ ᱠᱟᱱ ᱛᱟᱵᱚᱱᱟ ᱦᱟᱸᱜ, ᱟᱨ ᱵᱟᱹᱵᱩ ᱵᱟᱫᱚᱞᱤ ᱚᱯᱷᱤᱥᱤᱭᱟᱞ ᱨᱮ ᱦᱟᱸᱜ, ᱦᱤᱡᱩᱜ ᱜᱮᱭᱟ᱾ ᱦᱮᱸ, ᱟᱨ ᱦᱤᱡᱩᱜ ᱜᱮᱭᱟ ᱦᱟᱸᱜ᱾ ᱵᱟᱝ ᱦᱮᱡ ᱠᱟᱛᱷᱟ ᱫᱚ ᱵᱟᱝ᱾ ᱦᱮᱸ, ᱦᱤᱡᱩᱜ ᱜᱮᱭᱟ᱾ ᱧᱮᱞ ᱛᱟᱵᱚᱱ ᱯᱮ ᱦᱟᱸᱜ᱾ ᱦᱤᱡᱩᱜ ᱜᱮᱭᱟ᱾ ᱟᱨ ᱵᱮᱥᱤ ᱧᱚᱜ ᱥᱟᱵᱥᱠᱨᱟᱭᱤᱵ ᱛᱟᱵᱚᱱ ᱯᱮ᱾ ᱟᱨ ᱤᱛᱟᱹᱱ ᱠᱚᱢ ᱥᱮ ᱠᱚᱢ ᱛᱤᱱᱟᱹᱜ ᱜᱟᱱ ᱥᱟᱵᱥᱠᱨᱟᱭᱤᱵ ᱦᱮᱡ ᱠᱟᱱᱟ ᱤᱛᱟᱹᱱ? ᱢᱚᱴᱟᱢᱩᱴᱤ 38,000᱾ 38,000, ᱚᱱᱟ ᱡᱮᱢᱚᱱ ᱠᱚᱢᱯᱞᱤᱴᱚᱜ ᱢᱟ ᱱᱚᱣᱟ ᱯᱚᱲᱟᱰᱤ ᱯᱟᱛᱟ ᱨᱮᱜᱮ 40,000 ᱡᱮᱢᱚᱱ ᱵᱚᱞᱚᱜ ᱢᱟ, ᱦᱮᱸ ᱥᱮ? ᱛᱚᱵᱮ 40,000 ᱵᱚᱞᱚ ᱞᱮᱱᱠᱷᱟᱱ ᱟᱯᱮ ᱠᱚᱣᱟᱜ ᱢᱟᱱᱮ ᱥᱟᱯᱳᱨᱴ ᱪᱮᱫ ᱞᱮᱠᱟ ᱟᱨᱚ ᱪᱮᱫ ᱞᱮᱠᱟ ᱧᱟᱢᱚᱜ ᱠᱟᱱᱟ, ᱚᱱᱠᱟᱱᱟᱜ ᱟᱨᱚ ᱵᱷᱟᱜᱤ ᱵᱷᱟᱜᱤ ᱟᱨᱚ ᱵᱷᱤᱰᱤᱭᱳ ᱠᱚ ᱵᱷᱤᱰᱤᱭᱳ ᱠᱚᱱᱴᱮᱱᱴ ᱟᱲᱟᱜ ᱦᱩᱭᱩᱜᱼᱟ ᱵᱷᱟᱜᱤ ᱵᱷᱟᱜᱤᱭᱟᱜ᱾ ᱪᱮᱥᱴᱟ ᱨᱮ ᱢᱮᱱᱟᱭᱟ ᱮᱞᱵᱟᱢ ᱵᱷᱤᱰᱤᱭᱳ ᱟᱹᱜᱩ ᱨᱮᱱᱟᱜ ᱱᱩᱭ᱾ ᱚᱱᱟᱨᱮ ᱦᱤᱨᱳᱭ ᱛᱟᱦᱮᱱ ᱠᱟᱱᱟ ᱱᱩᱭ᱾ ᱦᱮᱸ, ᱪᱮᱥᱴᱟᱭᱮᱫᱟᱭ ᱦᱟᱸᱜ᱾ ᱟᱨ ᱦᱤᱨᱳᱭᱤᱱ ᱛᱟᱦᱮᱱ ᱠᱟᱱᱟᱭ, ᱢᱟᱥᱩᱢᱮ ᱛᱟᱦᱮᱱ ᱠᱟᱱᱟ᱾ ᱦᱮᱸ, ᱟᱨ ᱤᱭᱟᱹ ᱨᱮ, ᱚᱱᱟᱨᱮ ᱡᱟᱦᱟᱸᱭ ᱤᱭᱟᱹ ᱢᱮᱱᱟᱭᱟ, ᱩᱱᱤᱴᱟᱜ ᱢᱮᱱᱟᱭᱟ, ᱩᱱᱤᱴᱟᱜ ᱰᱟᱭᱨᱮᱠᱴᱚᱨ᱾ ᱰᱟᱭᱨᱮᱠᱴᱚᱨ ᱢᱮᱱᱟᱭᱟ᱾ ᱩᱱᱤ ᱛᱟᱦᱮᱱ ᱠᱟᱱ ᱛᱟᱵᱚᱱᱟ ᱱᱩᱭ ᱦᱟᱸᱜ, ᱩᱱᱤ ᱵᱟᱭ ᱠᱚᱭᱚᱜ ᱫᱟ, ᱚᱱᱟ ᱠᱷᱟᱹᱛᱤᱨ ᱞᱟᱹᱭ ᱫᱟ ᱩᱨᱩᱢᱤᱧᱟ ᱠᱚ ᱦᱟᱸᱜ ᱠᱷᱟᱱ᱾ ᱦᱮᱸ, ᱩᱱᱤ ᱞᱟᱹᱭ ᱢᱮ, "ᱫᱟᱫᱟ ᱡᱚᱦᱟᱨ ᱜᱮ, ᱤᱧ ᱜᱮ ᱰᱟᱭᱨᱮᱠᱴᱚᱨ ᱠᱟᱹᱱᱟᱹᱧ ᱱᱚᱣᱟ ᱨᱮᱱ᱾" ᱴᱷᱤᱠ ᱟᱪᱷᱮ, ᱟᱪᱪᱷᱟ, ᱩᱱᱤ ᱦᱟᱸᱜ ᱠᱮᱢᱮᱨᱟ ᱟᱹᱜᱩ ᱠᱳᱞ ᱠᱟᱫᱮᱭᱟᱭ, ᱟᱫᱚ ᱪᱟᱞᱟᱣ ᱠᱟᱱᱟᱭ᱾ ᱴᱷᱤᱠ ᱜᱮᱭᱟ, ᱛᱟᱦᱚᱞᱮ ᱦᱟᱸᱜ ᱠᱷᱟᱱ ᱛᱤᱥ ᱮᱞᱵᱟᱢ ᱦᱤᱡᱩᱜ, ᱚᱱᱟ ᱫᱚ ᱦᱤᱡᱩᱜ ᱜᱮᱭᱟ᱾ ᱛᱚ ᱴᱷᱤᱠ ᱜᱮᱭᱟ, ᱚᱱᱠᱟ ᱜᱮᱵᱚᱱ ᱧᱮᱞᱟ ᱦᱟᱸᱜ, ᱦᱮᱸ ᱥᱮ? ᱟᱨ ᱜᱟᱯᱟ ᱢᱮᱭᱟᱝ ᱦᱟᱸᱜ ᱵᱷᱤᱰᱤᱭᱳ ᱟᱯᱞᱳᱰᱚᱜ ᱠᱟᱱ ᱜᱮᱭᱟ, ᱚᱱᱟ ᱫᱚ ᱵᱷᱟᱹᱜᱤ ᱴᱷᱤᱠ ᱧᱮᱞ ᱛᱟᱵᱚᱱ ᱯᱮ, ᱦᱮᱸ ᱥᱮ? ᱜᱟᱯᱟ ᱢᱮᱭᱟᱝ? ᱜᱟᱯᱟ ᱟᱨ ᱢᱮᱭᱟᱝ ᱟᱨᱠᱤ᱾ 2 ᱫᱤᱱ ᱛᱮ? 2 ᱫᱤᱱ ᱛᱮ ᱡᱟᱦᱟᱸ ᱵᱷᱤᱰᱤᱭᱳ ᱦᱤᱡᱩᱜ ᱠᱟᱱᱟ ᱦᱟᱸᱜ, ᱟᱨ ᱚᱱᱟ ᱥᱟᱶᱛᱮ ᱟᱨᱚ ᱦᱟᱸᱜ ᱡᱟᱦᱟᱸ ᱱᱚᱣᱟ ᱥᱩᱨ ᱥᱩᱯᱩᱨ ᱯᱨᱳᱜᱨᱟᱢ ᱠᱚ ᱢᱮᱱᱟᱜᱼᱟ, ᱚᱱᱟ ᱜᱮᱵᱚᱱ ᱧᱟᱢᱟ ᱦᱟᱸᱜ, ᱦᱮᱸ ᱥᱮ? ᱴᱷᱤᱠ, ᱴᱷᱤᱠ, ᱴᱷᱤᱠ᱾ ᱟᱫᱚ ᱩᱫᱽᱵᱳᱫᱚᱱᱚᱜ ᱠᱟᱱᱟ᱾ ᱚᱠᱚᱭ ᱠᱟᱱᱟ? ᱟᱪᱪᱷᱟ, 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 ᱦᱟᱸᱰᱮ ᱠᱚᱢᱤᱴᱤ ᱠᱚᱠᱚ ᱦᱚᱦᱚᱭᱮᱫᱟ ᱠᱟᱹᱴᱤᱡ ᱚᱸᱰᱮ᱾ ᱟᱨ ᱞᱚᱞᱚ ᱨᱮ ᱤᱧᱟᱹᱜ ᱠᱮᱢᱮᱨᱟ ᱵᱟᱝ ᱪᱟᱞᱟᱜ ᱜᱮᱭᱟ᱾ ᱟᱪᱪᱷᱟ, ᱡᱟᱭᱦᱳᱠ, ᱥᱤᱛᱩᱝ ᱨᱤᱧ ᱪᱟᱞᱟᱜ ᱠᱟᱱᱟ᱾ ᱠᱟᱹᱴᱤᱡ ᱩᱫᱽᱵᱳᱫᱚᱱ ᱦᱩᱭᱩᱜ ᱠᱟᱱᱟ ᱟᱨᱠᱤ, ᱪᱤᱨ ᱦᱤᱯᱤᱲ, ᱱᱚᱰᱮ ᱵᱚᱸᱜᱟ ᱵᱩᱨᱩ ᱦᱩᱭᱱᱟ ᱛᱚ᱾ ᱟᱨᱚ ᱚᱱᱛᱮ᱾ ᱵᱚᱸᱜᱟ ᱵᱩᱨᱩ ᱦᱩᱭᱩᱜ ᱠᱟᱱᱟ ᱱᱚᱰᱮ ᱠᱚ ᱯᱚᱲᱟᱰᱤ ᱯᱟᱛᱟ ᱨᱮ᱾ ᱛᱚ, ᱱᱟᱭᱠᱮ ᱵᱚᱸᱜᱟ ᱵᱩᱨᱩ ᱠᱮᱫ ᱛᱟᱵᱚᱱᱟ᱾ ᱟᱫᱚ ᱠᱟᱹᱴᱤᱡ ᱚᱸᱰᱮ ᱜᱮ ᱦᱟᱸᱜ ᱠᱷᱟᱱ᱾ ᱚᱸᱰᱮ ᱦᱟᱸᱜ ᱠᱚ ᱰᱟᱠᱮ ᱠᱟᱫᱟ ᱦᱟᱸᱜ᱾ ᱦᱳᱭ᱾ ᱫᱤᱭᱮ ᱛᱟᱦᱚᱞᱮ ᱠᱷᱟᱱ ᱚᱱᱟᱜᱮ ᱠᱟᱹᱴᱤᱡ ᱢᱤᱫ ᱡᱷᱚᱞᱚᱠ ᱵᱚᱱ ᱧᱮᱧᱟᱢᱟ᱾ ᱢᱤᱫ ᱡᱷᱚᱞᱚᱠ ᱵᱚᱱ ᱧᱮᱧᱟᱢᱟ ᱱᱚᱣᱟ ᱜᱮ ᱞᱟᱭᱤᱵᱷ ᱨᱮᱜᱮ᱾ ᱱᱚᱣᱟ ᱯᱮ ᱧᱮᱧᱟᱢ ᱮᱫᱟ᱾ ᱵᱟᱹᱱᱩᱜ ᱠᱚᱣᱟ ᱵᱮᱥᱤ ᱦᱚᱲ ᱫᱚ, ᱛᱟᱹᱣ ᱟᱨᱠᱤ᱾ ᱩᱱᱟᱹᱜ ᱥᱤᱛᱩᱝ ᱨᱮ ᱦᱚᱲ ᱡᱟᱦᱟᱸ ᱛᱤᱱᱟᱹᱜ ᱜᱮᱠᱚ ᱥᱮᱴᱮᱨ ᱠᱟᱱᱟ᱾ ᱠᱟᱹᱴᱤᱡ ᱠᱚ ᱥᱮᱴᱮᱨ ᱠᱟᱱᱟ, ᱦᱮᱸ ᱥᱮ ᱵᱟᱝ? ᱱᱚᱜᱼᱚᱭ ᱪᱤᱨ ᱩᱰᱷᱟᱹᱣ ᱠᱟᱹᱢᱤ ᱪᱟᱞᱟᱜ ᱠᱟᱱᱟ ᱱᱤᱛᱚᱜ, ᱧᱮᱧᱟᱢᱮᱫ ᱛᱟᱵᱚᱱᱟ᱾ ᱛᱮᱦᱮᱧ 14 ᱵᱟᱹᱭᱥᱟᱹᱠᱷ 1431, ᱤᱝᱨᱮᱡᱤ 27/4/2024, ᱥᱚᱱᱤᱵᱟᱨ, ᱛᱮᱦᱮᱧ ᱥᱟᱹᱜᱩᱱ ᱟᱱ ᱫᱤᱱ, ᱥᱟᱹᱜᱩᱱ ᱵᱮᱲᱟ ᱨᱮ ᱠᱷᱮᱨᱣᱟᱞ ᱢᱟᱨᱥᱟᱞ ᱜᱟᱶᱛᱟᱣᱟᱜ 30 ᱥᱮᱨᱢᱟ ᱯᱩᱨᱟᱹᱣ ᱥᱟᱥᱟᱝ ᱵᱮᱲᱟ ᱡᱟᱹᱛᱤᱭᱟᱹᱨᱤ ᱢᱮᱞᱟ ᱟᱨ ᱞᱟᱠᱪᱟᱨ ᱟᱠᱷᱲᱟ ᱨᱮᱭᱟᱜ ᱠᱟᱹᱢᱤᱦᱚᱨᱟ ᱱᱤᱛᱚᱜ ᱮᱦᱚᱵᱚᱜ ᱠᱟᱱᱟ᱾ ᱱᱚᱣᱟ ᱟᱠᱷᱲᱟ ᱨᱮ ᱛᱮᱦᱮᱧ ᱫᱚ ᱜᱟᱶᱛᱟ ᱨᱮᱭᱟᱜ ᱪᱤᱨ ᱩᱰᱷᱟᱹᱜ ᱠᱟᱱᱟ᱾ ᱱᱚᱣᱟ ᱜᱟᱶᱛᱟ ᱨᱮᱭᱟᱜ ᱞᱳᱜᱳ ᱫᱚ ᱠᱟᱱᱟ ᱵᱮᱲᱟᱭ ᱨᱟᱠᱟᱵ ᱠᱟᱱᱟ, ᱟᱨ ᱪᱤᱨ ᱨᱮᱭᱟᱜ ᱨᱚᱝ ᱫᱚ ᱦᱩᱭᱩᱜ ᱠᱟᱱᱟ ᱱᱚᱜᱼᱚ ᱱᱚᱣᱟ ᱯᱩᱸᱰ ᱜᱮᱭᱟ᱾ ᱛᱚ, ᱱᱚᱣᱟ ᱟᱠᱷᱲᱟ ᱨᱮ ᱱᱤᱛᱚᱜ ᱪᱤᱨ ᱩᱰᱷᱟᱹᱣ ᱞᱟᱹᱜᱤᱫ ᱛᱮ ᱥᱮᱴᱮᱨ ᱢᱮᱱᱟᱜ ᱟᱠᱟᱫ ᱠᱚᱣᱟ ᱟᱵᱚᱨᱮᱱ ᱠᱞᱟᱵᱽ ᱨᱮᱱ ᱥᱟᱱᱟᱢ ᱥᱚᱫᱚᱥᱥᱚ ᱠᱚ, ᱩᱯᱚᱫᱮᱥᱴᱟ ᱠᱚ, ᱠᱞᱟᱵᱽ ᱨᱮᱱ ᱥᱚᱵᱷᱟᱯᱚᱛᱤ ᱥᱩᱱᱤᱢᱚᱞ ᱦᱮᱢᱵᱨᱚᱢ, ᱥᱟᱶᱛᱮ ᱥᱮᱴᱮᱨ ᱢᱮᱱᱟᱭ ᱠᱟᱫᱮᱭᱟ ᱱᱚᱣᱟ ᱟᱛᱟᱝ ᱵᱮᱲᱟ ᱡᱤᱛᱩᱨᱤ ᱢᱮᱞᱟ ᱟᱨ ᱞᱟᱠᱪᱟᱨ ᱟᱠᱷᱲᱟ ᱨᱮᱱ ᱩᱯᱚᱫᱮᱥᱴᱟ, ᱞᱮᱠᱷᱚᱠ, ᱚᱱᱚᱲᱦᱤᱭᱟᱹ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ᱾ ᱟᱫᱚ ᱛᱮᱦᱮᱧ ᱫᱚ ᱱᱚᱜᱼᱚ ᱱᱚᱣᱟ ᱪᱤᱨ ᱩᱰᱷᱟᱹᱣ ᱦᱩᱭᱩᱜᱼᱟ, ᱱᱤᱛᱚᱜ ᱪᱤᱨ ᱵᱚᱱ ᱩᱰᱷᱟᱹᱣᱟ᱾ ᱟᱫᱚ ᱱᱚᱣᱟ ᱱᱮᱥᱟᱜ ᱱᱚᱜᱼᱚ ᱱᱚᱣᱟ ᱪᱤᱨ ᱩᱰᱷᱟᱹᱣ ᱟᱠᱷᱲᱟ ᱨᱮᱫᱚ, ᱢᱟᱱᱮ, ᱱᱚᱣᱟ ᱪᱤᱨ ᱫᱚ ᱩᱰᱷᱟᱹᱣ ᱞᱟᱹᱜᱤᱫ ᱛᱤᱧ ᱢᱮᱛᱟᱭ ᱠᱟᱱᱟ ᱠᱞᱟᱵᱽ ᱨᱮᱱ ᱥᱚᱵᱷᱟᱯᱚᱛᱤ ᱢᱟᱱᱚᱛᱟᱱ ᱥᱩᱱᱤᱨᱢᱚᱞ ᱦᱮᱢᱵᱨᱚᱢ ᱜᱚᱢᱠᱮ ᱱᱚᱣᱟ ᱠᱞᱟᱵᱽ ᱨᱮᱭᱟᱜ ᱪᱤᱨ ᱫᱚᱭ ᱩᱰᱷᱟᱹᱣ ᱛᱟᱵᱚᱱᱟ᱾ ᱢᱟ ᱥᱚᱵᱷᱟᱯᱚᱛᱤ ᱜᱚᱢᱠᱮ, ᱢᱟ ᱟᱢ ᱪᱤᱨ ᱩᱰᱷᱟᱹᱣ ᱛᱟᱵᱚᱱ ᱢᱮ᱾ ᱦᱮᱸ, ᱚᱱᱟ ᱢᱚᱲᱟ᱾ ᱚᱸᱰᱮ ᱥᱮᱴᱮᱨ ᱠᱟᱛᱮ ᱢᱟ, ᱦᱮᱸ, ᱥᱟᱱᱛᱟᱲᱤ ᱞᱟᱹᱭ ᱛᱟᱵᱚᱱ ᱯᱮ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱵᱚᱸᱜᱟ ᱛᱩᱨᱩᱭ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱚᱸᱜᱟ ᱛᱩᱨᱩᱭ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱞᱟᱞ ᱢᱟᱨᱥᱟᱞ ᱜᱟᱶᱛᱟ ᱡᱟᱭᱡᱩᱜᱽ ᱡᱤᱭᱟᱹᱣ ᱛᱟᱦᱮᱱ ᱢᱟ᱾ ᱛᱟᱦᱮᱱ ᱢᱟ, ᱛᱟᱦᱮᱱ ᱢᱟ᱾ ᱞᱟᱞ ᱢᱟᱨᱥᱟᱞ ᱜᱟᱶᱛᱟ ᱡᱟᱭᱡᱩᱜᱽ ᱡᱤᱭᱟᱹᱣ ᱛᱟᱦᱮᱱ ᱢᱟ᱾ ᱛᱟᱦᱮᱱ ᱢᱟ, ᱛᱟᱦᱮᱱ ᱢᱟ᱾ ᱞᱟᱞ ᱢᱟᱨᱥᱟᱞ ᱜᱟᱶᱛᱟ ᱡᱟᱭᱡᱩᱜᱽ ᱡᱤᱭᱟᱹᱣ ᱛᱟᱦᱮᱱ ᱢᱟ᱾ ᱛᱟᱦᱮᱱ ᱢᱟ, ᱛᱟᱦᱮᱱ ᱢᱟ᱾ ᱟᱫᱚ ᱱᱚᱣᱟ ᱪᱤᱨ ᱩᱰᱷᱟᱹᱣ ᱨᱮᱭᱟᱜ ᱟᱠᱷᱲᱟ ᱨᱮᱜᱮ ᱥᱮ ᱪᱤᱨ ᱩᱰᱷᱟᱹᱣ ᱛᱷᱟᱱ ᱨᱮᱜᱮ ᱟᱵᱚᱨᱮᱱ ᱱᱚᱰᱮ ᱢᱤᱫᱴᱟᱝ ᱧᱩᱢ ᱦᱟᱞᱟᱝᱟᱱ ᱞᱮᱠᱷᱚᱠ ᱥᱮ ᱚᱱᱚᱞᱤᱭᱟᱹ, ᱠᱚᱵᱤ, ᱚᱱᱚᱬᱦᱤᱭᱟᱹ, ᱱᱚᱰᱮ ᱩᱱᱤᱭᱟᱜ ᱢᱩᱴᱷᱟᱹᱱ ᱵᱚᱱ ᱥᱩᱯᱨᱩᱫ ᱟᱠᱟᱫᱟ᱾ ᱟᱫᱚ ᱱᱚᱣᱟ ᱢᱩᱴᱷᱟᱹᱱ ᱨᱮ ᱥᱟᱶᱛᱮ ᱱᱚᱣᱟ ᱟᱵᱚᱣᱟᱜ ᱪᱤᱨ ᱩᱰᱷᱟᱹᱣ ᱛᱷᱟᱱ ᱨᱮ ᱡᱚᱛᱚ ᱦᱚᱲ ᱵᱟᱦᱟ ᱠᱩᱥᱟᱹ ᱮᱢ ᱠᱟᱛᱮ ᱱᱚᱣᱟ ᱵᱚᱱ, ᱩᱱᱤ ᱦᱚᱸ ᱢᱟᱹᱱ ᱵᱚᱱ ᱮᱢᱟᱭᱟ ᱮᱵᱚᱝ ᱟᱵᱚᱣᱟᱜ ᱱᱚᱣᱟ ᱯᱚᱨᱚᱵᱽ ᱱᱟᱭᱛᱮ ᱱᱟᱯᱟᱭ ᱛᱮ ᱢᱚᱡᱽ ᱛᱮ ᱫᱤᱥᱚᱢ ᱦᱚᱲ ᱛᱟᱞᱟᱨᱮ ᱥᱟᱹᱠᱷᱤ ᱠᱟᱛᱮ ᱢᱚᱡᱽ ᱛᱮ ᱯᱟᱨᱚᱢᱚᱜ ᱢᱟ, ᱚᱱᱟ ᱞᱟᱹᱜᱤᱫ ᱡᱚᱛᱚ ᱦᱚᱲ ᱢᱤᱫ ᱴᱩᱠᱩᱡ ᱵᱟᱦᱟ ᱮᱢ ᱠᱟᱛᱮ ᱚᱱᱟ ᱵᱚᱱ ᱥᱟᱹᱠᱷᱤ ᱥᱚᱵᱷᱟᱭᱟ ᱵᱚᱱ᱾ ᱟᱨ ᱦᱮᱸ, ᱟᱫᱚ ᱚᱱᱟ ᱠᱟᱛᱷᱟ ᱵᱟᱨ ᱠᱟᱛᱷᱟᱭ ᱞᱟᱹᱭ ᱛᱟᱵᱚᱱᱟ ᱦᱟᱸᱜ᱾ ᱦᱮᱸ, ᱟᱫᱚ ᱱᱤᱛᱚᱜ ᱚᱱᱟ ᱵᱟᱦᱟ ᱴᱩᱠᱩᱡ ᱵᱚᱱ ᱮᱢ ᱞᱮᱜᱮ ᱦᱟᱸᱜ, ᱛᱟᱨᱯᱚᱨᱮ ᱱᱩᱭ ᱵᱟᱵᱚᱫ ᱛᱮ ᱠᱷᱟᱴᱚ ᱢᱟᱪᱷᱟᱛᱮ ᱵᱟᱨ ᱠᱟᱛᱷᱟ ᱞᱟᱹᱭ ᱛᱟᱵᱚᱱᱟᱭ᱾ ᱟᱵᱚ ᱱᱚᱰᱮ ᱨᱮ ᱢᱮᱱᱟᱜ ᱟᱠᱟᱫᱮ ᱠᱞᱟᱵᱽ ᱨᱮᱱ ᱩᱯᱚᱫᱮᱥᱴᱟ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ᱾ ᱢᱤᱫ ᱫᱷᱟᱣ ᱫᱚ ᱵᱟᱨ ᱫᱷᱟᱣ, ᱵᱟᱨ ᱦᱚᱲ ᱦᱤᱡᱩᱜ᱾ ᱡᱟᱭᱦᱳᱠ, ᱱᱤᱛᱚᱜ ᱫᱚ ᱱᱚᱣᱟ ᱥᱟᱹᱜᱩᱱᱟᱱ ᱫᱤᱱ ᱨᱮ, ᱥᱟᱹᱜᱩᱱ ᱵᱮᱲᱟ ᱨᱮ, ᱡᱟᱦᱟᱸᱭ ᱠᱚᱵᱤ, ᱡᱟᱦᱟᱸᱭ ᱞᱮᱠᱷᱚᱠ ᱱᱚᱣᱟ ᱰᱚᱠᱴᱚᱨ ᱥᱩᱢᱚᱱ ᱥᱚᱨᱵᱚᱥᱨᱤ, ᱩᱱᱤᱭᱟᱜ ᱟᱫᱚ ᱥᱚᱛᱚᱵᱟᱨᱥᱤᱠᱤ ᱡᱟᱱᱟᱢ ᱫᱤᱱ ᱯᱟᱲᱟᱜ ᱠᱟᱱ ᱛᱟᱭᱟ, ᱡᱟᱱᱟᱢ ᱢᱟᱦᱟ ᱟᱵᱚᱣᱟᱜ 2024 ᱨᱮᱭᱟᱜ 30ᱥᱮ ᱡᱩᱱ ᱜᱮ ᱢᱤᱫ ᱥᱮᱨᱢᱟ ᱯᱩᱨᱟᱹᱜ ᱠᱟᱱ ᱛᱟᱭᱟ᱾ 100 ᱥᱮᱨᱢᱟ, 100 ᱥᱮᱨᱢᱟ ᱯᱩᱨᱟᱹᱜ ᱠᱟᱱ ᱛᱟᱭᱟ᱾ ᱟᱫᱚ ᱱᱚᱣᱟ ᱥᱮᱨᱢᱟ ᱵᱷᱳᱨ ᱟᱹᱰᱤᱜᱟᱱ ᱠᱟᱹᱢᱤ ᱦᱚᱨᱟ ᱛᱟᱦᱮᱸ ᱠᱟᱱᱟ, ᱢᱮᱱᱠᱷᱟᱱ ᱵᱟᱹᱧ ᱵᱟᱲᱟᱭᱟ ᱱᱤᱛᱚᱝ ᱦᱟᱹᱵᱤᱡ ᱡᱟᱦᱟᱸ ᱠᱚᱨᱮ ᱦᱩᱭ ᱠᱟᱱᱟ ᱥᱮ ᱵᱟᱝ, ᱢᱮᱱᱠᱷᱟᱱ ᱠᱷᱮᱨᱣᱟᱞ ᱢᱟᱨᱥᱟᱞ ᱜᱟᱶᱛᱟ ᱫᱚ ᱟᱹᱰᱤ ᱜᱩᱱ ᱢᱟᱱᱟᱣ ᱥᱟᱞᱟᱜ ᱛᱮᱦᱮᱧ ᱮ ᱧᱩᱢ ᱦᱟᱞᱟᱝ ᱮ ᱠᱟᱱᱟ᱾ ᱟᱨ ᱩᱱᱤ ᱧᱩᱢ ᱠᱟᱛᱮᱫ ᱜᱮ ᱱᱮᱥ ᱫᱚ ᱱᱚᱰᱮᱱᱟᱜ ᱢᱮᱱ ᱥᱴᱮᱡᱽ ᱫᱚ ᱰᱚᱠᱴᱚᱨ ᱰᱚᱢᱚᱱ ᱥᱟᱶ ᱥᱚᱢᱤᱨ ᱡᱤᱭᱟᱜ ᱧᱩᱛᱩᱢ ᱛᱮ ᱢᱚᱧᱪᱚ ᱪᱷᱟᱹᱴᱭᱟᱹᱨ ᱟᱠᱟᱱᱟ᱾ ᱟᱫᱚ ᱱᱩᱭ ᱫᱚ 1924 ᱥᱟᱞ 30ᱥᱮ ᱡᱩᱱ ᱡᱟᱱᱟᱢ ᱯᱚᱨᱮ ᱡᱚᱠᱷᱚᱱ ᱵᱷᱟᱨᱚᱛ ᱫᱤᱥᱚᱢ ᱵᱨᱤᱴᱤᱥᱟᱜ ᱠᱚᱵᱚᱞ ᱨᱮ ᱛᱟᱦᱮᱸ ᱞᱮᱱᱟ, ᱵᱷᱟᱨᱚᱛ ᱥᱟᱹᱫᱷᱤᱱ ᱥᱟᱶ ᱥᱟᱶᱛᱮ 1947 ᱥᱟᱞ ᱨᱮ ᱡᱚᱠᱷᱚᱱ 1 ᱟᱜᱚᱥᱴ ᱥᱟᱹᱫᱷᱤᱱ ᱮᱱ ᱛᱟᱵᱚᱱᱟ, ᱚᱱᱟ ᱛᱟᱭᱚᱢ ᱯᱳᱭᱞᱳ ᱨᱮ ᱡᱟᱦᱟᱸ ᱥᱚᱨᱠᱟᱨᱤ ᱵᱷᱟᱵᱽ ᱠᱟᱛᱮ ᱡᱟᱦᱟᱸ ᱯᱟᱛᱷᱟᱢ ᱩᱪᱷᱟᱹᱱ ᱞᱮᱱᱟ, ᱚᱱᱟ ᱨᱮᱱ ᱮᱰᱤᱴᱟᱨ ᱛᱟᱦᱮᱸ ᱠᱟᱱᱟ, ᱥᱟᱥᱟᱯᱲᱟᱣᱤᱡ ᱛᱟᱦᱮᱸ ᱠᱟᱱᱟ ᱰᱚᱠᱴᱚᱨ ᱰᱚᱢᱚᱱ ᱥᱟᱶ ᱥᱚᱢᱤᱨ᱾ ᱟᱫᱚ ᱮᱛᱚᱦᱚᱵ ᱠᱷᱚᱱ ᱜᱮ ᱚᱱᱟ ᱯᱟᱛᱷᱟᱢ ᱫᱚ ᱛᱟᱦᱮᱸ ᱠᱟᱱᱟ ᱦᱚᱲ ᱥᱚᱢᱵᱟᱫ, ᱡᱟᱦᱟᱸ ᱫᱚ ᱵᱤᱦᱟᱨ ᱨᱮᱭᱟᱜ ᱯᱟᱴᱱᱟ ᱠᱷᱚᱱ ᱩᱪᱷᱟᱹᱱᱚᱜ ᱠᱟᱱ ᱛᱟᱦᱮᱸᱫ᱾ ᱢᱤᱫ ᱞᱟᱜᱟᱲ ᱩᱪᱷᱟᱹᱱ ᱟᱹᱜᱩ ᱟᱠᱟᱫᱟᱭ ᱥᱟᱱᱛᱟᱲᱤ ᱛᱮ, ᱮᱵᱚᱝ ᱥᱚᱨᱠᱟᱨᱤ ᱯᱚᱛᱨᱤᱠᱟ ᱛᱟᱦᱮᱸ ᱠᱟᱱ ᱛᱟᱦᱮᱸ ᱠᱟᱱᱟ᱾ ᱮᱛᱚᱦᱚᱵ ᱠᱷᱚᱱ ᱜᱮ ᱱᱚᱣᱟ ᱫᱚ ᱮᱠᱫᱚᱢ ᱥᱟᱶᱦᱮᱫ ᱯᱚᱛᱨᱤᱠᱟ ᱞᱮᱠᱟᱛᱮ ᱱᱚᱣᱟ ᱯᱚᱛᱨᱤᱠᱟ ᱛᱟᱞᱟᱨᱮ ᱛᱮᱦᱮᱧ ᱡᱟᱦᱟᱸ ᱛᱤᱱᱟᱹᱜ ᱜᱟᱱ ᱟᱵᱚ ᱥᱮᱬᱟ ᱥᱮᱬᱟ ᱚᱱᱚᱞᱤᱭᱟᱹ ᱠᱚᱵᱚᱱ ᱧᱮᱞᱮᱫ ᱠᱚᱣᱟ, ᱩᱱᱠᱩ ᱡᱚᱛᱚ ᱚᱸᱰᱮ ᱠᱷᱚᱱ ᱜᱮᱠᱚ ᱮᱛᱚᱦᱚᱵ ᱟᱠᱟᱫᱟ᱾ ᱚᱱᱟ ᱞᱮᱠᱟ ᱦᱚᱛᱮᱡ ᱛᱮ ᱩᱱᱤ ᱫᱚ ᱟᱥᱚᱠᱟᱭᱛᱮ ᱡᱚᱛᱚ ᱜᱮ ᱛᱮᱦᱮᱧ ᱥᱮᱨᱢᱟ ᱯᱩᱨᱟᱹᱣ ᱨᱮᱭᱟᱜ ᱡᱟᱦᱟᱸ ᱟᱫᱚ ᱵᱟᱲᱟᱭᱟ ᱠᱷᱮᱨᱣᱟᱞ ᱢᱟᱨᱥᱟᱞ ᱜᱟᱶᱛᱟ ᱮᱵᱚᱝ ᱤᱧᱟᱹᱜ ᱵᱮᱠᱛᱤᱜᱚᱛᱚ ᱵᱷᱟᱵᱽ ᱠᱟᱛᱮ ᱩᱱᱤ ᱥᱚᱸᱜᱮ ᱧᱩᱢᱮᱭᱟ᱾ ᱟᱨ ᱚᱱᱟ ᱠᱷᱟᱹᱛᱤᱨ ᱛᱮ ᱦᱩᱭ ᱠᱟᱱᱟ᱾ ᱟᱨ ᱱᱚᱣᱟ ᱢᱮᱱᱠᱷᱟᱱ ᱱᱚᱝᱠᱟ ᱜᱟᱱᱚᱜᱼᱟ ᱡᱮ ᱮᱠᱮᱱ ᱦᱚᱲ ᱥᱚᱢᱵᱟᱫ ᱨᱮᱱ ᱯᱟᱛᱷᱟᱢ ᱥᱟᱥᱟᱯᱟᱲᱤᱡ ᱫᱚ ᱵᱟᱝ, ᱩᱱᱤ ᱫᱚ ᱚᱱᱚᱞᱤᱭᱟᱹ ᱛᱟᱦᱮᱸ ᱠᱟᱱᱟᱭ, ᱚᱱᱚᱲᱦᱤᱭᱟᱹ ᱛᱟᱦᱮᱸ ᱠᱟᱱᱟᱭ, ᱜᱚᱵᱮᱥᱚᱠ ᱛᱟᱦᱮᱸ ᱠᱟᱱᱟᱭ᱾ ᱤᱱᱟᱹ ᱥᱩᱢᱩᱝ ᱫᱚ ᱵᱟᱝ, ᱥᱟᱱᱛᱟᱲᱤ ᱛᱮ ᱚᱞᱚᱜ ᱯᱟᱲᱦᱟᱣ ᱪᱟᱞᱟᱜ ᱞᱟᱹᱜᱤᱫ ᱛᱮ ᱨᱟᱸᱪᱤ ᱤᱭᱩᱱᱤᱵᱷᱟᱨᱥᱤᱴᱤ ᱨᱮᱢ ᱞᱟᱹᱭ ᱥᱮ ᱱᱤᱛᱚᱝᱟᱜ ᱡᱷᱟᱲᱠᱷᱚᱸᱰ ᱨᱮᱱᱟᱜ ᱡᱟᱦᱟᱸ ᱠᱚᱨᱮ ᱱᱤᱛᱚᱝ ᱦᱚᱸ ᱩᱱᱤᱭᱟᱜ ᱯᱟᱛᱷᱟᱢ ᱠᱚ ᱩᱪᱷᱟᱹᱱᱚᱜ ᱠᱟᱱᱟ᱾ ᱟᱥᱚᱠᱟᱭᱛᱮ ᱤᱧᱟᱹᱜ ᱦᱚᱸ ᱦᱚᱲ ᱥᱚᱢᱵᱟᱫ ᱯᱟᱛᱷᱟᱢ ᱨᱮ ᱦᱟᱱᱮ ᱮᱛᱚᱦᱚᱵ ᱥᱚᱢᱚᱭ ᱠᱷᱚᱱ ᱢᱟᱱᱮ ᱩᱪᱷᱟᱹᱱ ᱟᱠᱟᱱᱟ᱾ ᱟᱨ ᱡᱚᱛᱚ ᱠᱷᱚᱱ ᱱᱚᱣᱟ ᱫᱚ ᱜᱚᱨᱚᱵᱽ ᱨᱮᱱᱟᱜ ᱠᱟᱛᱷᱟ, ᱥᱚᱢᱤᱨ ᱡᱤ ᱜᱮ ᱥᱟᱱᱛᱟᱲᱤ ᱚᱱᱚᱞᱤᱭᱟᱹ ᱠᱚ ᱢᱟᱹᱱᱮ ᱮᱢᱟᱫ ᱠᱚ ᱛᱟᱦᱮᱸᱫ, ᱡᱟᱦᱟᱸᱭᱟᱜ ᱯᱟᱛᱷᱟᱢ ᱩᱪᱷᱟᱹᱱ ᱚᱱᱠᱟ ᱥᱚᱨᱠᱟᱨᱤ ᱛᱮᱜᱮ 10 ᱴᱟᱠᱟ ᱠᱟᱛᱮ ᱢᱟᱹᱱᱮ ᱧᱟᱢᱮᱫ ᱛᱟᱦᱮᱸᱫ᱾ ᱟᱫᱚ ᱱᱚᱝᱠᱟᱱ ᱥᱟᱨᱦᱟᱣ ᱟᱵᱚᱨᱮᱱ ᱢᱟᱱᱚᱛᱟᱱ ᱠᱷᱮᱨᱣᱟᱞ ᱵᱤᱨ ᱥᱤᱨᱟᱹ ᱥᱟᱫᱷᱩ ᱨᱟᱢᱪᱟᱸᱫᱽ ᱠᱤᱥᱠᱩ᱾ ᱡᱟᱭᱦᱳᱠ, ᱱᱤᱛᱟᱜ ᱜᱟᱞᱢᱟᱨᱟᱣ ᱫᱚ ᱱᱚᱰᱮ ᱞᱮᱠᱟᱱᱟᱜ ᱜᱟᱞᱢᱟᱨᱟᱣ ᱫᱚ ᱱᱚᱰᱮ ᱜᱮᱵᱚᱱ ᱛᱷᱩᱠᱩᱢ ᱵᱚᱱ ᱫᱚᱦᱚᱭᱮᱫᱟ᱾ ᱥᱟᱱᱟᱢ ᱠᱚᱜᱮ ᱡᱚᱦᱟᱨ᱾ ᱟᱨᱚ ᱫᱤᱱᱟᱹᱢ ᱵᱮᱲᱟ ᱟᱨᱦᱚᱸ ᱵᱚᱱ ᱧᱟᱯᱟᱢᱟ ᱦᱟᱸᱜ, ᱟᱵᱚ ᱱᱚᱣᱟ ᱢᱚᱧᱪᱚ ᱨᱮᱵᱚᱱ ᱧᱟᱯᱟᱢᱟ᱾ ᱫᱚᱥᱚᱢ ᱵᱚᱨᱫᱷᱚᱢᱟᱱ ᱥᱟᱹᱦᱩ ᱥᱩᱢᱤᱨ ᱢᱚᱧᱪᱚ ᱨᱮ ᱦᱟᱸᱜ ᱟᱨᱚ ᱫᱤᱱᱟᱹᱢ ᱵᱮᱲᱟ ᱵᱚᱱ ᱧᱟᱯᱟᱢᱟ᱾ ᱱᱚᱝᱠᱟ ᱜᱮ ᱫᱤᱥ ᱦᱩᱫᱤᱥ ᱥᱟᱢᱟᱝ ᱵᱚᱱ ᱧᱟᱯᱟᱢᱟ᱾ ᱤᱱᱟᱹ ᱞᱟᱹᱭᱛᱮ ᱢᱟ ᱮᱱᱠᱷᱟᱱ ᱱᱤᱛ ᱞᱮᱠᱟ ᱫᱚ ᱱᱚᱰᱮ ᱫᱚ ᱫᱚᱦᱚ᱾ ᱟᱪᱪᱷᱟ, ᱱᱚᱰᱮ ᱪᱟ ᱫᱚᱠᱟᱱ ᱠᱚᱨᱮ ᱵᱮᱵᱚᱥᱛᱷᱟ ᱵᱟᱹᱱᱩᱜ ᱛᱟᱵᱚᱱᱟ? ᱦᱟᱺᱰᱤ ᱫᱚᱠᱟᱱ ᱫᱚ ᱛᱤᱱᱟᱹᱜ ᱢᱮᱱᱟᱜ ᱛᱟᱵᱚᱱᱟ? ᱟᱪᱪᱷᱟ, ᱢᱟᱢᱩ, ᱜᱟᱹᱰᱤ ᱦᱟᱱᱟ ᱡᱟᱦᱟᱸ ᱡᱤᱱᱤᱥ ᱮᱢ ᱞᱟᱹᱭ ᱠᱮᱫ᱾ ᱡᱚᱦᱟᱨ ᱜᱮ, ᱥᱟᱱᱟᱢ ᱠᱚᱵᱮ ᱧᱮᱞ ᱠᱮᱫᱟ ᱱᱚᱜᱼᱚᱭ ᱠᱷᱮᱨᱣᱟᱞ ᱢᱟᱨᱥᱟᱞ ᱜᱟᱶᱛᱟ ᱪᱤᱨ ᱩᱰᱷᱟᱹᱣ ᱠᱟᱹᱢᱤ ᱱᱚᱰᱮ ᱜᱮ ᱢᱩᱪᱟᱹᱫ ᱮᱱᱟ᱾ ᱟᱨ ᱪᱤᱨ ᱩᱰᱷᱟᱹᱣ ᱠᱟᱹᱢᱤ ᱫᱚ ᱥᱚᱢᱯᱩᱨᱱᱚ ᱟᱠᱟᱱᱟ᱾ ᱥᱟᱱᱟᱢ ᱠᱚᱜᱮ ᱧᱮᱞ ᱦᱤᱡᱩᱜ ᱛᱟᱵᱚᱱ ᱯᱮ᱾ ᱫᱷᱤᱱᱟᱹᱱ 4ᱴᱟ ᱵᱟᱡᱟᱜ ᱠᱷᱚᱱᱟᱜ ᱮᱠᱵᱟᱨᱮ ᱥᱮᱛᱟᱜ 12ᱴᱟ ᱦᱟᱹᱨᱤᱡ ᱪᱤᱨ ᱩᱰᱷᱟᱹᱣ ᱠᱟᱹᱢᱤ ᱦᱩᱭᱱᱟ᱾ ᱟᱪᱪᱷᱟ, ᱟᱪᱪᱷᱟ, ᱟᱪᱪᱷᱟ᱾ ᱪᱷᱚᱵᱤ ᱡᱟᱦᱟᱸᱭ ᱰᱚᱢᱚᱱ ᱥᱟᱦᱩ ᱥᱚᱢᱤᱨ, ᱩᱱᱤᱭᱟᱜ ᱪᱤᱨ ᱩᱰᱷᱟᱹᱣ ᱦᱩᱭᱱᱟ᱾ ᱯᱷᱳᱴᱳ ᱪᱮᱛᱟᱱ ᱨᱮ ᱱᱚᱜᱼᱚᱭ ᱠᱷᱮᱨᱣᱟᱞ ᱢᱟᱨᱥᱟᱞ ᱜᱟᱶᱛᱟ ᱪᱤᱨ ᱩᱰᱟᱹᱜ ᱠᱟᱱᱟ ᱯᱟᱛᱟ ᱴᱟᱺᱰᱤ ᱨᱮ᱾ ᱥᱟᱱᱟᱢ ᱠᱚᱜᱮ ᱦᱤᱡᱩᱜ ᱛᱟᱵᱚᱱ ᱯᱮ ᱧᱮᱧᱮᱞ᱾ ᱪᱤᱨ ᱩᱰᱟᱹᱣ ᱠᱟᱹᱢᱤ ᱫᱚ ᱥᱚᱢᱯᱩᱨᱱᱚ ᱠᱟᱱᱟ᱾ ᱟᱨ ᱚᱸᱰᱮ ᱱᱟᱭᱠᱮ ᱵᱟᱵᱟ ᱯᱟᱛᱟ ᱴᱟᱺᱰᱤ ᱨᱮ ᱱᱚᱜᱼᱚᱭ ᱯᱩᱡᱟᱹ ᱦᱩᱭ ᱠᱟᱱᱟ᱾ ᱚᱸᱰᱮ ᱥᱴᱮᱡᱽ ᱠᱟᱹᱢᱤ ᱪᱟᱞᱟᱜ ᱠᱟᱱᱟ᱾ ᱮᱭ ᱜᱟᱭᱟᱱ ᱦᱩᱭᱩᱜᱼᱟ ᱚᱸᱰᱮ᱾ ᱟᱨ ᱱᱚᱜᱼᱚᱭ ᱯᱮ ᱧᱮᱧᱟᱢ ᱮᱫᱟ ᱱᱚᱝᱠᱟᱛᱮ ᱥᱴᱚᱞ ᱪᱟᱞᱟᱜ ᱠᱟᱱᱟ, ᱥᱴᱚᱞ ᱨᱮᱱᱟᱜ ᱠᱟᱹᱢᱤ᱾ ᱥᱴᱚᱞ ᱠᱚ ᱦᱩᱭᱩᱜᱼᱟ, ᱯᱩᱛᱷᱤ ᱫᱚᱠᱟᱱ ᱠᱚ, ᱜᱮᱸᱫᱟᱜ ᱫᱚᱠᱟᱱ ᱠᱚ, ᱟᱨᱚ ᱟᱭᱢᱟ᱾ ᱱᱚᱣᱟ ᱞᱟᱭᱤᱵᱷ ᱡᱟᱦᱟᱸᱭ ᱠᱚᱯᱮ ᱧᱮᱞᱟ, ᱥᱮᱭᱟᱨ ᱛᱟᱵᱚᱱ ᱯᱮ᱾ ᱟᱨ ᱱᱚᱜᱼᱚᱭ ᱥᱚᱢᱤᱨ ᱦᱮᱡ ᱮᱱᱟᱭ᱾ ᱥᱤᱛᱩᱝ ᱠᱟᱱᱟ ᱫᱚᱢᱮ᱾ ᱟᱹᱰᱤ ᱜᱮ ᱛᱟᱹᱣ ᱥᱤᱛᱩᱝ ᱠᱟᱱ ᱟᱨᱠᱤ᱾ ᱟᱨ ᱛᱚ ᱟᱹᱰᱤ ᱜᱷᱟᱹᱲᱤᱡ ᱞᱟᱭᱤᱵᱷ ᱦᱩᱭᱱᱟ᱾ ᱟᱹᱰᱤ ᱜᱷᱟᱹᱲᱤᱡ ᱱᱩᱭᱟᱜ ᱠᱮᱢᱮᱨᱟ ᱪᱟᱞᱟᱣ ᱠᱟᱱ ᱛᱟᱭᱟ, ᱠᱮᱢᱮᱨᱟ ᱪᱟᱞᱟᱣ ᱠᱟᱱᱟ᱾ ᱮᱠᱫᱚᱢ ᱪᱟᱞᱟᱣ ᱜᱮ ᱵᱟᱝ ᱪᱟᱞᱟᱜ ᱠᱟᱱᱟ᱾ ᱤᱧᱟᱹᱜ ᱩᱱ ᱜᱷᱟᱹᱲᱤᱡ ᱠᱮᱢᱮᱨᱟ ᱵᱟᱝ ᱪᱟᱞᱟᱜᱼᱟ᱾ ᱦᱮᱸ, ᱵᱟᱠᱷᱟᱱ ᱯᱮ ᱞᱟᱹᱭᱟ ᱫᱤᱱᱟᱹᱢᱟᱱ ᱵᱷᱤᱰᱤᱭᱳ ᱵᱟᱢ ᱵᱮᱱᱟᱣ ᱜᱮᱭᱟ᱾ ᱫᱤᱱᱟᱹᱢᱟᱱ ᱫᱚ ᱤᱧᱟᱹᱜ ᱠᱮᱢᱮᱨᱟ ᱵᱟᱝ ᱪᱟᱹᱞᱩᱜ ᱜᱮᱭᱟ᱾ ᱵᱟᱝ ᱪᱟᱹᱞᱩᱜ ᱜᱮᱭᱟ ᱢᱟᱱᱮ ᱪᱮᱫ, 5 ᱢᱤᱱᱤᱴ ᱠᱷᱚᱱᱟᱜ ᱵᱮᱥᱤ ᱵᱟᱝ ᱪᱟᱹᱞᱩᱜᱼᱟ᱾ ᱜᱚᱨᱚᱢ, ᱚᱛᱤᱨᱤᱠᱛᱚ ᱦᱤᱴ ᱠᱷᱟᱹᱛᱤᱨ ᱛᱮ ᱚᱸᱰᱮ ᱞᱟᱹᱭᱟᱭ ᱡᱮ ᱟᱢᱟᱜ ᱰᱤᱵᱷᱟᱭᱤᱥ ᱟᱹᱰᱤ ᱞᱚᱞᱚ ᱟᱠᱟᱱ ᱛᱟᱢᱟ ᱟᱨᱠᱤ, ᱟᱫᱚ ᱠᱮᱢᱮᱨᱟ ᱪᱟᱹᱞᱩ ᱵᱟᱝ ᱜᱟᱱᱚᱜ ᱠᱟᱱᱟ, ᱚᱴᱳᱢᱮᱴᱤᱠ ᱵᱚᱱᱫᱚᱜᱼᱟ᱾ ᱟᱨ ᱱᱚᱜᱼᱚᱭ ᱛᱮᱨᱮᱞ ᱩᱢᱩᱞ ᱞᱤᱧ ᱦᱮᱡ ᱥᱮᱴᱮᱨ ᱠᱟᱱᱟ᱾ ᱴᱷᱤᱠ ᱜᱮᱭᱟ, ᱛᱟᱦᱚᱞᱮ ᱥᱟᱱᱟᱢ ᱠᱚ ᱦᱤᱡᱩᱜ ᱛᱟᱵᱚᱱ ᱯᱮ ᱧᱮᱧᱮᱞ᱾ ᱦᱮᱸ, ᱥᱟᱱᱟᱢ ᱠᱚ ᱱᱮᱣᱛᱟ ᱛᱟᱦᱮᱱ ᱠᱟᱱᱟ᱾ ᱟᱨ ᱚᱱᱟ ᱵᱟᱠᱷᱨᱟ ᱛᱮ ᱜᱟᱯᱟ ᱡᱟᱦᱟᱸᱭ ᱠᱚᱜᱮ ᱯᱮ ᱧᱮᱧᱟᱢᱤᱧᱟ, ᱠᱟᱹᱴᱤᱡ ᱨᱚᱲᱟᱹᱧ ᱯᱮ᱾ ᱥᱚᱢᱤᱨ ᱦᱚᱸ ᱡᱟᱦᱟᱸᱭ ᱯᱮ ᱧᱮᱧᱟᱢᱮᱭᱟ, ᱨᱚᱲᱟᱭ ᱯᱮ᱾ ᱦᱮᱸ᱾ ᱮᱠᱫᱚᱢ ᱯᱟᱛᱟ ᱨᱮ ᱡᱮᱢᱚᱱ ᱡᱩᱫᱤ ᱯᱮ ᱦᱤᱡᱩᱜᱼᱟ, ᱮᱠᱫᱚᱢ ᱨᱚᱲ ᱛᱟᱵᱚᱱ ᱯᱮ, ᱦᱮᱸ ᱥᱮ᱾ ᱟᱨ ᱵᱤᱱᱟᱹ ᱨᱚᱲ ᱠᱟᱛᱮ ᱟᱞᱚᱯᱮ ᱪᱟᱞᱟᱜᱼᱟ᱾ ᱫᱚᱢᱮ ᱢᱟᱱᱮ ᱠᱚᱥᱴᱚ, ᱟᱞᱮ ᱦᱚᱸ ᱠᱚᱥᱴᱚ ᱞᱮ ᱵᱩᱡᱟ, ᱟᱯᱮ ᱦᱚᱸ ᱠᱚᱥᱴᱚ ᱯᱮ ᱵᱩᱡᱟ᱾ ᱟᱪᱪᱷᱟ, ᱤᱧᱟᱹᱜ ᱡᱩᱫᱤ ᱧᱩᱛᱩᱢ ᱠᱚ ᱵᱟᱯᱮ ᱵᱟᱲᱟᱭ ᱠᱷᱟᱱ, ᱤᱧ ᱜᱮ ᱨᱳ ᱢᱟᱱᱰᱤ, ᱴᱷᱤᱠ ᱟᱪᱷᱮ? ᱯᱷᱮᱥᱵᱩᱠ ᱨᱮ ᱧᱮᱞ ᱯᱮ, ᱨᱳ᱾ ᱯᱷᱮᱥᱵᱩᱠ ᱨᱮᱯᱮ ᱧᱮᱞᱤᱧᱟ, ᱨᱳ ᱢᱟᱱᱰᱤ, ᱴᱷᱤᱠ ᱟᱪᱷᱮ? ᱤᱧ ᱜᱮ ᱠᱟᱹᱱᱟᱹᱧ᱾ ᱟᱨ ᱴᱷᱤᱠ ᱜᱮᱭᱟ, ᱯᱟᱛᱟ ᱫᱚ ᱮᱠᱵᱟᱨᱮ ᱟᱹᱰᱤ ᱡᱩᱛ, ᱟᱹᱰᱤ ᱱᱟᱯᱟᱭ ᱥᱟᱺᱦᱤᱡ ᱦᱟᱸᱜ ᱦᱩᱭᱩᱜᱼᱟ᱾ ᱥᱟᱱᱟᱢ ᱠᱚᱜᱮ ᱦᱤᱡᱩᱜ ᱛᱟᱵᱚᱱ ᱯᱮ, ᱧᱮᱞ ᱥᱟᱸᱜᱮ ᱯᱮ, ᱤᱱᱡᱚᱭ ᱛᱟᱵᱚᱱ ᱯᱮ᱾ ᱟᱨ ᱜᱟᱯᱟ ᱦᱚᱸ ᱥᱮᱛᱟᱜ ᱦᱚᱭᱛᱳ ᱯᱟᱛᱟ ᱮᱱᱮᱡ ᱦᱩᱭᱩᱜᱼᱟ, ᱦᱚᱭᱛᱳ ᱛᱮᱦᱮᱧ ᱫᱚ ᱜᱟᱭᱟᱱ ᱦᱩᱭᱩᱜᱼᱟ᱾ 8ᱴᱤ ᱥᱮ 10ᱴᱤ ᱛᱤᱱᱟᱹᱜ ᱴᱤᱢ ᱢᱮᱱᱟᱜ ᱠᱚᱣᱟ? 10-12ᱴᱤ ᱜᱟᱭᱟᱱ ᱫᱚᱞ ᱢᱮᱱᱟᱜ ᱠᱚᱣᱟ, ᱴᱷᱤᱠ ᱟᱪᱷᱮ? ᱚᱠᱚᱭ ᱚᱠᱟᱴᱟᱜ ᱵᱚᱱ ᱠᱩᱥᱤᱭᱟᱜᱼᱟ ᱟᱨᱠᱤ᱾ ᱟᱨ ᱯᱟᱢᱯᱞᱮᱴ ᱨᱮ ᱟᱲᱟᱜ ᱢᱮᱱᱟᱜᱼᱟ ᱡᱮ ᱪᱮᱫ ᱪᱮᱫ ᱜᱟᱭᱟᱱ ᱦᱩᱭᱩᱜ ᱠᱟᱱᱟ, ᱜᱟᱭᱟᱱ ᱨᱮᱱᱟᱜ ᱞᱤᱥᱴ ᱠᱚ, ᱚᱱᱚᱞᱤᱭᱟᱹ ᱠᱚ ᱡᱚᱛᱚ ᱚᱞ ᱢᱮᱱᱟᱜᱼᱟ ᱚᱱᱟᱨᱮ᱾ ᱴᱷᱤᱠ ᱜᱮᱭᱟ, ᱛᱟᱦᱚᱞᱮ ᱤᱱᱠᱟᱹ ᱜᱮ᱾ ᱥᱟᱱᱟᱢ ᱠᱚ ᱞᱟᱭᱤᱵᱷ ᱨᱮ ᱛᱟᱦᱮᱱ ᱠᱷᱟᱹᱛᱤᱨ ᱟᱹᱰᱤ ᱟᱹᱰᱤ ᱥᱟᱨᱦᱟᱣ᱾ ᱦᱮᱸ, ᱟᱨᱚ ᱱᱚᱝᱠᱟ ᱜᱮ ᱞᱟᱭᱤᱵᱷ ᱨᱮ ᱧᱮᱞ ᱛᱟᱵᱚᱱ ᱯᱮ ᱡᱚᱠᱷᱚᱱ ᱜᱮ ᱞᱟᱭᱤᱵᱷ ᱦᱤᱡᱩᱜ ᱦᱩᱭᱩᱜᱼᱟ᱾ ᱦᱳᱭ ᱟᱨᱠᱤ, ᱟᱫᱚ ᱞᱟᱭᱤᱵᱷ ᱨᱮ ᱦᱤᱡᱩᱜ ᱨᱮᱱᱟᱜ ᱫᱚ ᱠᱳᱱᱳ ᱴᱟᱭᱤᱢ ᱴᱮᱵᱤᱞ ᱵᱟᱹᱱᱩᱜᱼᱟ ᱡᱮ ᱱᱤᱭᱟᱹ ᱴᱟᱭᱤᱢ ᱨᱮ ᱞᱟᱭᱤᱵᱷ ᱤᱧ ᱦᱤᱡᱩᱜᱼᱟ᱾ ᱦᱳᱭᱛᱳ ᱞᱟᱦᱟᱨᱮ ᱡᱩᱫᱤ ᱡᱟᱦᱟᱸᱭ ᱠᱚ ᱠᱚᱢᱮᱱᱴ ᱨᱮᱯᱮ ᱞᱟᱹᱭ ᱞᱮᱠᱷᱟᱱ ᱫᱚ ᱦᱮᱡ ᱦᱩᱭ ᱠᱚᱜᱼᱟ᱾ ᱟᱫᱚ ᱚᱱᱟ ᱫᱚ ᱵᱟᱲᱟᱭ ᱵᱟᱹᱱᱩᱜᱼᱟ ᱛᱤᱨᱮ ᱪᱤᱨ ᱩᱰᱟᱹᱣ ᱦᱩᱭᱩᱜᱼᱟ᱾ ᱱᱚᱸᱰᱮ ᱦᱮᱡ ᱦᱩᱭ ᱞᱮᱱᱟ, ᱟᱫᱚ ᱤᱱᱟᱹ ᱴᱟᱭᱤᱢ ᱨᱮ ᱪᱤᱨ ᱩᱰᱟᱹᱣ ᱠᱟᱹᱢᱤ ᱦᱩᱭᱩᱜ ᱠᱟᱱ ᱛᱟᱦᱮᱱᱟ᱾ ᱪᱤᱨ ᱩᱰᱟᱹᱣ ᱠᱟᱹᱢᱤ ᱥᱮ ᱪᱤᱨ ᱩᱰᱟᱹᱣ ᱞᱟᱭᱤᱵᱷ ᱯᱮ ᱧᱮᱞ ᱠᱮᱫᱟ, ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱭᱥᱤᱭᱟᱹ ᱡᱟᱦᱟᱱᱟᱜ ᱵᱟᱵᱚᱫ ᱛᱮ ᱱᱚᱣᱟ ᱯᱟᱛᱟ ᱥᱮ ᱚᱱᱟ ᱡᱟᱦᱟᱸᱭ ᱫᱚ ᱩᱱᱤ ᱪᱷᱚᱵᱤ ᱯᱮ ᱧᱮᱞ ᱠᱮᱫ ᱛᱟᱭ, ᱪᱤᱞᱤ ᱰᱚᱢᱚᱱ ᱥᱟᱦᱩ ᱥᱮ ᱥᱚᱢᱤᱨ ᱪᱤᱞᱤ ᱠᱟᱱᱟᱭ? ᱥᱚᱢᱤᱨ ᱠᱟᱱᱟᱭ᱾ ᱟᱪᱪᱷᱟ, ᱦᱳᱭ, ᱩᱱᱤᱜᱮ᱾ ᱩᱱᱤ ᱵᱟᱵᱚᱫ ᱛᱮᱜᱮ ᱩᱱᱤᱭᱟᱜ ᱜᱮ ᱯᱷᱳᱴᱳ ᱛᱟᱦᱮᱸ ᱞᱮᱱᱟ᱾ ᱟᱨ ᱩᱱᱤᱭᱟᱜ ᱤᱭᱟᱹ ᱠᱷᱚᱱᱟᱜ ᱜᱮ ᱪᱤᱨ ᱩᱰᱷᱟᱹᱣ ᱦᱩᱭᱱᱟ ᱠᱟᱹᱢᱤ, ᱠᱷᱮᱨᱣᱟᱞ ᱢᱟᱨᱥᱟᱞ ᱜᱟᱶᱛᱟ᱾ ᱠᱷᱮᱨᱣᱟᱞ ᱢᱟᱨᱥᱟᱞ ᱜᱟᱶᱛᱟ ᱟᱹᱰᱤ ᱢᱟᱨᱟᱝ ᱯᱟᱛᱟ, ᱟᱹᱰᱤ ᱥᱮᱨᱢᱟ ᱠᱷᱚᱱᱟᱜ ᱠᱚ ᱥᱟᱯᱲᱟᱣ ᱟᱹᱜᱩᱭᱮᱫᱟ, ᱱᱮᱥ ᱦᱚᱸᱠᱚ ᱥᱟᱯᱲᱟᱣ ᱟᱠᱟᱫ ᱛᱮ ᱱᱚᱜᱼᱚᱭ ᱛᱮᱦᱮᱧ ᱦᱩᱭᱩᱜ ᱠᱟᱱᱟ᱾ ᱥᱟᱱᱟᱢ ᱜᱮ ᱧᱮᱞ ᱥᱟᱸᱜᱮ ᱦᱤᱡᱩᱜ ᱛᱟᱵᱚᱱ ᱯᱮ ᱧᱮᱧᱮᱞ ᱞᱟᱹᱜᱤᱫ ᱛᱮ᱾ ᱧᱮᱞ ᱛᱟᱵᱚᱱ ᱯᱮ, ᱨᱟᱹᱥᱠᱟᱹᱭ ᱛᱟᱵᱚᱱ ᱯᱮ᱾ 14 ᱵᱟᱹᱭᱥᱟᱹᱠᱷ᱾ 14 ᱵᱟᱹᱭᱥᱟᱹᱠᱷ ᱛᱮᱦᱮᱧ, ᱤᱝᱨᱮᱡᱤ ᱨᱮᱱᱟᱜ ᱛᱮᱦᱮᱧ ᱛᱤᱱᱟᱹᱜ? ᱤᱝᱨᱮᱡᱤ ᱠᱟᱱ ᱛᱟᱢᱟ ᱤᱝᱨᱮᱡᱤ ᱛᱮᱦᱮᱧ ᱦᱩᱭᱩᱜ ᱠᱟᱱᱟ 27/4/2024᱾ ᱫᱚᱥᱟᱨ ᱥᱚᱱᱤᱵᱟᱨ᱾ ᱦᱮᱸ, ᱵᱟᱹᱭᱥᱟᱹᱠᱷ ᱵᱚᱸᱜᱟ ᱨᱮᱱᱟᱜ ᱫᱚᱥᱟᱨ ᱥᱚᱱᱤᱵᱟᱨ ᱯᱨᱚᱛᱤ ᱥᱮᱨᱢᱟ ᱜᱮ ᱦᱩᱭᱩᱜᱼᱟ᱾ ᱦᱮᱸ, ᱱᱮᱥ ᱡᱩᱫᱤ ᱡᱟᱦᱟᱸᱭ ᱠᱚ ᱵᱟᱝ ᱯᱮ ᱦᱮᱡ ᱫᱟᱲᱮᱭᱟᱜ ᱠᱟᱱᱟ, ᱠᱟᱞᱚᱢ ᱫᱚ ᱚᱵᱚᱥᱥᱳᱭ ᱦᱤᱡᱩᱜ ᱛᱟᱵᱚᱱ ᱯᱮ᱾ ᱡᱩᱫᱤ ᱱᱚᱝᱠᱟ ᱤᱭᱟᱹ ᱛᱟᱦᱮᱱᱟ ᱟᱨᱠᱤ, ᱠᱳᱱᱳ ᱯᱟᱛᱟ ᱫᱚ ᱦᱩᱭᱩᱜ ᱜᱮᱭᱟ᱾ ᱥᱟᱱᱟᱢ ᱠᱚᱜᱮ ᱛᱮᱦᱮᱧᱟᱜ ᱞᱟᱭᱤᱵᱷ ᱨᱮᱫᱚ ᱱᱚᱝᱠᱟ ᱜᱮ, ᱠᱟᱨᱚᱱ ᱱᱚᱜᱼᱚᱭ 54 ᱢᱤᱱᱤᱴ ᱞᱟᱭᱤᱵᱷ ᱦᱩᱭᱱᱟ, ᱟᱹᱰᱤ ᱜᱷᱟᱹᱲᱤᱡ ᱞᱟᱭᱤᱵᱷ ᱨᱮ ᱛᱟᱦᱮᱸ ᱦᱩᱭᱱᱟ᱾ ᱪᱤᱨ ᱩᱰᱷᱟᱹᱣ ᱟᱞᱟᱫᱟ ᱞᱟᱭᱤᱵᱷ ᱠᱚᱨᱟᱣ ᱦᱩᱭ ᱠᱚᱜ ᱨᱮᱦᱚᱸ, ᱟᱫᱚ ᱢᱤᱫ ᱫᱷᱟᱣ ᱦᱚᱲ ᱠᱚ ᱞᱟᱭᱤᱵᱷ ᱠᱷᱚᱱᱟᱜ ᱠᱚ ᱥᱚᱨᱟᱣ ᱞᱮᱱᱠᱷᱟᱱ ᱟᱫᱚ ᱫᱚᱥᱨᱟ ᱞᱟᱭᱤᱵᱷ ᱨᱮ ᱵᱟᱠᱚ ᱦᱤᱡᱩᱜ ᱞᱟᱹᱜᱤᱫᱚᱜᱼᱟ᱾ ᱛᱟᱦᱚᱞᱮ ᱚᱱᱟ ᱠᱷᱟᱹᱛᱤᱨ ᱛᱮ ᱢᱤᱫ ᱥᱟᱶ ᱛᱮᱜᱮ ᱡᱷᱚᱛᱚ ᱞᱟᱭᱤᱵᱷ ᱠᱚᱨᱟᱣ ᱦᱩᱭ ᱠᱟᱱᱟ᱾ ᱡᱟᱦᱟᱱᱟᱜ ᱫᱚ ᱟᱞᱚᱵᱚᱱ ᱢᱚᱱᱮ ᱢᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱞᱟᱭᱤᱵᱷ ᱫᱚ ᱱᱚᱝᱠᱟ ᱜᱮ᱾ ᱟᱨᱦᱚᱸ ᱫᱷᱤᱱᱟᱹᱱ ᱵᱚᱱ ᱧᱟᱯᱟᱢᱟ ᱯᱟᱛᱟ ᱧᱮᱞ ᱨᱮ, ᱥᱮ ᱜᱟᱯᱟ ᱥᱮᱛᱟᱜ ᱵᱚᱱ ᱧᱟᱯᱟᱢᱟ᱾ ᱯᱟᱛᱟ ᱴᱟᱺᱰᱤ ᱨᱮᱜᱮ ᱵᱚᱱ ᱧᱟᱯᱟᱢᱟ᱾ ᱟᱫᱚ ᱧᱟᱯᱟᱢ ᱞᱮᱱᱠᱷᱟᱱ ᱫᱚ ᱨᱚᱲ ᱫᱚᱵᱚᱱ ᱨᱚᱲ ᱢᱟ ᱥᱟᱱᱟᱢ ᱠᱚᱜᱮ᱾ ᱴᱷᱤᱠ ᱜᱮᱭᱟ, ᱛᱟᱦᱚᱞᱮ ᱡᱚᱦᱟᱨ ᱥᱟᱱᱟᱢ ᱠᱚ᱾ वो गाने का।